ᱡᱚᱦᱟᱨ᱾ ᱛᱮᱦᱮᱧ ᱟᱨᱦᱚᱸ ᱢᱤᱫᱴᱮᱱ ᱱᱟᱣᱟ ᱥᱟᱛᱟᱢ ᱟᱛᱮ ᱥᱮᱴᱮᱨ ᱮᱱᱟᱹᱧ᱾ ᱛᱮᱦᱮᱧ ᱫᱚ ᱡᱩᱞᱚᱡᱤ ᱥᱟᱵᱡᱮᱠᱴ ᱨᱮᱱᱟᱜ ᱠᱟᱛᱷᱟ ᱵᱚᱱ ᱜᱟᱞᱢᱟᱨᱟᱣᱟ᱾ ᱚᱱᱟ ᱥᱟᱵᱡᱮᱠᱴ ᱯᱟᱲᱦᱟᱜ ᱞᱟᱹᱜᱤᱫ ᱛᱮ ᱪᱮᱫ ᱞᱮᱠᱟ ᱥᱟᱯᱲᱟᱣᱚᱜ ᱦᱩᱭᱩᱜᱼᱟ, ᱛᱤᱥ ᱠᱷᱚᱱᱟᱜ ᱥᱟᱯᱲᱟᱣᱚᱜ ᱦᱩᱭᱩᱜᱼᱟ, ᱟᱨ ᱚᱠᱟ ᱞᱮᱠᱟ ᱠᱟᱛᱮ ᱥᱟᱯᱲᱟᱣ ᱞᱮᱱᱠᱷᱟᱱ ᱡᱩᱞᱚᱡᱤ ᱟᱛᱮ ᱯᱟᱲᱦᱟᱣ ᱜᱟᱱᱚᱜᱼᱟ ᱥᱮ ᱛᱟᱭᱚᱢ ᱛᱮ ᱱᱚᱣᱟ ᱥᱟᱛᱟᱢ ᱟᱛᱮ ᱠᱮᱨᱤᱭᱟᱨ ᱦᱚᱸ ᱛᱮᱭᱟᱨ ᱜᱟᱱᱚᱜᱼᱟ, ᱚᱱᱟ ᱤᱫᱤ ᱠᱟᱛᱮ ᱛᱮᱦᱮᱧ ᱫᱚ ᱜᱟᱞᱢᱟᱨᱟᱣ ᱦᱩᱭᱩᱜᱼᱟ᱾ ᱥᱟᱶᱛᱮ ᱟᱨ ᱜᱟᱞᱢᱟᱨᱟᱣ ᱨᱮᱭᱟᱜ ᱫᱚᱥᱟᱨ ᱦᱤᱸᱥ ᱨᱮ ᱱᱚᱣᱟ ᱜᱟᱞᱢᱟᱨᱟᱣ ᱦᱩᱭᱩᱜᱼᱟ ᱡᱮ ᱡᱟᱦᱟᱸᱭ ᱠᱚ ᱮᱴᱟᱜ ᱥᱴᱨᱤᱢ ᱛᱮ ᱯᱟᱲᱦᱟᱣ ᱠᱟᱛᱮ ᱥᱮ ᱜᱨᱮᱡᱩᱭᱮᱴ ᱦᱩᱭ ᱠᱟᱛᱮ ᱨᱮᱦᱚᱸ ᱪᱟᱹᱠᱨᱤ ᱠᱚ ᱟᱹᱣᱨᱤ ᱠᱚ ᱧᱟᱢᱟ, ᱩᱱᱠᱩ ᱡᱩᱫᱤ ᱟᱠᱚᱣᱟᱜ ᱱᱤᱡᱮᱨᱟᱜ ᱡᱟᱸᱜᱟ ᱨᱮᱠᱚ ᱛᱤᱸᱜᱩ ᱠᱮᱴᱮᱡᱚᱜ ᱠᱚ ᱠᱷᱚᱡᱚᱜᱼᱟ, ᱛᱟᱦᱞᱮ ᱱᱚᱣᱟ ᱡᱩᱞᱚᱡᱤ ᱨᱮᱭᱟᱜ ᱜᱚᱲᱚ ᱦᱟᱛᱟᱣ ᱠᱟᱛᱮ ᱚᱠᱟ ᱞᱮᱠᱟ ᱠᱟᱛᱮ ᱟᱠᱚ ᱱᱤᱡᱮᱨᱟᱜ ᱡᱟᱸᱜᱟ ᱛᱮ ᱵᱮᱵᱽᱥᱟ ᱥᱮ ᱠᱟᱹᱢᱤ ᱠᱟᱛᱮ ᱠᱚ ᱟᱹᱥᱩᱞ ᱫᱟᱲᱮᱭᱟᱜᱼᱟ, ᱚᱱᱟ ᱯᱟᱴ ᱦᱚᱸ ᱜᱟᱞᱢᱟᱨᱟᱣ ᱦᱩᱭᱩᱜᱼᱟ᱾ ᱛᱚ ᱯᱳᱭᱞᱳ ᱨᱮᱫᱚ ᱡᱩᱞᱚᱡᱤ ᱤᱫᱤ ᱠᱟᱛᱮ, ᱚᱞᱚᱜ ᱯᱟᱲᱦᱟᱣ ᱤᱫᱤ ᱠᱟᱛᱮ ᱜᱟᱞᱢᱟᱨᱟᱣ ᱦᱩᱭᱩᱜᱼᱟ᱾ ᱛᱮᱦᱮᱧᱟᱜ ᱜᱟᱞᱢᱟᱨᱟᱣ ᱨᱮ ᱥᱮᱴᱮᱨ ᱢᱮᱱᱟᱜ ᱟᱠᱟᱫᱮᱭᱟ ᱢᱟᱱᱚᱛᱟᱱ ᱰᱚᱠᱴᱚᱨ ᱨᱚᱵᱤᱱ ᱴᱩᱰᱩ ᱜᱚᱢᱠᱮ, ᱨᱚᱵᱤᱱ ᱢᱟᱱᱰᱤ ᱜᱚᱢᱠᱮ᱾ ᱦᱮᱸ, ᱨᱚᱵᱤᱱ ᱢᱟᱱᱰᱤ ᱜᱚᱢᱠᱮ ᱥᱮᱴᱮᱨ ᱢᱮᱱᱟᱜ ᱟᱠᱟᱫᱮᱭᱟ᱾ ᱡᱚᱦᱟᱨ᱾ ᱡᱚᱦᱟᱨ ᱜᱮ᱾ ᱜᱚᱢᱠᱮ, ᱱᱚᱣᱟ ᱞᱟᱦᱟ ᱦᱚᱸ ᱮᱴᱟᱜ ᱮᱴᱟᱜ ᱥᱟᱛᱟᱢ ᱤᱫᱤ ᱠᱟᱛᱮ ᱜᱟᱞᱢᱟᱨᱟᱣ ᱦᱩᱭ ᱠᱟᱱ ᱜᱮᱭᱟ᱾ ᱛᱮᱦᱮᱧ ᱫᱚ ᱡᱩᱞᱚᱡᱤ ᱤᱫᱤ ᱠᱟᱛᱮ ᱜᱟᱞᱢᱟᱨᱟᱣ ᱦᱩᱭᱩᱜᱼᱟ᱾ ᱯᱳᱭᱞᱳ ᱨᱮᱜᱮ ᱜᱚᱢᱠᱮᱧ ᱠᱩᱞᱤ ᱢᱮᱭᱟ, ᱟᱢᱟᱜ ᱩᱯᱨᱩᱢ ᱠᱟᱹᱴᱤᱡ ᱞᱟᱹᱭ ᱛᱟᱵᱚᱱ ᱢᱮ᱾ ᱟᱢᱟᱜ ᱚᱲᱟᱜ ᱚᱠᱟᱨᱮ ᱟᱨ ᱱᱤᱛᱚᱜ ᱚᱠᱟᱨᱮ ᱢᱮᱱᱟᱜ ᱢᱮᱭᱟ? ᱡᱚᱦᱟᱨ ᱜᱮ, ᱤᱧ ᱫᱚ ᱰᱚᱠᱴᱚᱨ ᱨᱚᱵᱤᱱ ᱢᱟᱱᱰᱤ ᱟᱨ ᱚᱲᱟᱜ ᱛᱤᱧ ᱫᱚ ᱯᱩᱨᱩᱞᱤᱭᱟᱹ ᱡᱮᱞᱟ ᱨᱮᱭᱟᱜ ᱨᱚᱭᱱᱟ ᱟᱛᱩ ᱨᱮ, ᱢᱟᱱᱵᱟᱡᱟᱨ 2, ᱟᱨ ᱱᱤᱛᱚᱜ ᱫᱚ ᱮᱥᱤᱥᱴᱮᱱᱴ ᱯᱨᱚᱯᱷᱮᱥᱚᱨ ᱞᱮᱠᱟᱛᱮ ᱢᱤᱱᱟᱹᱧᱟ ᱡᱩᱞᱚᱡᱤ ᱰᱤᱯᱟᱨᱴᱢᱮᱱᱴ ᱨᱮ, ᱠᱚᱞᱞᱟᱱᱤ ᱤᱭᱩᱱᱤᱵᱷᱟᱨᱥᱤᱴᱤ ᱨᱮ᱾ ᱟᱪᱪᱷᱟ ᱜᱚᱢᱠᱮ, ᱟᱭᱢᱟ ᱥᱟᱨᱦᱟᱣ᱾ ᱟᱨ ᱱᱤᱛᱚᱜ ᱫᱚ ᱠᱟᱹᱴᱤᱡ ᱞᱟᱹᱭ ᱛᱟᱞᱟᱝ ᱢᱮ ᱡᱮ ᱡᱟᱦᱟᱸᱭ ᱠᱚ ᱡᱩᱞᱚᱡᱤ ᱯᱟᱲᱦᱟᱜ ᱠᱚ ᱠᱷᱚᱡᱚᱜᱼᱟ, ᱩᱱᱠᱩ ᱠᱚ ᱚᱠᱟ ᱞᱮᱠᱟ ᱠᱟᱛᱮ ᱥᱮ ᱛᱤᱥ ᱠᱷᱚᱱᱟᱜ ᱯᱨᱤᱯᱟᱨᱮᱥᱚᱱ ᱦᱟᱛᱟᱣ ᱫᱚᱨᱠᱟᱨ ᱠᱟᱱ ᱛᱟᱠᱚᱣᱟ? ᱦᱮᱸ, ᱱᱚᱣᱟ ᱫᱚ ᱟᱹᱰᱤ ᱱᱟᱯᱟᱭ ᱠᱩᱠᱞᱤᱢ ᱫᱚᱦᱚ ᱟᱠᱟᱫ ᱛᱟᱵᱚᱱᱟ᱾ ᱱᱮ ᱦᱟᱞᱮ ᱜᱮ HS ᱨᱮᱭᱟᱜ ᱨᱮᱡᱟᱞᱴ ᱩᱰᱩᱠ ᱟᱠᱟᱱ ᱛᱟᱵᱚᱱᱟ᱾ ᱚᱨᱛᱷᱟᱛ ᱟᱹᱰᱤ ᱩᱛᱟᱹᱨ ᱟᱵᱚᱨᱮᱱ ᱢᱟᱹᱭ ᱵᱟᱹᱵᱩ ᱠᱚ HS ᱯᱟᱥ ᱠᱟᱛᱮ ᱠᱚᱞᱮᱡᱽ ᱨᱮ ᱵᱷᱚᱨᱛᱤ ᱨᱮᱭᱟᱜ ᱠᱚ ᱨᱤᱠᱟᱹᱭᱮᱫ ᱛᱟᱵᱚᱱᱟ᱾ ᱮᱨᱯᱚᱨ ᱠᱚᱞᱮᱡᱽ ᱨᱮ ᱵᱷᱚᱨᱛᱤᱜ ᱞᱟᱹᱜᱤᱫ ᱛᱮ ᱩᱱᱠᱩ ᱪᱮᱫ ᱪᱮᱫ ᱥᱟᱵᱡᱮᱠᱴ ᱠᱚ ᱦᱟᱛᱟᱣᱟ ᱥᱮ ᱟᱠᱚᱣᱟᱜ ᱯᱟᱲᱦᱟᱣ ᱚᱠᱟ ᱥᱮᱱ ᱠᱚ ᱞᱟᱦᱟ ᱤᱫᱤᱭᱟ, ᱚᱱᱟ ᱞᱟᱹᱜᱤᱫ ᱛᱮ ᱟᱠᱚ ᱡᱮᱢᱚᱱ ᱪᱤᱱᱛᱟᱹ ᱢᱮᱱᱟᱜ ᱛᱟᱠᱚᱣᱟ, ᱤᱱᱟᱹ ᱥᱟᱶᱛᱮ ᱟᱠᱚᱨᱮᱱ ᱜᱚ-ᱵᱟᱵᱟ ᱛᱟᱠᱚ ᱦᱚᱸ ᱠᱤᱝᱵᱟ ᱟᱨᱚ ᱮᱴᱟᱜ ᱦᱚᱲ ᱠᱚᱦᱚᱸ ᱟᱹᱰᱤ ᱵᱮᱥᱤ ᱜᱮ ᱪᱤᱱᱛᱟᱹ ᱨᱮ ᱢᱮᱱᱟᱜ ᱵᱚᱱᱟ᱾ ᱟᱪᱪᱷᱟ᱾ ᱚᱠᱟ ᱥᱮᱱ ᱪᱮᱫ ᱞᱮᱠᱟ ᱠᱟᱛᱮ ᱮ ᱞᱟᱦᱟᱜᱼᱟᱭ ᱥᱮ ᱪᱮᱫ ᱥᱟᱵᱡᱮᱠᱴ ᱦᱟᱛᱟᱣᱟᱭ, ᱪᱤᱠᱟᱹ ᱠᱟᱛᱮ ᱮ ᱯᱟᱲᱦᱟᱜᱼᱟᱭ, ᱱᱚᱣᱟ ᱠᱚ ᱱᱤᱭᱮ ᱫᱚ ᱟᱹᱰᱤ ᱦᱚᱲ ᱜᱮ ᱪᱤᱱᱛᱟᱹ ᱨᱮ ᱱᱤᱛᱚᱜ ᱢᱮᱱᱟᱜ ᱠᱚᱣᱟ᱾ ᱛᱚ ᱱᱚᱣᱟ ᱱᱤᱭᱮ ᱜᱮ ᱵᱟᱨᱭᱟ ᱯᱮᱭᱟ ᱠᱟᱛᱷᱟᱧ ᱞᱟᱹᱭ ᱛᱟᱵᱚᱱᱟ ᱱᱤᱛᱚᱜ᱾ ᱟᱪᱪᱷᱟ᱾ ᱮᱠᱫᱚᱢ ᱯᱳᱭᱞᱳ ᱨᱮᱜᱤᱧ ᱞᱟᱹᱭᱟ, ᱟᱵᱚ ᱡᱟᱦᱟᱸ ᱥᱤᱠᱷᱱᱟᱹᱛ ᱵᱚᱱ ᱦᱟᱛᱟᱣᱟ, ᱥᱤᱠᱷᱱᱟᱹᱛ ᱫᱚ ᱢᱤᱫᱴᱤᱱ ᱯᱚᱦᱟ ᱫᱟᱨᱮ ᱞᱮᱠᱟᱱ ᱠᱟᱱᱟ᱾ ᱯᱚᱦᱟ ᱫᱟᱨᱮ ᱡᱮᱢᱚᱱᱮᱢ ᱡᱚᱛᱚᱱ ᱦᱟᱨᱟᱭᱟ, ᱡᱩᱫᱤᱢ ᱡᱚᱛᱚᱱᱟ ᱛᱟᱦᱚᱞᱮ ᱠᱷᱟᱱ ᱫᱚ ᱴᱷᱤᱠ ᱴᱷᱟᱠ ᱦᱟᱨᱟᱜᱼᱟ, ᱟᱨ ᱵᱟᱠᱷᱟᱱ ᱫᱚ ᱚᱱᱟ ᱫᱚ ᱴᱷᱤᱠ ᱴᱷᱟᱠ ᱵᱟᱝ ᱦᱟᱨᱟᱜᱼᱟ᱾ ᱟᱨ ᱱᱚᱣᱟ ᱯᱚᱦᱟ ᱫᱟᱨᱮ ᱞᱮᱠᱟᱜᱮ ᱟᱵᱚᱣᱟᱜ ᱯᱟᱲᱦᱟᱣ ᱦᱚᱸ ᱚᱱᱠᱟᱜᱮ, ᱯᱟᱲᱦᱟᱣ ᱦᱚᱸ ᱡᱩᱫᱤ ᱴᱷᱤᱠ ᱴᱷᱟᱠ ᱮᱢ ᱡᱚᱛᱚᱱᱟ, ᱴᱷᱤᱠ ᱴᱷᱟᱠ ᱠᱩᱨᱩᱢᱩᱴᱩ ᱠᱟᱛᱮ ᱯᱟᱲᱦᱟᱣᱟᱭᱮᱢ ᱟᱨ ᱴᱷᱤᱠ ᱫᱤᱥᱟᱹ ᱛᱮᱢ ᱯᱟᱲᱦᱟᱣ ᱤᱫᱤᱭᱟ, ᱛᱟᱦᱚᱞᱮ ᱠᱷᱟᱱ ᱫᱚ ᱟᱢ ᱴᱷᱤᱠ ᱡᱟᱭᱜᱟ ᱨᱮᱢ ᱥᱮᱴᱮᱨ ᱫᱟᱲᱮᱭᱟᱜᱼᱟ᱾ ᱚᱨᱛᱷᱟᱛ ᱛᱤᱱᱟᱹᱜ ᱴᱟ ᱠᱩᱨᱩᱢᱩᱴᱩ ᱛᱮᱢ ᱯᱟᱲᱦᱟᱜ ᱠᱟᱱᱟᱭᱮᱢ, ᱚᱱᱟ ᱫᱚ ᱚᱱᱮᱠᱴᱟ ᱵᱚᱱ ᱧᱮᱞᱟᱢᱟ ᱞᱟᱦᱟᱨᱮ ᱥᱞᱟᱭᱤᱰ ᱨᱮ᱾ ᱟᱪᱪᱷᱟ, ᱟᱪᱪᱷᱟ᱾ ᱢᱤᱫᱴᱤᱱ ᱫᱟᱨᱮ ᱨᱮᱭᱟᱜ ᱪᱤᱛᱟᱹᱨᱤᱧ ᱮᱢ ᱟᱠᱟᱫᱟ᱾ ᱞᱟᱦᱟᱨᱮ ᱥᱞᱟᱭᱤᱰ ᱠᱟᱹᱴᱤᱡ᱾ ᱦᱮᱸ, ᱱᱚᱣᱟ ᱡᱟᱦᱟᱸ ᱫᱟᱨᱮ ᱨᱮᱭᱟᱜ ᱪᱤᱛᱟᱹᱨ ᱵᱚᱱ ᱧᱮᱞ ᱧᱟᱢ ᱮᱫᱟ, ᱚᱱᱟ ᱫᱟᱨᱮ ᱨᱮᱭᱟᱜ ᱪᱤᱛᱟᱹᱨ ᱨᱮ ᱧᱮᱞ ᱯᱮ, ᱵᱮᱠᱜᱨᱟᱣᱩᱱᱰ ᱨᱮ ᱵᱟᱨᱭᱟ ᱯᱮᱭᱟ ᱨᱚᱝ ᱤᱧ ᱮᱢ ᱟᱠᱟᱫᱟ ᱤᱧ᱾ ᱮᱠᱫᱚᱢ ᱯᱨᱚᱛᱷᱚᱢ ᱨᱚᱝ ᱡᱩᱫᱤ ᱵᱚᱱ ᱧᱮᱞᱟ, ᱵᱞᱩ ᱨᱚᱝ ᱢᱮᱱᱟᱜᱼᱟ᱾ ᱚᱨᱛᱷᱟᱛ ᱟᱵᱚᱣᱟᱜ ᱯᱟᱲᱦᱟᱣᱴᱟᱜ ᱡᱩᱫᱤ ᱴᱷᱤᱠ ᱴᱷᱟᱠ ᱵᱟᱝᱵᱚᱱ ᱞᱟᱦᱟ ᱫᱟᱲᱮᱭᱟᱜᱼᱟ, ᱚᱨᱛᱷᱟᱛ ᱟᱵᱚᱣᱟᱜ ᱡᱟᱦᱟᱸ ᱥᱤᱠᱷᱱᱟᱹᱛ, ᱚᱱᱟ ᱦᱚᱸ ᱴᱷᱤᱠ ᱴᱷᱟᱠ ᱵᱟᱭ ᱦᱟᱨᱟ ᱫᱟᱲᱮᱭᱟᱜᱼᱟ᱾ ᱚᱨᱛᱷᱟᱛ ᱦᱩᱰᱤᱧ ᱧᱚᱜ ᱜᱮ ᱛᱟᱦᱮᱱᱟᱭ᱾ ᱤᱱᱟᱹ ᱦᱤᱥᱟᱹᱵ ᱛᱮ ᱟᱵᱚᱣᱟᱜ ᱡᱟᱦᱟᱸ ᱠᱩᱠᱢᱩ, ᱚᱱᱟ ᱫᱚ ᱴᱷᱤᱠ ᱴᱷᱟᱠ ᱵᱟᱝ ᱥᱟᱹᱨᱤᱜᱼᱟ᱾ ᱟᱨ ᱫᱚᱥᱟᱨ ᱨᱚᱝ ᱡᱟᱦᱟᱸ ᱢᱮᱱᱟᱜᱼᱟ, ᱚᱱᱟ ᱫᱚ ᱵᱟᱫᱟᱢᱤ ᱨᱚᱝ ᱢᱮᱱᱟᱜᱼᱟ᱾ ᱚᱱᱟ ᱫᱚ ᱠᱤᱪᱷᱩᱴᱟ ᱰᱷᱮᱨ ᱧᱚᱜ ᱢᱮᱱᱟᱜᱼᱟ᱾ ᱚᱱᱟ ᱦᱤᱥᱟᱹᱵ ᱛᱮ ᱫᱟᱨᱮ ᱨᱮᱭᱟᱜ ᱪᱮᱦᱨᱟ ᱠᱚ ᱧᱮᱞ ᱞᱮᱠᱷᱟᱱ ᱟᱹᱰᱤ ᱩᱛᱟᱹᱨ ᱜᱮ ᱠᱚᱵᱷᱟᱨ ᱤᱫᱤᱭᱮᱫᱟ᱾ ᱚᱨᱛᱷᱟᱛ ᱟᱵᱚᱣᱟᱜ ᱥᱤᱠᱷᱱᱟᱹᱛ ᱦᱚᱸ ᱟᱹᱰᱤ ᱩᱛᱟᱹᱨ ᱞᱟᱦᱟᱜᱼᱟ, ᱚᱨᱛᱷᱟᱛ ᱠᱩᱠᱢᱩ ᱦᱚᱸ ᱟᱹᱰᱤ ᱩᱛᱟᱹᱨ ᱞᱟᱦᱟ ᱤᱫᱤᱜᱼᱟ᱾ ᱟᱨ ᱡᱚᱛᱚ ᱠᱷᱚᱱ ᱢᱩᱪᱟᱹᱫ ᱨᱮᱫᱚ ᱥᱚᱵᱩᱡ ᱨᱚᱝ ᱨᱮᱭᱟᱜ ᱢᱮᱱᱟᱜᱼᱟ, ᱚᱱᱟ ᱫᱚ ᱯᱩᱨᱟᱹ ᱫᱟᱨᱮᱴᱟᱜ ᱮ ᱠᱚᱵᱷᱟᱨ ᱟᱠᱟᱫᱟᱭ, ᱚᱨᱛᱷᱟᱛ ᱟᱵᱚᱣᱟᱜ ᱠᱩᱠᱢᱩ ᱥᱟᱹᱨᱤᱜᱼᱟ᱾ ᱢᱤᱫᱴᱤᱱ ᱫᱟᱨᱮ ᱵᱚᱱ ᱨᱚᱦᱚᱭᱟ ᱡᱟᱛᱮ ᱚᱸᱰᱮ ᱠᱷᱚᱱ ᱵᱷᱟᱞᱤ ᱡᱚ ᱵᱟᱦᱟ ᱵᱚᱱ ᱧᱟᱢ ᱢᱟ᱾ ᱚᱨᱛᱷᱟᱛ ᱟᱵᱚ ᱡᱩᱫᱤ ᱵᱷᱟᱞᱤ ᱚᱠᱚᱡ ᱵᱚᱱ ᱠᱩᱨᱩᱢᱩᱴᱩ ᱛᱮᱵᱚᱱ ᱯᱟᱲᱦᱟᱣᱟ, ᱚᱱᱠᱟᱜᱮ ᱟᱵᱚᱣᱟᱜ ᱯᱟᱲᱦᱟᱣ ᱦᱚᱸ ᱥᱟᱨᱡᱚᱢ ᱮᱢᱟ ᱵᱚᱱᱟᱭ᱾ Next slide. ᱟᱪᱪᱷᱟ, ᱛᱟᱨ ᱢᱟᱱᱮ ᱡᱚᱠᱷᱚᱱ ᱚᱞᱚᱜ ᱯᱟᱲᱦᱟᱣ ᱮᱦᱚᱵ ᱨᱮᱱᱟᱜ ᱯᱳᱭᱞᱳ ᱥᱠᱩᱞ ᱡᱤᱵᱚᱱ ᱨᱮ ᱡᱟᱦᱟᱸ ᱞᱮᱠᱟ ᱱᱟᱯᱟᱭ ᱴᱷᱤᱠ ᱢᱚᱱᱮ ᱵᱟᱹᱭᱥᱟᱹᱣ ᱠᱟᱛᱮ ᱯᱟᱲᱦᱟᱣ ᱦᱩᱭᱩᱜᱼᱟ, ᱚᱱᱠᱟ ᱞᱮᱠᱟ ᱠᱟᱛᱮ ᱦᱟᱭᱟᱨ ᱥᱴᱟᱰᱤ ᱦᱚᱸ ᱚᱱᱠᱟ ᱵᱚᱱ ᱠᱚᱨᱟᱣ ᱫᱟᱲᱮᱭᱟᱜᱼᱟ᱾ ᱮᱠᱫᱚᱢ᱾ ᱟᱪᱪᱷᱟ, ᱟᱪᱪᱷᱟ᱾ ᱚᱨᱛᱷᱟᱛ ᱟᱵᱚᱣᱟᱜ ᱠᱩᱨᱩᱢᱩᱴᱩ ᱫᱚ ᱮᱠᱫᱚᱢ ᱮᱦᱚᱵ ᱠᱷᱚᱱ ᱜᱮ ᱫᱚᱨᱠᱟᱨ ᱠᱟᱱ ᱛᱟᱵᱚᱱᱟ᱾ ᱟᱪᱪᱷᱟ, ᱟᱪᱪᱷᱟ᱾ ᱟᱨ ᱱᱚᱜᱼᱚᱭ ᱠᱤᱪᱷᱩ ᱫᱤᱱ ᱞᱟᱦᱟ ᱜᱮ ᱡᱟᱦᱟᱸ ᱨᱮᱡᱟᱞᱴ ᱩᱰᱩᱠ ᱠᱟᱱ ᱛᱟᱵᱚᱱᱟ, ᱴᱷᱤᱠ ᱟᱪᱷᱮ? ᱚᱱᱟ ᱨᱮᱡᱟᱞᱴ ᱦᱚᱛᱮᱡ ᱛᱮ ᱡᱚᱛᱚ ᱦᱚᱲ ᱜᱮ, ᱡᱚᱛᱚ ᱜᱤᱫᱟᱹᱨ ᱠᱚᱜᱮ, ᱢᱟᱹᱭ ᱵᱟᱹᱵᱩ ᱛᱟᱠᱚ ᱵᱤᱵᱷᱤᱱᱱᱚ ᱠᱚᱞᱮᱡᱽ ᱨᱮ ᱥᱮ ᱤᱭᱩᱱᱤᱵᱷᱟᱨᱥᱤᱴᱤ ᱨᱮ ᱵᱷᱚᱨᱛᱤ ᱨᱮᱭᱟᱜ ᱠᱚ ᱪᱮᱥᱴᱟᱭ ᱫᱟᱠᱚ, ᱠᱤᱱᱛᱩ ᱩᱱᱠᱩᱣᱟᱜ ᱢᱚᱱᱮ ᱨᱮ ᱟᱹᱰᱤ ᱨᱚᱠᱚᱢ ᱠᱩᱠᱞᱤ ᱦᱤᱡᱩᱜ ᱠᱟᱱᱟ, ᱚᱠᱟ ᱥᱮᱱᱮ ᱛᱟᱲᱟᱢᱟᱭ, ᱚᱠᱟᱴᱟᱜ ᱰᱤᱯᱟᱨᱴᱢᱮᱱᱴ ᱮ ᱦᱟᱛᱟᱣᱟᱭ ᱥᱮ ᱚᱠᱟᱴᱟᱜ ᱥᱟᱵᱡᱮᱠᱴ ᱮ ᱦᱟᱛᱟᱣᱟᱭ, ᱚᱠᱟᱴᱟᱜ ᱛᱮ ᱪᱮᱫ ᱞᱮᱠᱟ ᱵᱷᱟᱵᱛᱮ ᱟᱭᱟᱜ ᱠᱟᱹᱢᱤ ᱞᱟᱦᱟ ᱤᱫᱤ ᱛᱟᱭ᱾ ᱱᱚᱰᱮ ᱟᱵᱚ ᱵᱟᱨᱭᱟ ᱪᱤᱛᱟᱹᱨ ᱵᱚᱱ ᱧᱮᱞ ᱧᱟᱢ ᱫᱟᱵᱚᱱ, ᱮᱠᱫᱚᱢ ᱪᱮᱛᱟᱱ ᱨᱮᱭᱟᱜ ᱪᱤᱛᱟᱹᱨ, ᱚᱱᱟ ᱪᱤᱛᱟᱹᱨ ᱨᱮᱵᱚᱱ ᱧᱮᱞ ᱧᱟᱢ ᱫᱟ ᱢᱤᱫᱴᱮᱱ ᱜᱞᱟᱥ ᱫᱚᱦᱚ ᱢᱮᱱᱟᱜᱼᱟ ᱴᱮᱵᱤᱞ ᱨᱮ, ᱚᱨᱫᱷᱮᱠᱴᱟ ᱫᱟᱜ ᱢᱮᱱᱟᱜᱼᱟ᱾ ᱤᱱᱟᱹ ᱵᱟᱨ ᱦᱚᱲ ᱵᱟᱨ ᱨᱚᱠᱚᱢ ᱵᱚᱱ ᱞᱟᱹᱭ ᱫᱟᱲᱮᱭᱟᱜᱼᱟ᱾ ᱢᱤᱫ ᱦᱚᱲᱮ ᱞᱟᱹᱭ ᱫᱟᱲᱮᱭᱟᱜᱼᱟᱭ ᱡᱮ ᱚᱨᱫᱷᱮᱠᱴᱟ ᱫᱟᱜ ᱢᱮᱱᱟᱜᱼᱟ, ᱢᱤᱫ ᱦᱚᱲᱮ ᱞᱟᱹᱭᱟ ᱢᱮᱱᱟᱜᱼᱟ ᱚᱨᱫᱷᱮᱠᱴᱟ ᱫᱟᱜ ᱵᱟᱹᱱᱩᱜᱼᱟ᱾ ᱠᱚᱱᱯᱷᱤᱭᱩᱥᱚᱱ ᱢᱤᱫᱴᱮᱱ᱾ ᱞᱟᱛᱟᱨ ᱨᱮᱭᱟᱜ ᱪᱤᱛᱟᱹᱨ ᱨᱮ ᱥᱟᱢᱟᱝ ᱨᱮᱱ ᱦᱚᱲ ᱡᱟᱦᱟᱸᱭ ᱢᱮᱱᱟᱭᱟ, ᱩᱱᱤ ᱞᱟᱹᱭᱫᱟ, ᱢᱮᱱᱫᱟᱭ ᱯᱮᱭᱟ ᱯᱤᱞᱟᱨ ᱢᱮᱱᱟᱜᱼᱟ᱾ ᱱᱟᱛᱮ ᱛᱟᱭᱚᱢ ᱥᱮᱫ ᱨᱮ ᱡᱟᱦᱟᱸᱭ ᱢᱮᱱᱟᱭᱟ, ᱩᱱᱤ ᱞᱟᱹᱭᱫᱟ ᱯᱩᱱᱭᱟᱹ ᱯᱤᱞᱟᱨ ᱢᱮᱱᱟᱭᱟ᱾ ᱠᱤᱱᱛᱩ ᱡᱩᱫᱤ ᱵᱚᱱ ᱧᱮᱞᱟᱵᱚᱱ, ᱵᱟᱱᱟᱨ ᱥᱮᱱ ᱜᱮ ᱴᱷᱤᱠᱟ, ᱱᱚᱣᱟ ᱦᱚᱸ ᱢᱤᱫᱴᱮᱱ ᱠᱚᱱᱯᱷᱤᱭᱩᱥᱚᱱ᱾ ᱚᱨᱛᱷᱟᱛ ᱟᱵᱚ ᱚᱠᱟ ᱠᱚ ᱟᱵᱚᱨᱮᱱ ᱢᱟᱹᱭ ᱵᱟᱹᱵᱩ ᱛᱟᱠᱚ ᱠᱚ ᱯᱟᱲᱦᱟᱜ ᱞᱟᱹᱜᱤᱫᱚᱜᱼᱟ ᱥᱮ ᱚᱠᱟᱴᱟᱜ ᱥᱟᱵᱡᱮᱠᱴ ᱠᱚ ᱦᱟᱛᱟᱣᱟ, ᱱᱚᱣᱟ ᱨᱮᱦᱚᱸ ᱱᱤᱭᱟᱹ ᱚᱠᱛᱚ ᱨᱮ ᱱᱚᱜᱼᱚ ᱱᱚᱝᱠᱟ ᱜᱮ ᱠᱚᱱᱯᱷᱤᱭᱩᱥᱚᱱ ᱦᱤᱡᱩᱜᱼᱟ᱾ ᱟᱠᱚᱣᱟᱜ ᱰᱤᱥᱤᱥᱮᱱ ᱴᱷᱤᱠ ᱴᱷᱟᱠ ᱵᱟᱝ ᱠᱚ ᱦᱟᱛᱟᱣ ᱫᱟᱲᱮᱭᱟᱜᱼᱟ᱾ ᱮᱢᱚᱱᱠᱤ ᱟᱠᱚᱨᱮᱱ ᱜᱚ ᱵᱟᱵᱟ ᱛᱟᱠᱚ ᱦᱚᱸ ᱩᱱᱟᱹᱜ ᱵᱩᱴᱟᱹ ᱠᱟᱛᱮ ᱴᱷᱤᱠ ᱴᱷᱟᱠ ᱰᱤᱥᱤᱥᱮᱱ ᱵᱟᱝ ᱠᱚ ᱦᱟᱛᱟᱣ ᱫᱟᱲᱮᱭᱟᱜᱼᱟ᱾ ᱛᱚ ᱱᱚᱣᱟ ᱰᱤᱥᱤᱥᱮᱱ ᱦᱟᱛᱟᱣ ᱠᱚᱨᱛᱮ ᱜᱮᱞᱮ ᱠᱤᱪᱷᱩ ᱠᱩᱠᱞᱤ ᱨᱮᱭᱟᱜ ᱛᱮᱞᱟ ᱟᱵᱚ ᱧᱟᱢ ᱞᱟᱜᱟᱣ ᱵᱚᱱᱟ, ᱛᱟᱦᱚᱞᱮ ᱠᱷᱟᱱ ᱜᱮ ᱱᱚᱣᱟ ᱰᱤᱥᱤᱥᱮᱱ ᱵᱚᱱ ᱦᱟᱛᱟᱣ ᱫᱟᱲᱮᱭᱟᱜᱼᱟ᱾ ᱚᱨᱛᱷᱟᱛ ᱦᱟᱯᱮᱱ ᱫᱤᱱ ᱨᱮ ᱪᱤᱞᱤᱧ ᱦᱩᱭᱩᱜᱼᱟ, ᱚᱨᱛᱷᱟᱛ ᱤᱧᱤᱧ ᱯᱟᱲᱦᱟᱜ ᱞᱟᱹᱜᱤᱫᱚᱜ ᱠᱟᱱᱟ, ᱪᱤᱞᱤᱧ ᱦᱩᱭᱩᱜ ᱞᱟᱹᱜᱤᱫᱚᱜ ᱠᱟᱱᱟ, ᱱᱚᱣᱟ ᱤᱧᱟᱹᱜ ᱯᱳᱭᱞᱳ ᱠᱩᱠᱞᱤ ᱠᱟᱱᱟ᱾ ᱯᱳᱭᱞᱳ ᱠᱩᱠᱞᱤ ᱤᱧᱟᱹᱜ ᱢᱚᱱᱮᱨᱮ ᱛᱟᱦᱮᱱ ᱫᱚᱨᱠᱟᱨ, ᱪᱮᱫᱟᱜ ᱤᱧ ᱦᱩᱭᱩᱜᱼᱟ? ᱴᱷᱤᱠ ᱜᱮᱭᱟ? ᱟᱪᱪᱷᱟ, ᱟᱪᱪᱷᱟ᱾ ᱟᱨ ᱡᱚᱛᱚ ᱠᱷᱚᱱ ᱢᱩᱪᱟᱹᱫ ᱠᱩᱠᱞᱤ ᱛᱟᱦᱮᱱ ᱫᱚᱨᱠᱟᱨ, ᱪᱤᱠᱟᱹᱛᱤᱧ ᱦᱩᱭᱩᱜᱼᱟ? ᱦᱚᱸᱜᱼᱚ ᱱᱟ ᱯᱮᱭᱟ ᱠᱩᱠᱞᱤ ᱨᱮᱭᱟᱜ ᱛᱮᱞᱟ ᱡᱩᱫᱤ ᱤᱧ ᱴᱷᱤᱠ ᱴᱷᱟᱠ ᱤᱧ ᱮᱢ ᱫᱟᱲᱮᱭᱟᱜᱼᱟ ᱥᱮ ᱴᱷᱤᱠ ᱴᱷᱟᱠ ᱤᱧ ᱯᱟᱸᱡᱟ ᱧᱟᱢ ᱫᱟᱲᱮᱭᱟᱜᱼᱟ, ᱠᱤᱝᱵᱟ ᱡᱟᱦᱟᱸᱭ ᱡᱩᱫᱤ ᱴᱷᱤᱠ ᱴᱷᱟᱠ ᱱᱚᱣᱟ ᱠᱚ ᱩᱫᱩᱜ ᱫᱟᱲᱮᱭᱟᱹᱧᱟᱹ ᱠᱚ, ᱛᱟᱦᱞᱮ ᱠᱷᱟᱱ ᱜᱮ ᱤᱧ ᱦᱟᱯᱮᱱ ᱫᱤᱱ ᱨᱮ ᱚᱠᱟ ᱥᱮᱫ ᱤᱧ ᱛᱟᱲᱟᱢᱟ ᱥᱮ ᱚᱠᱟ ᱰᱟᱦᱟᱨ ᱛᱤᱧ ᱛᱟᱲᱟᱢᱟ, ᱱᱚᱣᱟ ᱠᱤᱱᱛᱩ ᱤᱧᱤᱧ ᱧᱮᱞ ᱧᱟᱢᱟ᱾ ᱟᱨ ᱵᱟᱝᱠᱷᱟᱱ ᱫᱚ ᱤᱧᱟᱹᱜ ᱛᱟᱲᱟᱢ ᱰᱟᱦᱟᱨ ᱵᱟᱝ ᱥᱟᱠᱥᱮᱥᱚᱜᱼᱟ᱾ ᱟᱪᱪᱷᱟ, ᱟᱪᱪᱷᱟ᱾ ᱛᱟᱨ ᱢᱟᱱᱮ ᱱᱚᱣᱟ ᱠᱩᱠᱢᱩ ᱫᱚ ᱥᱠᱩᱞ ᱨᱮ ᱡᱚᱠᱷᱚᱱ ᱠᱚ ᱯᱟᱲᱦᱟᱜᱼᱟ ᱯᱟᱹᱴᱷᱩᱣᱟᱹ ᱠᱚ, ᱚᱱᱟ ᱚᱠᱛᱚ ᱨᱮᱜᱮ ᱱᱚᱣᱟ ᱫᱚ ᱮᱢ, ᱟᱠᱚᱣᱟᱜ ᱡᱟᱦᱟᱸ ᱡᱚᱥ, ᱚᱱᱟ ᱫᱚ ᱩᱱ ᱨᱮᱜᱮ ᱜᱚᱴᱟᱭ ᱦᱩᱭᱩᱜ ᱛᱟᱠᱚᱣᱟ᱾ ᱮᱠᱫᱚᱢ, ᱩᱱ ᱨᱮᱜᱮ ᱜᱚᱴᱟᱭ ᱞᱟᱜᱟᱣ ᱠᱚᱣᱟ᱾ ᱡᱮᱢᱚᱱ ᱯᱨᱚᱛᱷᱚᱢ ᱠᱩᱠᱞᱤ ᱢᱮᱱᱟᱜᱼᱟ, ᱪᱤᱞᱤᱧ ᱦᱩᱭᱩᱜᱼᱟ? ᱟᱹᱰᱤ ᱦᱚᱲ ᱴᱷᱮᱱ ᱵᱚᱱ ᱟᱸᱡᱚᱢᱟᱵᱚᱱ ᱥᱮ ᱧᱮᱞ ᱠᱚᱣᱟ ᱵᱚᱱ ᱡᱮ ᱰᱟᱠᱛᱟᱨ ᱢᱮᱱᱟᱜ ᱠᱚᱣᱟ᱾ ᱛᱟᱦᱞᱮ ᱠᱷᱟᱱ ᱫᱚ ᱱᱤᱡᱮᱨᱟᱜ ᱢᱚᱱᱮ ᱨᱮᱦᱚᱸ ᱠᱩᱠᱞᱤ ᱦᱤᱡᱩᱜᱼᱟ ᱡᱮ ᱤᱧ ᱵᱷᱚᱵᱤᱥᱥᱚᱛ ᱨᱤᱧ ᱰᱟᱠᱛᱟᱨᱚᱜᱼᱟ᱾ ᱮᱨᱯᱚᱨ ᱰᱟᱠᱛᱟᱨᱤᱧ ᱦᱩᱭᱩᱜᱼᱟ, ᱪᱮᱫᱟᱜ ᱤᱧ ᱦᱩᱭᱩᱜᱼᱟ? ᱤᱧ ᱡᱩᱫᱤ ᱰᱟᱠᱛᱟᱨ ᱯᱨᱚᱯᱷᱮᱥᱚᱱ ᱤᱧ ᱠᱩᱥᱤᱭᱟᱜᱼᱟ, ᱡᱚᱛᱚ ᱦᱚᱲ ᱠᱚ ᱧᱮᱞ ᱫᱟᱠᱚ ᱰᱟᱠᱛᱟᱨᱚᱜ ᱠᱟᱱᱟᱭ, ᱵᱷᱟᱞᱤ ᱯᱨᱚᱯᱷᱮᱥᱚᱱ ᱠᱟᱱᱟᱭ, ᱱᱚᱣᱟ ᱦᱚᱛᱮᱡ ᱛᱮ ᱤᱧ ᱰᱟᱠᱛᱟᱨᱤᱧ ᱦᱩᱭᱩᱜ ᱞᱟᱹᱜᱤᱫᱚᱜᱼᱟ᱾ ᱠᱤᱱᱛᱩ ᱪᱮᱫᱟᱜ ᱤᱧ ᱦᱩᱭᱩᱜᱼᱟ, ᱱᱚᱣᱟ ᱢᱟᱧ ᱞᱟᱹᱭ ᱠᱮᱫ, ᱠᱤᱱᱛᱩ ᱪᱤᱠᱟᱹᱛᱤᱧ ᱦᱩᱭᱩᱜᱼᱟ, ᱱᱚᱣᱟ ᱦᱚᱸ ᱟᱹᱰᱤ ᱢᱟᱨᱟᱝ ᱠᱩᱠᱞᱤ ᱠᱟᱱᱟ᱾ ᱰᱟᱠᱛᱟᱨ ᱦᱩᱭᱩᱜ ᱠᱚᱨᱛᱮ ᱜᱮᱞᱮ ᱤᱧ ᱚᱠᱟ ᱰᱟᱦᱟᱨ ᱛᱮ ᱛᱟᱲᱟᱢ ᱞᱟᱜᱟᱣ ᱤᱧᱟᱹ, ᱪᱮᱫ ᱞᱮᱠᱟ ᱠᱟᱛᱮ ᱛᱟᱲᱟᱢ ᱞᱟᱜᱟᱣ ᱤᱧᱟᱹ, ᱛᱤᱱᱟᱹᱜ ᱡᱷᱟᱹᱞ ᱛᱟᱲᱟᱢ ᱞᱟᱜᱟᱣ ᱤᱧᱟᱹ, ᱛᱟᱲᱟᱢ ᱛᱮ ᱛᱤᱱᱟᱹᱜ ᱜᱟᱱ ᱠᱚᱥᱴᱚ ᱦᱟᱛᱟᱣ ᱞᱟᱜᱟᱣ ᱤᱧᱟᱹ, ᱮᱨᱯᱚᱨ ᱚᱸᱰᱮ ᱥᱮᱴᱮᱨᱚᱜ ᱛᱮ ᱟᱨᱚ ᱛᱤᱱᱟᱹᱜ ᱦᱚᱲ ᱠᱚᱢᱯᱤᱴᱤᱥᱚᱱ ᱢᱮᱱᱟᱜ ᱠᱚᱣᱟ, ᱛᱤᱱᱟᱹᱜ ᱦᱚᱲ ᱥᱟᱶᱛᱮ ᱠᱚᱢᱯᱤᱴᱤᱥᱚᱱ ᱞᱟᱜᱟᱣ ᱤᱧᱟᱹ, ᱱᱚᱣᱟ ᱠᱚ ᱡᱚᱛᱚ ᱠᱤᱪᱷᱩ ᱪᱤᱱᱛᱟᱹ ᱞᱟᱜᱟᱣ ᱤᱧᱟᱹ᱾ ᱱᱚᱣᱟ ᱠᱚ ᱵᱟᱹᱧ ᱪᱤᱱᱛᱟᱹ ᱞᱮᱠᱷᱟᱱ ᱤᱧᱟᱹᱜ ᱦᱟᱯᱮᱱ ᱫᱤᱱ ᱨᱮ ᱪᱤᱞᱤᱧ ᱦᱩᱭᱩᱜᱼᱟ ᱥᱮ ᱡᱟᱦᱟᱸᱧ ᱪᱤᱱᱛᱟᱹᱭᱮᱫᱟ, ᱚᱱᱟ ᱠᱤᱱᱛᱩ ᱵᱟᱝ ᱥᱟᱹᱨᱤᱜ ᱛᱤᱧᱟᱹ᱾ ᱟᱪᱪᱷᱟ, ᱟᱪᱪᱷᱟ, ᱵᱮᱥ᱾ ᱱᱚᱣᱟ ᱠᱚᱫᱚ ᱵᱚᱱ ᱟᱸᱡᱚᱢ ᱠᱮᱫ ᱜᱮ, ᱱᱚᱣᱟ ᱠᱚᱫᱚ ᱟᱹᱰᱤ ᱞᱟᱦᱟ ᱨᱮᱭᱟᱜ ᱠᱟᱛᱷᱟ ᱠᱟᱱᱟ, ᱞᱟᱦᱟ ᱠᱷᱚᱱ ᱜᱮ ᱪᱤᱱᱛᱟᱹ ᱞᱟᱜᱟᱣ ᱵᱚᱱᱟ᱾ ᱱᱤᱛᱚᱜ ᱡᱟᱦᱟᱸ ᱵᱚᱱ ᱪᱤᱱᱛᱟᱹᱭᱟᱵᱚᱱ, ᱟᱹᱰᱤ ᱟᱭᱢᱟ ᱥᱟᱵᱡᱮᱠᱴ ᱠᱚᱜᱮ ᱢᱮᱱᱟᱜᱼᱟ, ᱡᱚᱛᱚ ᱥᱟᱵᱡᱮᱠᱴ ᱜᱮ ᱵᱷᱟᱞᱤᱭᱟ, ᱚᱠᱟᱴᱟᱜ ᱦᱚᱸ ᱵᱟᱹᱲᱤᱡ ᱥᱟᱵᱡᱮᱠᱴ ᱫᱚ ᱵᱟᱝ ᱠᱟᱱᱟ᱾ ᱟᱨ ᱡᱟᱦᱟᱸᱴᱟᱜ ᱥᱟᱵᱡᱮᱠᱴ ᱛᱮᱜᱮ ᱵᱚᱱ ᱯᱟᱲᱦᱟᱜᱼᱟ, ᱢᱚᱱᱮ ᱢᱩᱨᱩ ᱠᱟᱛᱮ ᱡᱩᱫᱤ ᱵᱚᱱ ᱯᱟᱲᱦᱟᱜᱼᱟ, ᱚᱸᱰᱮ ᱟᱵᱚᱣᱟᱜ ᱥᱟᱠᱥᱮᱥ ᱫᱚ ᱦᱩᱭᱩᱜ ᱜᱮᱭᱟ᱾ ᱠᱤᱱᱛᱩ ᱤᱧ ᱡᱟᱦᱟᱸᱧ ᱠᱩᱥᱤᱭᱟᱜᱼᱟ ᱥᱮ ᱡᱟᱦᱟᱸᱛᱮ ᱤᱧ ᱵᱷᱚᱵᱤᱥᱥᱚᱛ ᱨᱮ ᱚᱱᱟ ᱯᱨᱚᱯᱷᱮᱥᱚᱱ ᱨᱤᱧ ᱪᱟᱞᱟᱜ ᱞᱟᱹᱜᱤᱫᱚᱜ ᱠᱟᱱᱟ, ᱚᱱᱠᱟᱱᱟᱜ ᱥᱟᱵᱡᱮᱠᱴ ᱡᱩᱫᱤᱧ ᱵᱟᱪᱷᱟᱣᱟ, ᱛᱟᱦᱚᱞᱮ ᱠᱷᱟᱱ ᱜᱮ ᱟᱹᱰᱤ ᱵᱷᱟᱹᱞᱤᱜᱼᱟ᱾ ᱟᱨ ᱚᱱᱠᱟᱱᱟᱜ ᱢᱤᱫᱴᱮᱱ ᱥᱟᱵᱡᱮᱠᱴ ᱱᱤᱭᱮ ᱛᱮᱦᱮᱧ ᱟᱞᱳᱪᱚᱱᱟ ᱦᱩᱭᱩᱜᱼᱟ, ᱚᱱᱟ ᱫᱚ ᱦᱩᱭᱩᱜ ᱠᱟᱱᱟ ᱡᱩᱞᱚᱡᱤ᱾ ᱡᱩᱣᱟᱞᱚᱡᱤ ᱥᱟᱵᱡᱮᱠᱴ ᱫᱚ ᱪᱮᱫ ᱠᱟᱱᱟ? ᱱᱚᱣᱟ ᱫᱚ ᱦᱩᱭᱩᱜ ᱠᱟᱱᱟ ᱢᱤᱫᱴᱮᱱ ᱵᱤᱜᱽᱜᱟᱱ ᱨᱮᱭᱟᱜ ᱪᱟᱸᱜᱟ᱾ ᱱᱚᱣᱟ ᱪᱟᱸᱜᱟ ᱨᱮᱫᱚ ᱵᱤᱵᱷᱤᱱᱱᱚ ᱫᱷᱚᱨᱚᱱᱮᱨ ᱮᱱᱤᱢᱮᱞ, ᱡᱤᱵᱽᱼᱡᱤᱭᱟᱹᱞᱤ, ᱩᱱᱠᱩ ᱟᱨ ᱩᱱᱠᱩᱣᱟᱜ ᱦᱚᱲᱢᱚ ᱡᱤᱣᱤ, ᱠᱟᱹᱢᱤ ᱦᱚᱨᱟ, ᱪᱮᱫ ᱞᱮᱠᱟ ᱢᱮᱱᱟᱜᱼᱟ, ᱚᱱᱟ ᱱᱤᱭᱮ ᱜᱮ ᱟᱞᱳᱪᱚᱱᱟ ᱦᱩᱭᱩᱜᱼᱟ, ᱚᱱᱟ ᱠᱚ ᱢᱮᱛᱟᱜᱼᱟ ᱡᱩᱞᱚᱡᱤ᱾ ᱮᱨᱯᱚᱨ ᱡᱩᱞᱚᱡᱤ ᱨᱮ ᱡᱟᱦᱟᱸ ᱠᱳᱨᱥ ᱠᱚ ᱠᱚᱨᱟᱣ ᱜᱟᱱᱚᱜᱼᱟ, ᱚᱨᱛᱷᱟᱛ ᱵᱤᱵᱷᱤᱱᱱᱚ ᱨᱚᱠᱚᱢ ᱠᱳᱨᱥ ᱠᱚᱨᱟᱣ ᱜᱟᱱᱚᱜᱼᱟ, ᱡᱮᱢᱚᱱ ᱜᱨᱮᱡᱩᱭᱮᱥᱚᱱ ᱞᱮᱵᱮᱞ ᱨᱮ ᱯᱟᱲᱦᱟᱣ ᱜᱟᱱᱚᱜᱼᱟ᱾ ᱜᱨᱮᱡᱩᱭᱮᱥᱚᱱ ᱞᱮᱵᱮᱞ ᱨᱮ ᱚᱸᱰᱮ ᱵᱟᱨ ᱨᱚᱠᱚᱢ ᱠᱚᱨᱟᱣ ᱜᱟᱱᱚᱜᱼᱟ᱾ ᱢᱤᱫᱴᱮᱱ ᱦᱩᱭᱩᱜ ᱠᱟᱱᱟ ᱯᱟᱨᱴ ᱴᱟᱭᱤᱢ, ᱚᱨᱛᱷᱟᱛ ᱰᱤᱥᱴᱮᱱᱥ ᱢᱳᱰ ᱠᱚᱛᱮ ᱡᱟᱦᱟᱸ ᱠᱚᱠᱚ ᱯᱟᱲᱦᱟᱜ ᱟᱠᱚ, ᱤᱧ ᱚᱲᱟᱜ ᱨᱤᱧ ᱛᱟᱦᱮᱱᱟ, ᱮᱴᱟᱜ ᱵᱟᱦᱨᱮ ᱨᱮ ᱥᱮᱱ ᱠᱟᱛᱮ ᱯᱟᱲᱦᱟᱣ ᱨᱮᱭᱟᱜ ᱥᱚᱢᱚᱭ ᱵᱟᱝ ᱦᱩᱭᱩᱜ ᱠᱟᱱ ᱛᱤᱧᱟᱹ, ᱠᱤᱝᱵᱟ ᱠᱚᱞᱮᱡᱽ ᱨᱮ ᱥᱚᱢᱚᱭ ᱠᱟᱛᱮ ᱪᱟᱞᱟᱣ ᱠᱟᱛᱮ ᱥᱚᱢᱚᱭ ᱵᱟᱝ ᱦᱩᱭᱩᱜ ᱠᱟᱱ ᱛᱤᱧᱟᱹ, ᱠᱤᱝᱵᱟ ᱥᱟᱢᱚᱨᱛᱷᱚ ᱵᱟᱝ ᱦᱩᱭᱩᱜ ᱠᱟᱱ ᱛᱤᱧᱟᱹ, ᱠᱤᱱᱛᱩ ᱤᱧ ᱯᱟᱲᱦᱟᱜ ᱞᱟᱜᱟᱜ ᱛᱤᱧᱟᱹ᱾ ᱛᱟᱦᱞᱮ ᱩᱱ ᱥᱚᱢᱚᱭ ᱯᱟᱨᱴ ᱴᱟᱭᱤᱢ ᱠᱳᱨᱥ ᱠᱚ ᱡᱟᱦᱟᱸ ᱰᱤᱥᱴᱮᱱᱥ ᱢᱳᱰ ᱛᱮᱠᱚ ᱠᱚᱨᱟᱣ ᱫᱟᱠᱚ, ᱚᱱᱟ ᱠᱚᱛᱮ ᱦᱚᱸ ᱠᱚᱨᱟᱣ ᱜᱟᱱᱚᱜᱼᱟ᱾ ᱟᱨ ᱢᱤᱫᱴᱮᱱ ᱦᱩᱭᱩᱜ ᱠᱟᱱᱟ ᱯᱷᱩᱞ ᱴᱟᱭᱤᱢ᱾ ᱯᱷᱩᱞ ᱴᱟᱭᱤᱢ ᱫᱚ ᱠᱚᱞᱮᱡᱽ ᱠᱤᱝᱵᱟ ᱤᱭᱩᱱᱤᱵᱷᱟᱨᱥᱤᱴᱤ ᱥᱮᱱ ᱠᱟᱛᱮ ᱚᱸᱰᱮ ᱯᱟᱲᱦᱟᱜ ᱞᱟᱜᱟᱜᱼᱟ᱾ ᱚᱱᱠᱟ ᱜᱮ ᱜᱨᱮᱡᱩᱭᱮᱥᱚᱱ ᱥᱟᱶᱛᱮ ᱤᱱᱟᱹ ᱠᱚᱢᱯᱞᱤᱴ ᱠᱟᱛᱮ ᱯᱳᱥᱴ ᱜᱨᱮᱡᱩᱭᱮᱴ ᱞᱮᱵᱮᱞ ᱠᱚᱨᱟᱣ ᱜᱟᱱᱚᱜᱼᱟ, ᱚᱨᱛᱷᱟᱛ ᱢᱟᱥᱴᱟᱨ ᱰᱤᱜᱽᱨᱤ ᱠᱚᱨᱟᱣ ᱜᱟᱱᱚᱜᱼᱟ᱾ ᱚᱱᱟ ᱦᱚᱸ ᱵᱟᱨᱭᱟ ᱢᱳᱰ ᱛᱮ ᱠᱚᱨᱟᱣ ᱜᱟᱱᱚᱜᱼᱟ, ᱯᱷᱩᱞ ᱴᱟᱭᱤᱢ ᱟᱨ ᱯᱟᱨᱴ ᱴᱟᱭᱤᱢ᱾ ᱟᱭᱢᱟ ᱤᱭᱩᱱᱤᱵᱷᱟᱨᱥᱤᱴᱤ ᱠᱚᱨᱮ ᱜᱮ ᱯᱟᱨᱴ ᱴᱟᱭᱤᱢ ᱠᱚ ᱯᱟᱲᱦᱟᱣ ᱠᱚᱣᱟ ᱠᱚ ᱰᱤᱥᱴᱮᱱᱥ ᱢᱳᱰ ᱛᱮ᱾ ᱟᱵᱚ ᱱᱚᱣᱟ ᱢᱤᱫᱴᱤᱱ ᱱᱚᱣᱟ ᱥᱩᱡᱳᱜᱽ ᱵᱚᱱ ᱦᱟᱛᱟᱣ ᱫᱟᱲᱮᱭᱟᱜᱼᱟ, ᱡᱟᱦᱟᱸᱭ ᱠᱚᱣᱟᱜ ᱠᱚᱞᱮᱡᱽ ᱨᱮ ᱠᱤᱝᱵᱟ ᱤᱭᱩᱱᱤᱵᱷᱟᱨᱥᱤᱴᱤ ᱨᱮ ᱥᱮᱱ ᱠᱟᱛᱮ ᱯᱟᱲᱦᱟᱜ ᱨᱮᱭᱟᱜ ᱥᱚᱢᱚᱭ ᱵᱟᱹᱱᱩᱜ ᱛᱟᱵᱚᱱᱟ ᱠᱤᱝᱵᱟ ᱥᱟᱢᱚᱨᱛᱷᱚ ᱵᱟᱹᱱᱩᱜ ᱛᱟᱵᱚᱱᱟ᱾ ᱟᱨ ᱢᱩᱪᱟᱹᱫ ᱨᱮᱭᱟᱜ ᱯᱟᱲᱦᱟᱣ ᱫᱚ ᱦᱩᱭᱩᱜ ᱠᱟᱱᱟ PhD ᱥᱮ ᱨᱤᱥᱟᱨᱪ᱾ ᱱᱚᱣᱟ ᱫᱚ ᱡᱩᱞᱚᱡᱤ ᱱᱤᱭᱮ ᱵᱚᱱ ᱠᱚᱨᱟᱣ ᱫᱟᱲᱮᱭᱟᱜᱼᱟ ᱵᱚᱱ᱾ ᱮᱨᱯᱚᱨᱮᱧ ᱦᱤᱡᱩᱜ ᱛᱟᱵᱚᱱᱟ ᱱᱚᱣᱟ ᱡᱩᱞᱚᱡᱤ ᱥᱟᱵᱡᱮᱠᱴ ᱦᱟᱛᱟᱣ ᱞᱟᱹᱜᱤᱫ ᱛᱮ ᱪᱮᱫ ᱪᱮᱫ ᱮᱞᱤᱡᱤᱵᱤᱞᱤᱴᱤ ᱠᱨᱟᱭᱴᱮᱨᱤᱭᱟ ᱵᱟ ᱪᱮᱫ ᱪᱮᱫ ᱠᱨᱟᱭᱴᱮᱨᱤᱭᱟ ᱤᱧᱟᱹᱜ ᱛᱟᱦᱮᱱ ᱫᱚᱨᱠᱟᱨ ᱠᱟᱱᱟ, ᱛᱟᱦᱚᱞᱮ ᱠᱷᱟᱱ ᱤᱧ ᱡᱩᱞᱚᱡᱤ ᱥᱟᱵᱡᱮᱠᱴ ᱤᱧ ᱦᱟᱛᱟᱣ ᱫᱟᱲᱮᱭᱟᱜᱼᱟ᱾ ᱥᱩᱫᱷᱩ ᱡᱩᱞᱚᱡᱤ ᱥᱟᱵᱡᱮᱠᱴ ᱤᱧ ᱦᱟᱛᱟᱣ ᱫᱟᱲᱮᱭᱟᱜᱼᱟ ᱚᱱᱠᱟ ᱫᱚ ᱵᱟᱝ, ᱮᱴᱟᱜ ᱥᱟᱵᱡᱮᱠᱴ ᱠᱚ ᱦᱟᱛᱟᱣ ᱞᱟᱹᱜᱤᱫ ᱛᱮ ᱪᱮᱫ ᱞᱮᱠᱟ ᱱᱟᱢᱵᱟᱨ ᱫᱚᱨᱠᱟᱨᱚᱜ ᱠᱟᱱᱟ, ᱚᱨᱛᱷᱟᱛ HS ᱨᱮᱭᱟᱜ ᱡᱟᱦᱟᱸ ᱨᱮᱡᱟᱞᱴ ᱩᱰᱩᱠ ᱠᱟᱱᱟ, ᱚᱱᱟ ᱨᱮᱭᱟᱜ ᱮᱜᱽᱨᱤᱜᱮᱴ ᱡᱟᱦᱟᱸ ᱯᱟᱨᱥᱮᱱᱴᱮᱡᱽ ᱛᱟᱦᱮᱱᱟ, ᱚᱱᱟ ᱯᱟᱨᱥᱮᱱᱴᱮᱡᱽ 45% ᱦᱩᱭᱩᱜ ᱫᱚᱨᱠᱟᱨ ᱠᱟᱱᱟ᱾ ᱟᱨ ᱡᱟᱦᱟᱸ ᱥᱟᱵᱡᱮᱠᱴ ᱨᱮ, ᱚᱨᱛᱷᱟᱛ ᱡᱮᱢᱚᱱ ᱡᱩᱞᱚᱡᱤ ᱨᱮ ᱢᱮᱱ ᱦᱩᱭᱩᱜ ᱠᱟᱱᱟ, ᱡᱩᱞᱚᱡᱤ ᱨᱮ 55% ᱱᱟᱢᱵᱟᱨ ᱫᱚᱨᱠᱟᱨ ᱛᱟᱦᱮᱱ ᱠᱟᱱᱟ᱾ ᱱᱤᱭᱟᱹ ᱢᱤᱫᱴᱮᱱ ᱠᱨᱟᱭᱴᱮᱨᱤᱭᱟ᱾ ᱫᱚᱥᱟᱨ ᱠᱟᱭᱛᱮ ᱦᱩᱭᱩᱜ ᱠᱟᱱᱟ 50% ᱮᱜᱽᱨᱤᱜᱮᱴ ᱨᱮ ᱛᱟᱦᱮᱱ ᱫᱚᱨᱠᱟᱨ ᱠᱟᱱᱟ, ᱠᱤᱝᱵᱟ 45% ᱚᱱᱟ ᱥᱟᱵᱡᱮᱠᱴ, ᱚᱨᱛᱷᱟᱛ ᱡᱩᱞᱚᱡᱤ ᱡᱩᱫᱤ ᱵᱚᱱ ᱯᱟᱲᱦᱟᱜᱼᱟ, ᱡᱩᱞᱚᱡᱤ ᱥᱟᱵᱡᱮᱠᱴ ᱨᱮ ᱛᱟᱦᱮᱱ ᱫᱚᱨᱠᱟᱨ ᱠᱟᱱᱟ᱾ ᱟᱨ ᱡᱩᱫᱤ ᱡᱩᱞᱚᱡᱤ ᱨᱤᱞᱮᱴᱮᱰ ᱥᱟᱵᱡᱮᱠᱴ ᱵᱟᱝ ᱛᱟᱦᱮᱸ ᱠᱟᱱᱟ, ᱠᱤᱱᱛᱩ ᱤᱧ ᱡᱩᱞᱚᱡᱤ ᱱᱤᱭᱮ ᱯᱟᱲᱦᱟᱜ ᱞᱟᱹᱜᱤᱫᱚᱜ ᱠᱟᱱᱟᱧ, ᱩᱱ ᱥᱚᱢᱚᱭ ᱫᱚ ᱮᱜᱽᱨᱤᱜᱮᱴ ᱠᱷᱮᱛᱨᱮ ᱨᱮ 55% ᱱᱟᱢᱵᱟᱨ ᱫᱚᱨᱠᱟᱨ ᱠᱟᱱ ᱛᱤᱧᱟᱹ, ᱛᱟᱦᱚᱞᱮ ᱠᱷᱟᱱ ᱜᱮ ᱱᱚᱣᱟ ᱥᱟᱵᱡᱮᱠᱴ ᱦᱟᱛᱟᱣ ᱫᱟᱲᱮᱭᱟᱜ ᱟᱹᱧ᱾ ᱛᱟᱨ ᱢᱟᱱᱮ ᱟᱹᱰᱤᱜᱟᱱ ᱚᱯᱥᱚᱱ ᱢᱮᱱᱟᱜᱼᱟ ᱱᱚᱰᱮ ᱯᱟᱲᱦᱟᱣ ᱨᱮᱱᱟᱜ᱾ ᱦᱮᱸ, ᱡᱩᱫᱤ ᱡᱟᱦᱟᱸᱭ ᱯᱟᱲᱦᱟᱣ ᱫᱟᱲᱮᱭᱟᱜᱼᱟᱭ, ᱥᱩᱡᱳᱜᱽ ᱢᱮᱱᱟᱜ ᱟᱠᱟᱫᱟ᱾ ᱦᱮᱸ, ᱟᱨ ᱤᱱᱟᱹ ᱥᱟᱶᱛᱮ ᱟᱨ ᱢᱤᱫᱴᱤᱡ ᱨᱟᱹᱥᱠᱟᱹ ᱨᱮᱭᱟᱜ ᱠᱷᱚᱵᱚᱨ ᱫᱚ ᱦᱩᱭᱩᱜ ᱠᱟᱱᱟ, ᱟᱵᱚᱨᱮᱱ ᱢᱟᱹᱭ ᱵᱟᱹᱵᱩ ᱠᱚ ᱡᱟᱦᱟᱸᱭ ᱠᱚ SC ST ᱠᱟᱱ ᱛᱟᱵᱚᱱᱟᱠᱚ, ᱩᱱᱠᱩ ᱫᱚ 5% ᱪᱷᱟᱲ ᱠᱚ ᱧᱟᱢᱟᱠᱚ᱾ ᱟᱪᱪᱷᱟ, ᱟᱪᱪᱷᱟ, ᱵᱮᱥ᱾ ᱮᱨᱯᱚᱨ ᱥᱟᱵᱡᱮᱠᱴ ᱦᱟᱛᱟᱣ ᱨᱮᱭᱟᱜ ᱡᱟᱦᱟᱸ ᱱᱤᱭᱚᱢ ᱠᱚ ᱡᱩᱛ ᱟᱠᱟᱫᱟ, ᱚᱱᱟ ᱫᱚ ᱢᱤᱫᱴᱮᱱ ᱜᱨᱩᱯ ᱢᱮᱱᱟᱜᱼᱟ᱾ ᱟᱪᱪᱷᱟ᱾ ᱚᱱᱟ ᱜᱨᱩᱯ ᱨᱮᱫᱚ 1 ᱠᱷᱚᱱ 8 ᱫᱷᱟᱹᱵᱤᱡ ᱜᱨᱩᱯ ᱢᱮᱱᱟᱜᱼᱟ᱾ 1 ᱠᱷᱚᱱ 8 ᱫᱷᱟᱹᱵᱤᱡ ᱡᱟᱦᱟᱸ ᱜᱨᱩᱯ ᱢᱮᱱᱟᱜᱼᱟ, ᱚᱱᱟᱨᱮ ᱵᱤᱵᱷᱤᱱᱱᱚ ᱥᱟᱵᱡᱮᱠᱴ ᱨᱮᱭᱟᱜ ᱧᱩᱛᱩᱢ ᱚᱞ ᱢᱮᱱᱟᱜᱼᱟ᱾ ᱢᱤᱫᱴᱤᱱ ᱜᱨᱩᱯ ᱠᱷᱚᱱ ᱮᱠᱢᱟᱛᱨᱚ ᱢᱤᱫᱴᱤᱱ ᱥᱟᱵᱡᱮᱠᱴ ᱜᱮᱢ ᱦᱟᱛᱟᱣ ᱫᱟᱲᱮᱭᱟᱜᱼᱟ ᱚᱱᱟᱨᱥ ᱠᱳᱨᱥ ᱞᱟᱹᱜᱤᱫ ᱛᱮ᱾ ᱠᱤᱱᱛᱩ ᱡᱟᱦᱟᱸ ᱯᱟᱥ ᱠᱳᱨᱥ ᱨᱮᱭᱟᱜ ᱥᱟᱵᱡᱮᱠᱴ, ᱚᱱᱟ ᱜᱨᱩᱯ ᱠᱷᱚᱱ ᱵᱟᱫ ᱠᱟᱛᱮ ᱮᱴᱟᱜ ᱜᱨᱩᱯ ᱠᱷᱚᱱ ᱦᱟᱛᱟᱣ ᱞᱟᱜᱟᱣ ᱵᱚᱱᱟ᱾ ᱱᱤᱝᱠᱟᱹ ᱵᱷᱟᱵᱛᱮ ᱟᱵᱚ ᱥᱟᱵᱡᱮᱠᱴ ᱵᱚᱱ ᱪᱚᱭᱮᱥᱟ᱾ ᱡᱮᱢᱚᱱ ᱜᱨᱩᱯ A ᱨᱮ, ᱜᱨᱩᱯ 1 ᱨᱮ ᱢᱮᱱᱟᱜᱼᱟ physics, zoology, education, film study, physical education. ᱚᱨᱛᱷᱟᱛ ᱱᱚᱣᱟ ᱯᱷᱤᱡᱤᱠᱥ, ᱮᱰᱩᱠᱮᱥᱚᱱ, ᱯᱷᱤᱞᱢ ᱥᱴᱟᱰᱤ ᱟᱨ ᱯᱷᱤᱡᱤᱠᱟᱞ ᱮᱰᱩᱠᱮᱥᱚᱱ, ᱱᱚᱣᱟ ᱠᱚᱫᱚ ᱵᱟᱹᱧ ᱦᱟᱛᱟᱣ ᱫᱟᱲᱮᱭᱟᱜᱼᱟ ᱡᱩᱫᱤ ᱤᱧ ᱡᱩᱞᱚᱡᱤᱧ ᱦᱟᱛᱟᱣ ᱟᱹᱧ᱾ ᱚᱨᱛᱷᱟᱛ ᱡᱟᱦᱟᱸᱭ ᱡᱩᱞᱚᱡᱤ ᱵᱚᱱ ᱠᱚᱨᱟᱣ ᱟᱵᱚᱱ, ᱩᱱᱠᱩ ᱫᱚ ᱱᱚᱣᱟ ᱠᱚᱫᱚ ᱵᱟᱝᱵᱚᱱ ᱦᱟᱛᱟᱣ ᱫᱟᱲᱮᱭᱟᱜᱼᱟ᱾ ᱵᱟᱹᱠᱤ ᱡᱟᱦᱟᱸ ᱥᱟᱛᱴᱤ ᱛᱟᱦᱮᱱ ᱠᱟᱱᱟ, ᱚᱱᱟ ᱠᱚ ᱜᱨᱩᱯ ᱢᱩᱫᱽᱨᱮ ᱡᱟᱦᱟᱸᱴᱟᱜ ᱜᱮ ᱦᱟᱛᱟᱣ ᱜᱟᱱᱚᱜᱼᱟ᱾ ᱟᱪᱪᱷᱟ ᱜᱚᱝᱠᱮ, ᱡᱟᱦᱟᱸᱭ ᱱᱚᱰᱮ ᱡᱩᱞᱚᱡᱤ ᱚᱱᱟᱨᱥ ᱮ ᱦᱟᱛᱟᱣᱟᱭ, ᱩᱱᱤ ᱫᱚ ᱵᱟᱹᱠᱤ ᱜᱨᱩᱯ ᱠᱷᱚᱱᱟᱜ ᱟᱨ ᱛᱤᱱᱟᱹᱜ ᱥᱟᱵᱡᱮᱠᱴ ᱦᱟᱛᱟᱣ ᱞᱟᱜᱟᱣ ᱟᱭᱟ? ᱵᱟᱹᱠᱤ ᱜᱨᱩᱯ ᱠᱷᱚᱱ ᱟᱡ ᱵᱟᱨᱭᱟ ᱥᱟᱵᱡᱮᱠᱴ ᱦᱟᱛᱟᱣ ᱞᱟᱜᱟᱣ ᱟᱭᱟ, ᱚᱱᱟ ᱯᱟᱥ ᱠᱳᱨᱥ ᱦᱤᱥᱟᱹᱵ ᱛᱮ ᱫᱚᱦᱚᱭᱮᱭᱟ᱾ ᱟᱪᱪᱷᱟ, ᱟᱪᱪᱷᱟ᱾ ᱮᱨᱯᱚᱨ ᱚᱱᱟ ᱫᱚ ᱠᱳᱱᱳ ᱵᱮᱨᱤᱭᱟᱨ ᱵᱟᱝ ᱛᱟᱦᱮᱱ ᱛᱟᱭᱟ, ᱟᱭᱟᱜ ᱠᱷᱩᱥᱤ ᱡᱟᱦᱟᱸᱴᱟᱜ ᱥᱟᱵᱡᱮᱠᱴ ᱜᱮ ᱦᱟᱛᱟᱣᱟᱭ᱾ ᱛᱚᱵᱮ ᱢᱟᱡᱷᱮ ᱢᱟᱡᱷᱮ ᱢᱤᱫᱴᱮᱱ ᱚᱥᱩᱵᱤᱫᱷᱟ ᱦᱩᱭ ᱫᱟᱲᱮᱭᱟᱜᱼᱟ, ᱱᱚᱣᱟ ᱡᱟᱦᱟᱸ ᱟᱴᱴᱤ ᱜᱨᱩᱯ ᱢᱮᱱᱟᱜᱼᱟ, ᱟᱴᱴᱤ ᱜᱨᱩᱯ ᱨᱮᱭᱟᱜ ᱡᱚᱛᱚ ᱥᱟᱵᱡᱮᱠᱴ ᱡᱚᱛᱚ ᱠᱚᱞᱮᱡᱽ ᱨᱮᱫᱚ ᱵᱟᱹᱱᱩᱜᱼᱟ᱾ ᱟᱪᱪᱷᱟ, ᱟᱪᱪᱷᱟ, ᱚᱱᱟ ᱫᱚ ᱠᱚᱞᱮᱡᱽ ᱪᱮᱛᱟᱱ ᱨᱮ ᱱᱤᱨᱵᱷᱚᱨᱟᱭ ᱟᱨᱠᱤ, ᱚᱠᱟ ᱠᱚᱨᱮ ᱚᱠᱟᱴᱟᱜ ᱥᱩᱡᱳᱜᱽ ᱢᱮᱱᱟᱜᱼᱟ᱾ ᱚᱱᱟ ᱠᱷᱮᱛᱨᱮ ᱨᱮᱫᱚ ᱧᱮᱞ ᱞᱟᱜᱟᱜᱼᱟ, ᱚᱱᱟ ᱠᱚᱞᱮᱡᱽ ᱨᱮ ᱚᱱᱟ ᱥᱟᱵᱡᱮᱠᱴ ᱢᱮᱱᱟᱜᱼᱟ ᱥᱮ ᱵᱟᱹᱱᱩᱜᱼᱟ᱾ ᱟᱪᱪᱷᱟ᱾ ᱡᱩᱫᱤ ᱵᱟᱝ ᱛᱟᱦᱮᱸ ᱠᱷᱟᱱ ᱫᱚ ᱚᱱᱟ ᱫᱚ ᱵᱟᱝ ᱜᱮ ᱧᱟᱢ ᱮᱫᱟᱭ᱾ ᱱᱮᱠᱥᱴ ᱥᱞᱟᱭᱤᱰ ᱨᱮ eligibility criteria PG course. PG course ᱢᱟᱱᱮ ᱢᱟᱥᱴᱟᱨ ᱰᱤᱜᱽᱨᱤ ᱠᱳᱨᱥ ᱨᱮ ᱚᱱᱟ ᱨᱮᱭᱟᱜ ᱠᱨᱟᱭᱴᱮᱨᱤᱭᱟ ᱦᱩᱭᱩᱜ ᱠᱟᱱᱟ BSc honours ᱩᱱᱤ ᱡᱩᱞᱚᱡᱤ ᱛᱮ ᱠᱚᱨᱟᱣ ᱫᱚᱨᱠᱟᱨ ᱠᱟᱱ ᱛᱟᱭᱟ, ᱠᱤᱝᱵᱟ ᱡᱩᱞᱚᱡᱤ ᱨᱤᱞᱮᱴᱮᱰ ᱡᱟᱦᱟᱸ ᱥᱟᱵᱡᱮᱠᱴ ᱠᱚ ᱢᱮᱱᱟᱜᱼᱟ, ᱚᱨᱛᱷᱟᱛ ᱮᱞᱟᱭᱤᱰ ᱥᱟᱵᱡᱮᱠᱴ ᱠᱚ, ᱚᱱᱟ ᱠᱚᱛᱮ ᱡᱩᱫᱤ ᱵᱤᱮᱥᱥᱤ ᱚᱱᱟᱨᱥ ᱮ ᱠᱚᱨᱟᱣ ᱠᱟᱜᱼᱟ, ᱛᱟᱦᱚᱞᱮ ᱠᱷᱟᱱ ᱫᱚ ᱩᱱᱤ ᱯᱤᱡᱤ ᱠᱳᱨᱥ ᱮ ᱠᱚᱨᱟᱣ ᱫᱟᱲᱮᱭᱟᱜᱼᱟᱭ᱾ ᱮᱨᱯᱚᱨ ᱯᱤᱮᱭᱤᱪᱰᱤ ᱠᱳᱨᱥ ᱠᱷᱮᱛᱨᱮ ᱨᱮ, ᱯᱤᱮᱭᱤᱪᱰᱤ ᱠᱳᱨᱥ ᱠᱷᱮᱛᱨᱮ ᱨᱮᱫᱚ 55% ᱩᱱᱤᱭᱟᱜ ᱢᱟᱨᱠ ᱫᱚᱨᱠᱟᱨ ᱠᱟᱱ ᱛᱟᱭᱟ᱾ ᱮᱥᱴᱤ ᱮᱥᱥᱤ ᱠᱷᱮᱛᱨᱮ ᱨᱮᱫᱚ 50% ᱢᱟᱨᱠ ᱫᱚᱨᱠᱟᱨ ᱠᱟᱱ ᱛᱟᱭᱟ᱾ ᱟᱨ ᱤᱱᱟᱹ ᱥᱟᱶᱛᱮ ᱢᱟᱥᱴᱟᱨ ᱰᱤᱜᱽᱨᱤ ᱨᱮ ᱡᱩᱞᱚᱡᱤ ᱛᱟᱦᱮᱱ ᱫᱚᱨᱠᱟᱨ ᱠᱟᱱ ᱛᱟᱭᱟ, ᱠᱤᱝᱵᱟ ᱡᱩᱞᱚᱡᱤ ᱨᱤᱞᱮᱴᱮᱰ ᱥᱟᱵᱡᱮᱠᱴ ᱛᱟᱦᱮᱱ ᱫᱚᱨᱠᱟᱨ ᱛᱟᱭ᱾ ᱛᱟᱦᱚᱞᱮ ᱠᱷᱟᱱ ᱜᱮ ᱩᱱᱤ ᱯᱤᱮᱭᱤᱪᱰᱤ ᱵᱟ ᱨᱤᱥᱟᱨᱪ ᱮ ᱠᱚᱨᱟᱣ ᱫᱟᱲᱮᱭᱟᱜᱼᱟᱭ᱾ ᱟᱪᱪᱷᱟ᱾ ᱮᱨᱯᱚᱨ ᱵᱚᱱ ᱦᱤᱡᱩᱜᱼᱟ, ᱱᱚᱣᱟ ᱠᱚ ᱯᱟᱲᱦᱟᱣ ᱠᱚᱨᱛᱮ ᱜᱮᱞᱮ ᱟᱹᱰᱤ ᱩᱛᱟᱹᱨ ᱠᱷᱚᱨᱚᱪ ᱠᱷᱚᱨᱪᱟ ᱢᱮᱱᱟᱜ ᱛᱟᱵᱚᱱᱟ᱾ ᱱᱚᱣᱟ ᱠᱷᱚᱨᱚᱪ ᱠᱷᱚᱨᱪᱟ ᱦᱳᱭ ᱟᱭᱳ ᱵᱟᱵᱟ ᱠᱚ ᱮᱢᱟ ᱵᱚᱱᱟ, ᱵᱟᱝᱠᱷᱟᱱ ᱵᱤᱵᱷᱤᱱᱱᱚ ᱥᱠᱚᱞᱟᱨᱥᱤᱯ ᱢᱮᱱᱟᱜᱼᱟ, ᱟᱹᱰᱤ ᱨᱚᱠᱚᱢ ᱥᱠᱚᱞᱟᱨᱥᱤᱯ ᱢᱮᱱᱟᱜᱼᱟ, ᱡᱟᱦᱟᱸ ᱠᱚ ᱥᱠᱚᱞᱟᱨᱥᱤᱯ ᱟᱵᱚ ᱵᱚᱱ ᱧᱮᱞ ᱫᱟᱲᱮᱭᱟᱜᱼᱟ ᱠᱤᱝᱵᱟ ᱚᱱᱟ ᱠᱚᱵᱚᱱ ᱯᱷᱤᱞᱟᱯ ᱫᱟᱲᱮᱭᱟᱜᱼᱟ ᱵᱚᱱ᱾ ᱱᱚᱰᱮ ᱟᱹᱰᱤ ᱜᱟᱱ ᱥᱠᱚᱞᱟᱨᱥᱤᱯ ᱨᱮᱭᱟᱜ ᱧᱩᱛᱩᱢ ᱚᱞ ᱦᱩᱭ ᱟᱠᱟᱱᱟ, ᱡᱮᱢᱚᱱ ᱱᱚᱵᱟᱱᱱᱚ ᱥᱠᱚᱞᱟᱨᱥᱤᱯ, ᱥᱣᱟᱢᱤ ᱵᱤᱵᱮᱠᱟᱱᱚᱱᱫᱚ ᱥᱠᱚᱞᱟᱨᱥᱤᱯ, ᱮᱥᱥᱤ ᱮᱥᱴᱤ ᱥᱠᱚᱞᱟᱨᱥᱤᱯ, ᱠᱚᱱᱱᱟᱥᱨᱤ ᱯᱨᱚᱠᱚᱞᱯᱚ᱾ ᱡᱮᱢᱚᱱ ᱟᱵᱚᱨᱮᱱ ᱡᱟᱦᱟᱸᱭ ᱢᱟᱹᱭ ᱠᱚ ᱢᱮᱱᱟᱜ ᱠᱚ ᱛᱟᱵᱚᱱᱟ, ᱚᱫᱷᱤᱠᱟᱝᱥᱚ ᱜᱮ ᱠᱚᱱᱱᱟᱥᱨᱤ ᱯᱨᱚᱠᱚᱞᱯᱚ ᱨᱮ ᱴᱟᱠᱟ ᱠᱚ ᱧᱟᱢ ᱫᱟᱠᱚ, ᱠᱤᱱᱛᱩ ᱵᱟᱹᱵᱩ ᱠᱚᱦᱚᱸ ᱥᱠᱚᱞᱟᱨᱥᱤᱯ ᱫᱚᱨᱠᱟᱨ ᱠᱟᱱ ᱛᱟᱠᱚᱣᱟ, ᱩᱱᱠᱩ ᱠᱚ ᱮᱴᱟᱜ ᱥᱠᱚᱞᱟᱨᱥᱤᱯ ᱠᱚ ᱧᱟᱢ ᱫᱟᱲᱮᱭᱟᱜᱼᱟ ᱠᱚ᱾ ᱡᱮᱢᱚᱱ ᱡᱚᱜᱚᱫᱤᱥ ᱪᱚᱱᱫᱨᱚ ᱵᱳᱥ ᱥᱠᱚᱞᱟᱨᱥᱤᱯ ᱢᱮᱱᱟᱜᱼᱟ, ᱟᱞᱚ ᱥᱠᱚᱞᱟᱨᱥᱤᱯ ᱢᱮᱱᱟᱜᱼᱟ᱾ ᱮᱨᱯᱚᱨ ᱱᱚᱣᱟ ᱠᱚ ᱢᱚᱫᱽᱫᱷᱮ ᱟᱹᱰᱤ ᱩᱛᱟᱹᱨ ᱥᱠᱚᱞᱟᱨᱥᱤᱯ ᱡᱚᱛᱚ ᱦᱚᱲ ᱞᱟᱹᱜᱤᱫ ᱢᱮᱱᱟᱜᱼᱟ, ᱠᱤᱝᱵᱟ ᱮᱥᱴᱤ ᱮᱥᱥᱤ ᱠᱚ ᱞᱟᱹᱜᱤᱫ ᱢᱮᱱᱟᱜᱼᱟ, ᱚᱱᱟ ᱠᱟᱹᱴᱤᱡ ᱵᱟᱪᱷᱟᱣ ᱠᱟᱛᱮ ᱟᱵᱚ ᱧᱮᱞ ᱞᱟᱹᱠᱛᱤ ᱠᱟᱱ ᱛᱟᱵᱚᱱᱟ᱾ ᱟᱪᱪᱷᱟ, ᱟᱪᱪᱷᱟ᱾ ᱟᱨ ᱱᱚᱣᱟ ᱥᱠᱚᱞᱟᱨᱥᱤᱯ ᱫᱚ ᱥᱩᱫᱷᱩ ᱢᱟᱛᱨᱚ ᱡᱩᱞᱚᱡᱤ ᱞᱟᱹᱜᱤᱫ ᱫᱚ ᱵᱟᱝ ᱠᱟᱱᱟ, ᱱᱚᱣᱟ ᱫᱚ ᱡᱟᱦᱟᱸᱭ ᱜᱮᱠᱚ ᱯᱟᱲᱦᱟᱜ ᱠᱟᱱᱟ ᱡᱮᱠᱳᱱᱳ ᱥᱟᱵᱡᱮᱠᱴ ᱨᱮ, ᱠᱚᱞᱮᱡᱽ ᱨᱮ, ᱤᱭᱩᱱᱤᱵᱷᱟᱨᱥᱤᱴᱤ ᱨᱮ, ᱩᱱᱠᱩ ᱜᱮ ᱱᱚᱣᱟ ᱠᱚᱨᱮ ᱫᱚᱠᱚ ᱮᱯᱞᱟᱭ ᱫᱟᱲᱮᱭᱟᱜᱼᱟ᱾ ᱦᱮᱸ, ᱮᱠᱫᱚᱢ ᱩᱱᱠᱩ ᱜᱮᱠᱚ ᱮᱯᱞᱟᱭ ᱫᱟᱲᱮᱭᱟᱜᱼᱟ ᱠᱚ᱾ ᱟᱨ ᱤᱱᱟᱹ ᱦᱚᱸ ᱠᱤᱪᱷᱩ ᱠᱤᱪᱷᱩ ᱥᱠᱚᱞᱟᱨᱥᱤᱯ ᱢᱮᱱᱟᱜᱼᱟ, ᱮᱠᱫᱚᱢ ᱠᱚᱞᱮᱡᱽ ᱞᱮᱵᱮᱞ ᱠᱷᱚᱱ ᱠᱚ ᱧᱟᱢᱟ ᱠᱚ, ᱮᱠᱫᱚᱢ ᱯᱤᱮᱭᱤᱪᱰᱤ ᱫᱷᱟᱹᱵᱤᱡ ᱛᱮ ᱚᱱᱠᱟᱱᱟᱜ ᱢᱮᱱᱟᱜᱼᱟ, ᱠᱤᱪᱷᱩ ᱠᱤᱪᱷᱩ ᱢᱮᱱᱟᱜᱼᱟ ᱥᱠᱩᱞ ᱞᱮᱵᱮᱞ ᱠᱷᱚᱱ ᱮᱦᱚᱵ ᱠᱟᱛᱮ ᱯᱤᱮᱭᱤᱪᱰᱤ ᱫᱷᱟᱹᱵᱤᱡ ᱠᱚ ᱧᱟᱢᱟ᱾ ᱵᱤᱵᱷᱤᱱᱱᱚ ᱨᱚᱠᱚᱢᱟᱜ ᱥᱠᱚᱞᱟᱨᱥᱤᱯ ᱢᱮᱱᱟᱜᱼᱟ, ᱡᱚᱛᱚ ᱨᱚᱠᱚᱢᱟᱜ ᱞᱤᱥᱴ ᱜᱮ ᱱᱚᱰᱮ ᱮᱢ ᱦᱩᱭᱱᱟ᱾ ᱱᱚᱣᱟ ᱞᱤᱥᱴ ᱚᱱᱩᱡᱟᱭᱤ ᱡᱟᱦᱟᱸᱭᱟᱜ ᱡᱟᱦᱟᱸ ᱞᱮᱠᱟ ᱫᱚᱨᱠᱟᱨᱟ, ᱤᱱᱟᱹ ᱦᱤᱥᱟᱹᱵ ᱛᱮ ᱱᱚᱣᱟ ᱯᱷᱤᱞᱟᱯ ᱫᱟᱲᱮᱭᱟᱜᱼᱟ ᱠᱚ᱾ ᱱᱤᱭᱟᱹ ᱯᱚᱨᱮᱱᱟᱜ ᱥᱞᱟᱭᱤᱰ ᱨᱮᱦᱚᱸ ᱟᱨᱚ ᱠᱤᱪᱷᱩ ᱧᱩᱛᱩᱢ ᱮᱢ ᱢᱮᱱᱟᱜᱼᱟ᱾ ᱦᱮᱸ, ᱯᱨᱟᱭ 20ᱴᱤ ᱞᱮᱠᱟ ᱞᱤᱥᱴ ᱧᱮᱞᱚᱜ ᱠᱟᱱᱟ ᱥᱠᱚᱞᱟᱨᱥᱤᱯ ᱨᱮᱱᱟᱜ᱾ ᱱᱚᱰᱮ 20ᱴᱤ ᱞᱮᱠᱟ ᱢᱮᱱᱟᱜᱼᱟ᱾ ᱱᱚᱣᱟ ᱠᱚ ᱥᱠᱚᱞᱟᱨᱥᱤᱯ ᱦᱚᱸ ᱟᱵᱚ ᱵᱚᱱ ᱠᱚᱨᱟᱣ ᱫᱟᱲᱮᱭᱟᱜᱼᱟ᱾ ᱟᱨ ᱮᱠᱫᱚᱢ ᱢᱩᱪᱟᱹᱫ ᱮᱢ ᱡᱟᱦᱟᱸ ᱦᱩᱭ ᱟᱠᱟᱱᱟ, ᱱᱚᱰᱮ ᱟᱵᱟᱨ ᱯᱩᱱᱭᱟᱹ ᱚᱞ ᱦᱩᱭ ᱠᱟᱱᱟ᱾ ᱯᱩᱱᱭᱟᱹ ᱧᱮᱞᱚᱜ ᱠᱟᱱᱟ ᱱᱚᱰᱮ, 24ᱴᱤ ᱞᱮᱠᱟ ᱥᱠᱚᱞᱟᱨᱥᱤᱯ ᱨᱮᱭᱟᱜ ᱞᱤᱥᱴ᱾ ᱥᱠᱚᱞᱟᱨᱥᱤᱯ, ᱦᱚᱸᱜᱼᱚ ᱱᱚᱝᱠᱟᱱᱟᱜ ᱢᱳᱴ 24 ᱨᱚᱠᱚᱢᱟᱜ ᱢᱮᱱᱟᱜᱼᱟ᱾ ᱥᱩᱫᱷᱩ ᱱᱚᱣᱟ ᱠᱚᱫᱚ ᱠᱚᱭᱮᱠᱴᱤ ᱞᱤᱥᱴ ᱩᱫᱟᱦᱚᱨᱚᱱ ᱦᱤᱥᱟᱹᱵ ᱛᱮ ᱮᱢ ᱦᱩᱭ ᱠᱟᱱᱟ᱾ ᱱᱚᱣᱟ ᱵᱟᱫ ᱛᱮᱦᱚᱸ ᱟᱨᱚ ᱥᱠᱚᱞᱟᱨᱥᱤᱯ ᱟᱹᱰᱤ ᱟᱭᱢᱟ ᱢᱮᱱᱟᱜᱼᱟ, ᱡᱟᱦᱟᱸ ᱠᱚ ᱠᱷᱚᱱ ᱡᱚᱛᱚ ᱦᱚᱲ ᱠᱚ ᱧᱟᱢ ᱫᱟᱲᱮᱭᱟᱜᱼᱟ, ᱠᱤᱝᱵᱟ ᱟᱵᱚᱨᱮᱱ ᱢᱟᱹᱭ ᱵᱟᱹᱵᱩ ᱛᱟᱠᱚ, ᱚᱨᱛᱷᱟᱛ SC ST ᱢᱟᱹᱭ ᱵᱟᱹᱵᱩ ᱛᱟᱠᱚ ᱠᱚ ᱧᱟᱢ ᱫᱟᱲᱮᱭᱟᱜᱼᱟ ᱠᱚ᱾ ᱟᱪᱪᱷᱟ, ᱟᱪᱪᱷᱟ᱾ ᱮᱨᱯᱚᱨ ᱱᱤᱛᱚᱜ ᱟᱵᱚᱨᱮᱱ ᱢᱟᱹᱭ ᱵᱟᱹᱵᱩ ᱠᱚ ᱡᱟᱦᱟᱸ ᱠᱚᱠᱚ ᱦᱟᱛᱟᱣ ᱫᱟᱲᱮᱭᱟᱜᱼᱟ, ᱠᱤᱝᱵᱟ ᱡᱟᱦᱟᱸ ᱠᱚ ᱡᱚᱛᱚ ᱦᱚᱲ ᱵᱷᱟᱞᱤ ᱵᱷᱟᱵ ᱛᱮᱠᱚ ᱧᱟᱢ ᱫᱟᱲᱮᱭᱟᱜᱼᱟ ᱠᱚ, ᱚᱱᱟ ᱠᱚ ᱥᱠᱚᱞᱟᱨᱥᱤᱯ ᱠᱤᱪᱷᱩᱴᱟ ᱞᱟᱹᱭ ᱧᱟᱢ ᱟᱠᱟᱱᱟ ᱱᱚᱰᱮ᱾ ᱮᱠᱫᱚᱢ ᱯᱳᱭᱞᱳ ᱨᱮᱜᱮ ᱢᱮᱱᱟᱜᱼᱟ SC ST scholarship. ᱱᱚᱣᱟ ᱥᱠᱚᱞᱟᱨᱥᱤᱯ ᱫᱚ ᱡᱟᱦᱟᱸ ᱛᱤᱱᱟᱹᱜ SC ST ᱢᱮᱱᱟᱜ ᱠᱚᱣᱟ, ᱡᱚᱛᱚ ᱦᱚᱲ ᱜᱮᱠᱚ ᱧᱟᱢᱟ ᱠᱚ, ᱚᱨᱛᱷᱟᱛ ᱯᱟᱲᱦᱟᱣ ᱞᱮᱠᱷᱟᱱ ᱜᱮ ᱱᱚᱣᱟ ᱫᱚᱠᱚ ᱧᱟᱢᱟ ᱠᱚ᱾ ᱵᱤᱥᱮᱥ ᱠᱚᱨᱮ ᱡᱟᱦᱟᱸᱭ ᱜᱨᱮᱡᱩᱭᱮᱥᱚᱱ ᱠᱤᱝᱵᱟ ᱯᱳᱥᱴ ᱜᱨᱮᱡᱩᱭᱮᱴ ᱠᱚ ᱠᱚᱨᱟᱣ ᱫᱟᱠᱚ, ᱢᱟᱥᱴᱟᱨ ᱰᱤᱜᱽᱨᱤ ᱨᱮ ᱯᱨᱟᱭ 14,000 ᱜᱟᱱ ᱱᱤᱛᱚᱜ ᱫᱚ ᱦᱩᱭ ᱟᱠᱟᱱᱟ᱾ ᱟᱨ ᱜᱨᱮᱡᱩᱭᱮᱥᱚᱱ ᱠᱷᱮᱛᱨᱮ ᱚᱱᱟ ᱦᱚᱭᱛᱳ ᱠᱤᱪᱷᱩᱴᱟ ᱠᱚᱢ ᱢᱮᱱᱟᱜᱼᱟ᱾ ᱦᱚᱸᱜᱼᱚ ᱱᱚᱝᱠᱟ SC ST scholarship ᱢᱮᱱᱟᱜᱼᱟ᱾ ᱫᱚᱥᱟᱨ ᱫᱚ ᱦᱩᱭᱩᱜ ᱠᱟᱱᱟ ᱥᱟᱢᱤ ᱵᱤᱵᱮᱠᱟᱱᱚᱱᱫᱚ ᱥᱠᱚᱞᱟᱨᱥᱤᱯ, ᱥᱟᱢᱤ ᱵᱤᱵᱮᱠᱟᱱᱚᱱᱫᱚ ᱢᱮᱨᱤᱴ ᱠᱟᱢ ᱥᱠᱚᱞᱟᱨᱥᱤᱯ, ᱚᱱᱟ ᱢᱤᱫᱴᱤᱱ ᱢᱮᱱᱟᱜᱼᱟ᱾ ᱟᱨ ᱢᱟᱹᱭ ᱛᱟᱠᱚ ᱞᱟᱹᱜᱤᱫ ᱡᱟᱦᱟᱸ ᱢᱮᱱᱟᱜᱼᱟ ᱠᱚᱱᱱᱟᱥᱨᱤ ᱥᱠᱚᱞᱟᱨᱥᱤᱯ, ᱱᱚᱣᱟ ᱠᱚᱫᱚ ᱜᱨᱮᱡᱩᱭᱮᱥᱚᱱ ᱞᱮᱵᱮᱞ ᱨᱮᱦᱚᱸ ᱧᱟᱢᱚᱜᱼᱟ, ᱢᱟᱥᱴᱟᱨ ᱰᱤᱜᱽᱨᱤ ᱞᱮᱵᱮᱞ ᱨᱮᱦᱚᱸ ᱧᱟᱢᱚᱜᱼᱟ, ᱟᱨ ᱨᱤᱥᱟᱨᱪ ᱠᱚᱨᱟᱣ ᱞᱟᱹᱜᱤᱫ PhD ᱞᱮᱵᱮᱞ ᱨᱮᱦᱚᱸ ᱧᱟᱢᱚᱜᱼᱟ᱾ ᱠᱤᱱᱛᱩ 4 ᱱᱟᱢᱵᱟᱨ ᱨᱮ ᱡᱟᱦᱟᱸᱴᱟᱜ ᱚᱞ ᱦᱩᱭ ᱟᱠᱟᱱᱟ, ᱚᱱᱟ ᱫᱚ ᱦᱩᱭᱩᱜ ᱠᱟᱱᱟ ᱨᱟᱡᱤᱵ ᱜᱟᱱᱫᱷᱤ ᱱᱮᱥᱱᱟᱞ ᱯᱷᱮᱞᱳᱥᱤᱯ᱾ ᱱᱚᱣᱟ ᱫᱚ ᱮᱠᱢᱟᱛᱨᱚ ᱡᱟᱦᱟᱸᱭ ᱠᱚ ᱨᱤᱥᱟᱨᱪ ᱠᱚ ᱠᱚᱨᱟᱣᱟ ᱠᱚ, ᱰᱚᱠᱴᱚᱨᱮᱴ ᱰᱤᱜᱽᱨᱤ ᱠᱚ ᱠᱚᱨᱟᱣᱟ ᱠᱚ, ᱮᱠᱢᱟᱛᱨᱚ SC ST ᱠᱚ ᱞᱟᱹᱜᱤᱫ ᱜᱮ ᱱᱚᱣᱟ ᱫᱚ ᱢᱮᱱᱟᱜᱼᱟ᱾ ᱟᱪᱪᱷᱟ, ᱟᱪᱪᱷᱟ᱾ ᱥᱞᱟᱭᱤᱰ ᱨᱮᱵᱚᱱ ᱧᱮᱞ ᱮᱫᱟ ᱥᱟᱢᱤ ᱵᱤᱵᱮᱠᱟᱱᱚᱱᱫᱚ ᱢᱮᱨᱤᱴ ᱠᱟᱢ ᱢᱤᱱᱥ ᱥᱠᱚᱞᱟᱨᱥᱤᱯ᱾ ᱱᱚᱣᱟ ᱥᱠᱚᱞᱟᱨᱥᱤᱯ ᱨᱮ ᱯᱨᱚᱛᱷᱚᱢ ᱨᱮᱜᱮᱧ ᱞᱟᱹᱭ ᱟᱠᱟᱫ ᱛᱟᱵᱚᱱᱟ BSc, MSc, PhD, ᱚᱨᱛᱷᱟᱛ ᱜᱨᱮᱡᱩᱭᱮᱥᱚᱱ, ᱢᱟᱥᱴᱟᱨ ᱰᱤᱜᱽᱨᱤ ᱟᱨ ᱨᱤᱥᱟᱨᱪ ᱞᱟᱹᱜᱤᱫ ᱛᱮ ᱥᱟᱱᱟᱢ ᱠᱚᱜᱮ ᱧᱟᱢ ᱟᱠᱚ, ᱠᱤᱱᱛᱩ ᱟᱞᱟᱫᱟ ᱟᱞᱟᱫᱟ ᱮᱢᱟᱣᱩᱱᱴ ᱛᱮᱠᱚ ᱧᱟᱢ ᱟᱠᱚ᱾ ᱡᱮᱢᱚᱱ ᱯᱳᱭᱞᱳ ᱨᱮᱜᱮ UG science ᱞᱟᱹᱜᱤᱫ ᱛᱮ, ᱡᱟᱦᱟᱸᱭ ᱥᱟᱭᱮᱱᱥ ᱛᱮᱠᱚ ᱯᱟᱲᱦᱟᱜ ᱠᱟᱱᱟ, ᱚᱨᱛᱷᱟᱛ ᱱᱚᱰᱮ ᱡᱮᱢᱚᱱ ᱡᱩᱞᱚᱡᱤ ᱨᱮᱭᱟᱜ ᱠᱟᱛᱷᱟ ᱨᱚᱲ ᱦᱩᱭᱩᱜ ᱠᱟᱱᱟ, ᱡᱩᱞᱚᱡᱤ ᱡᱟᱦᱟᱸᱭ ᱚᱱᱟᱨᱥ ᱛᱮ ᱠᱚᱨᱟᱣᱟᱭ, ᱩᱱᱤ ᱫᱚ ᱢᱟᱱᱛᱷᱞᱤ 1500 ᱴᱟᱠᱟ ᱠᱟᱛᱮ ᱮ ᱧᱟᱢᱟᱭ᱾ ᱛᱚ ᱱᱚᱣᱟ ᱨᱮᱭᱟᱜ ᱠᱨᱟᱭᱴᱮᱨᱤᱭᱟ ᱦᱩᱭᱩᱜ ᱠᱟᱱᱟ ᱩᱱᱤ 75% ᱢᱟᱨᱠᱥ ᱛᱟᱦᱮᱱ ᱫᱚᱨᱠᱟᱨ ᱠᱟᱱ ᱛᱟᱭᱟ, ᱮᱜᱽᱨᱤᱜᱮᱴ ᱢᱟᱨᱠᱥ᱾ ᱟᱪᱪᱷᱟ, ᱟᱪᱪᱷᱟ᱾ ᱮᱨᱯᱚᱨᱮ ᱦᱩᱭᱩᱜ ᱠᱟᱱᱟ PG ᱠᱷᱮᱛᱨᱮ ᱨᱮ, ᱢᱟᱥᱴᱟᱨ ᱰᱤᱜᱽᱨᱤ ᱠᱷᱮᱛᱨᱮ ᱨᱮ ᱩᱱᱤ ᱧᱟᱢ ᱠᱚᱨᱛᱮ ᱜᱮᱞᱮ 55%, ᱫᱚᱨᱠᱟᱨᱚᱜ ᱠᱟᱱ ᱛᱟᱭᱟ᱾ ᱟᱨ ᱩᱱᱤ ᱧᱟᱢᱟᱭ 2500 ᱴᱟᱠᱟ, ᱚᱨᱛᱷᱟᱛ 2500 ᱴᱟᱠᱟᱭ ᱧᱟᱢᱟᱭ᱾ ᱟᱨ ᱰᱚᱠᱴᱚᱨᱮᱴ ᱰᱤᱜᱽᱨᱤ ᱠᱷᱮᱛᱨᱮ ᱨᱮ ᱱᱚᱣᱟ ᱥᱠᱚᱞᱟᱨᱥᱤᱯ ᱫᱚᱠᱚ ᱧᱟᱢᱟᱠᱚ 5000 ᱟᱨ 8000, ᱱᱚᱜᱼᱚ ᱱᱚᱝᱠᱟ ᱵᱷᱟᱜᱽ ᱛᱟᱦᱮᱱᱟ᱾ ᱚᱨᱛᱷᱟᱛ ᱚᱸᱰᱮ ᱡᱟᱦᱟᱸᱭ ᱠᱚ ᱱᱮᱴ ᱠᱚ ᱵᱟᱝ ᱛᱟᱦᱮᱱ ᱛᱟᱠᱚᱣᱟ, ᱱᱚᱝᱠᱟ PhD ᱠᱚ ᱠᱚᱨᱟᱣ ᱫᱟᱠᱚ, ᱩᱱᱠᱩ ᱞᱟᱹᱜᱤᱫ ᱫᱚ 8000 ᱴᱟᱠᱟ᱾ ᱟᱨ ᱡᱟᱦᱟᱸᱭ MPhil ᱠᱚ ᱠᱚᱨᱟᱣ ᱫᱟᱠᱚ, ᱩᱱᱠᱩ ᱦᱚᱸ ᱱᱚᱱ ᱱᱮᱴ, ᱱᱮᱴ ᱵᱟᱹᱱᱩᱜ ᱛᱟᱠᱚᱣᱟ, ᱩᱱᱠᱩ ᱫᱚᱠᱚ ᱧᱟᱢᱟᱠᱚ 5000 ᱴᱟᱠᱟ᱾ ᱚᱨᱛᱷᱟᱛ PhD ᱠᱷᱮᱛᱨᱮ ᱫᱚ ᱢᱮᱱ ᱜᱟᱱᱚᱜᱼᱟ, ᱡᱟᱦᱟᱸᱭ ᱠᱚ ᱱᱮᱴ ᱵᱟᱹᱱᱩᱜ ᱛᱟᱠᱚᱣᱟ, ᱱᱮᱴ, ᱥᱮᱴ, ᱜᱮᱴ ᱱᱚᱣᱟ ᱠᱚ ᱵᱟᱹᱱᱩᱜ ᱛᱟᱠᱚᱣᱟ, ᱩᱱᱠᱩ ᱜᱮ ᱱᱚᱣᱟᱴᱟᱜ ᱫᱚᱠᱚ ᱮᱯᱞᱟᱭ ᱫᱟᱲᱮᱭᱟᱜᱼᱟ ᱠᱚ᱾ ᱠᱤᱱᱛᱩ ᱡᱩᱫᱤ ᱱᱚᱣᱟ ᱛᱟᱦᱮᱱᱟ, ᱛᱟᱦᱚᱞᱮ ᱠᱷᱟᱱ ᱫᱚ ᱩᱱᱤ ᱫᱚ ᱮᱴᱟᱜ ᱥᱠᱚᱞᱟᱨᱥᱤᱯ ᱛᱮᱦᱚᱸ ᱪᱟᱞᱟᱣ ᱫᱟᱲᱮᱭᱟᱜᱼᱟᱭ᱾ ᱟᱪᱪᱷᱟ, ᱟᱪᱪᱷᱟ᱾ ᱱᱤᱭᱟᱹ ᱯᱚᱨᱮ ᱫᱚ ᱦᱩᱭᱩᱜ ᱠᱟᱱᱟ ᱨᱟᱡᱤᱵ ᱜᱟᱱᱫᱷᱤ ᱯᱷᱮᱞᱳᱥᱤᱯ᱾ ᱱᱚᱣᱟ ᱫᱚ ᱧᱟᱢᱟᱠᱚ PhD ᱠᱚᱨᱟᱣ ᱞᱟᱹᱜᱤᱫ, ᱚᱨᱛᱷᱟᱛ ᱰᱚᱠᱴᱚᱨᱮᱴ ᱰᱤᱜᱽᱨᱤ ᱠᱚᱨᱟᱣ ᱞᱟᱹᱜᱤᱫ ᱛᱮ ᱯᱷᱮᱞᱳᱥᱤᱯ᱾ ᱱᱚᱰᱮ JRF ᱢᱮᱱᱟᱜᱼᱟ, SRF ᱢᱮᱱᱟᱜᱼᱟ, ᱱᱚᱝᱠᱟ ᱵᱟᱨᱭᱟ ᱵᱷᱟᱜᱽ ᱛᱮᱠᱚ ᱤᱭᱟᱹᱭᱟᱠᱚ᱾ ᱯᱨᱚᱛᱷᱚᱢ 2 ᱵᱚᱪᱷᱚᱨ ᱫᱚ JRF ᱛᱮᱠᱚ ᱛᱟᱦᱮᱱᱟ, ᱛᱟᱨ ᱯᱚᱨᱮᱨ ᱵᱚᱪᱷᱚᱨ ᱛᱮᱫᱚ SRF ᱛᱮᱠᱚ ᱛᱟᱦᱮᱱᱟᱠᱚ᱾ ᱡᱟᱦᱟᱸ ᱛᱤᱱᱟᱹᱜ ᱥᱟᱭᱮᱱᱥ ᱥᱟᱵᱡᱮᱠᱴ ᱢᱮᱱᱟᱜ ᱠᱚᱣᱟ ᱟᱨ ᱦᱤᱭᱩᱢᱮᱱᱤᱴᱤ ᱟᱨ ᱥᱳᱥᱟᱞ ᱥᱟᱭᱮᱱᱥ ᱥᱟᱵᱡᱮᱠᱴ ᱨᱮᱱ ᱢᱮᱱᱟᱜ ᱠᱚᱣᱟ, ᱥᱟᱱᱟᱢ ᱠᱚᱜᱮ ᱠᱚ ᱧᱟᱢᱟᱠᱚ᱾ ᱠᱤᱱᱛᱩ ᱩᱱᱠᱩᱣᱟᱜ ᱥᱠᱚᱞᱟᱨᱥᱤᱯ ᱨᱮᱭᱟᱜ ᱯᱚᱨᱤᱢᱟᱱ ᱫᱚ ᱠᱤᱪᱷᱩᱴᱟ ᱦᱟᱱᱛᱮ ᱱᱟᱛᱮᱜ ᱛᱟᱠᱚᱣᱟ᱾ ᱦᱤᱭᱩᱢᱮᱱᱤᱴᱤ ᱠᱚ ᱟᱨ ᱥᱳᱥᱟᱞ ᱥᱟᱭᱮᱱᱥ ᱠᱚ ᱢᱤᱫᱴᱮᱱ ᱠᱚ ᱧᱟᱢᱟᱠᱚ, ᱠᱤᱝᱵᱟ ᱥᱟᱭᱮᱱᱥ ᱠᱚ ᱟᱨ ᱥᱟᱱᱟᱢ ᱥᱟᱵᱡᱮᱠᱴ ᱞᱟᱹᱜᱤᱫ ᱜᱮ ᱰᱤᱯᱟᱨᱴᱢᱮᱱᱴᱟᱞ ᱮᱥᱤᱥᱴᱮᱱᱴ ᱠᱤᱪᱷᱩ ᱴᱟᱠᱟ ᱠᱚ ᱧᱟᱢᱟᱠᱚ, ᱟᱨ ᱤᱱᱟᱹ ᱥᱟᱶᱛᱮ ᱟᱠᱚ ᱨᱤᱰᱟᱨ ᱮᱥᱤᱥᱴᱮᱱᱴ ᱦᱤᱥᱟᱹᱵ ᱛᱮ ᱮᱥᱤᱥᱴᱮᱱᱥ ᱞᱟᱹᱜᱤᱫ ᱛᱮ ᱠᱤᱪᱷᱩ ᱴᱟᱠᱟ ᱠᱚ ᱧᱟᱢᱟ, ᱟᱨ HRA ᱠᱚ ᱧᱟᱢᱟᱠᱚ᱾ HRA ᱫᱚ ᱚᱱᱟ ᱫᱚ ᱤᱱᱥᱴᱤᱴᱤᱭᱩᱥᱚᱱ ᱠᱤᱝᱵᱟ ᱳᱭᱮᱥᱴ ᱵᱮᱝᱜᱚᱞ ᱜᱚᱵᱷᱚᱨᱱᱢᱮᱱᱴ ᱡᱟᱦᱟᱸ ᱨᱩᱞ ᱢᱮᱱᱟᱜ ᱛᱟᱭᱟ, ᱚᱱᱟ ᱨᱩᱞ ᱦᱤᱥᱟᱹᱵ ᱛᱮᱜᱮ HRA ᱧᱟᱢᱟᱭ᱾ ᱟᱪᱪᱷᱟ, ᱟᱪᱪᱷᱟ᱾ ᱮᱨᱯᱚᱨᱮ ᱵᱚᱱ ᱧᱮᱞᱟ, ᱡᱩᱞᱚᱡᱤ ᱥᱟᱵᱡᱮᱠᱴ ᱯᱟᱲᱦᱟᱣ ᱞᱮᱠᱷᱟᱱ ᱫᱚ ᱪᱮᱫ ᱪᱮᱫ ᱥᱯᱮᱥᱟᱞᱟᱭᱡᱮᱥᱚᱱ ᱧᱟᱢᱚᱜᱼᱟ᱾ ᱱᱤᱛᱚᱜ ᱫᱚ ᱢᱟᱥᱴᱟᱨ ᱰᱤᱜᱽᱨᱤ ᱱᱤᱭᱮ ᱠᱟᱹᱴᱤᱡ ᱞᱟᱹᱭ ᱦᱩᱭᱩᱜ ᱠᱟᱱᱟ᱾ ᱯᱚᱥᱪᱤᱢ ᱵᱚᱝᱜᱚ ᱨᱮᱭᱟᱜ ᱡᱟᱦᱟᱸ ᱠᱚᱞᱮᱡᱽ, ᱤᱭᱩᱱᱤᱵᱷᱟᱨᱥᱤᱴᱤ ᱠᱚ ᱢᱮᱱᱟᱜᱼᱟ, ᱡᱟᱦᱟᱸ ᱠᱚᱨᱮᱱ ᱡᱩᱞᱚᱡᱤ ᱥᱟᱵᱡᱮᱠᱴ ᱠᱚ ᱯᱟᱲᱦᱟᱣ ᱠᱚᱣᱟ ᱠᱤᱝᱵᱟ ᱥᱯᱮᱥᱟᱞᱟᱭᱡᱮᱥᱚᱱ ᱠᱚ ᱮᱢᱟ ᱠᱚᱣᱟ ᱠᱚ, ᱚᱱᱟ ᱠᱚᱫᱚ ᱟᱹᱰᱤ ᱟᱭᱢᱟ ᱜᱟᱱ ᱜᱮ ᱢᱮᱱᱟᱜᱼᱟ᱾ ᱱᱚᱰᱮ ᱠᱤᱪᱷᱩ ᱜᱟᱱ ᱚᱞ ᱛᱩᱞᱟᱹᱣ ᱦᱩᱭ ᱠᱟᱱᱟ, ᱦᱟᱱᱛᱮ ᱱᱟᱛᱮ ᱠᱟᱛᱮ ᱱᱚᱣᱟ ᱠᱚ ᱥᱯᱮᱥᱟᱞᱟᱭᱡᱮᱥᱚᱱ ᱫᱚ ᱵᱤᱵᱷᱤᱱᱱᱚ ᱤᱭᱩᱱᱤᱵᱷᱟᱨᱥᱤᱴᱤ ᱵᱮᱱᱟᱣ ᱟᱠᱚ᱾ ᱡᱮᱢᱚᱱ ᱮᱠᱫᱚᱢ ᱯᱳᱭᱞᱳ ᱨᱮᱜᱮ ᱚᱞ ᱢᱮᱱᱟᱜᱼᱟ ᱯᱷᱤᱥ ᱮᱱᱰ ᱯᱷᱤᱥᱟᱨᱤ, ᱚᱨᱛᱷᱟᱛ ᱱᱚᱰᱮ ᱫᱚ ᱡᱚᱛᱚ ᱠᱷᱚᱱ ᱵᱮᱥᱤ ᱪᱟᱥ ᱠᱷᱚᱱ ᱜᱚᱵᱮᱥᱚᱱᱟ ᱦᱩᱭᱩᱜᱼᱟ, ᱚᱨᱛᱷᱟᱛ ᱯᱨᱮᱠᱴᱤᱠᱮᱞ ᱥᱩᱫᱷᱩ ᱜᱚᱵᱮᱥᱚᱱᱟ ᱨᱤᱞᱮᱴᱮᱰ ᱜᱮ ᱦᱩᱭᱩᱜᱼᱟ᱾ ᱚᱨᱛᱷᱟᱛ ᱦᱟᱹᱠᱩ ᱪᱟᱥ ᱠᱤᱝᱵᱟ ᱦᱟᱹᱠᱩ ᱨᱤᱞᱮᱴᱮᱰ ᱵᱤᱵᱷᱤᱱᱱᱚ ᱡᱤᱱᱤᱥ ᱡᱟᱦᱟᱸ ᱠᱚ ᱢᱮᱱᱟᱜᱼᱟ, ᱦᱟᱹᱠᱩᱣᱟᱜ ᱡᱚᱢᱟᱜ ᱠᱷᱚᱱ ᱟᱨᱟᱢᱵᱷᱚ ᱠᱟᱛᱮ ᱦᱟᱹᱠᱩᱣᱟᱜ ᱨᱳᱜᱽ ᱠᱤᱝᱵᱟ ᱚᱱᱟ ᱨᱮᱭᱟᱜ ᱪᱤᱠᱤᱛᱥᱟ, ᱱᱚᱣᱟ ᱠᱚ ᱱᱤᱭᱮ ᱱᱚᱰᱮ ᱜᱚᱵᱮᱥᱚᱱᱟ ᱦᱩᱭᱩᱜᱼᱟ᱾ ᱚᱱᱟ ᱫᱚ ᱯᱨᱚᱛᱷᱚᱢ ᱥᱯᱮᱥᱟᱞᱟᱭᱡᱮᱥᱚᱱ ᱦᱩᱭᱩᱜ ᱠᱟᱱᱟ᱾ ᱫᱤᱛᱤᱭᱚ ᱥᱯᱮᱥᱟᱞᱟᱭᱡᱮᱥᱚᱱ ᱦᱩᱭᱩᱜ ᱠᱟᱱᱟ ᱥᱟᱭᱴᱳᱡᱮᱱᱮᱴᱤᱠᱥ ᱟᱨ ᱢᱚᱞᱤᱠᱩᱞᱟᱨ ᱵᱟᱭᱳᱞᱚᱡᱤ᱾ ᱥᱟᱭᱴᱳᱡᱮᱱᱮᱴᱤᱠᱥ ᱚᱱᱟ ᱫᱚ ᱠᱳᱥ ᱨᱮᱭᱟᱜ ᱠᱟᱹᱢᱤ ᱦᱚᱨᱟ ᱱᱤᱭᱮ, ᱟᱨ ᱢᱚᱞᱤᱠᱩᱞᱟᱨ ᱵᱟᱭᱳᱞᱚᱡᱤ ᱚᱨᱛᱷᱟᱛ ᱵᱟᱭᱳᱞᱚᱡᱤ ᱨᱮᱭᱟᱜ ᱢᱚᱞᱤᱠᱩᱞ ᱱᱤᱭᱮ ᱡᱟᱦᱟᱸ ᱠᱚ ᱠᱟᱹᱢᱤ ᱦᱩᱭᱩᱜᱼᱟ, ᱚᱱᱟ ᱱᱚᱣᱟ ᱥᱯᱮᱥᱟᱞᱟᱭᱡᱮᱥᱚᱱ ᱨᱮᱫᱚ ᱠᱚᱨᱟᱣ ᱦᱩᱭᱩᱜᱼᱟ᱾ ᱮᱱᱰᱳᱠᱨᱤᱱᱳᱞᱚᱡᱤ ᱟᱨ ᱨᱤᱯᱨᱚᱰᱟᱠᱴᱤᱵᱷ ᱵᱟᱭᱳᱞᱚᱡᱤ᱾ ᱮᱱᱰᱳᱠᱨᱤᱱᱳᱞᱚᱡᱤ ᱫᱚ ᱮᱱᱰᱳᱠᱨᱟᱭᱤᱱ ᱜᱞᱮᱱᱰ ᱨᱤᱞᱮᱴᱮᱰ ᱡᱟᱦᱟᱸ ᱛᱤᱱᱟᱹᱜ ᱫᱷᱚᱨᱚᱱ ᱨᱮᱭᱟᱜ ᱯᱟᱲᱦᱟᱣ ᱢᱮᱱᱟᱜᱼᱟ ᱠᱤᱝᱵᱟ ᱠᱟᱹᱢᱤ ᱦᱚᱨᱟ ᱢᱮᱱᱟᱜᱼᱟ, ᱚᱱᱟ ᱫᱚ ᱱᱚᱣᱟ ᱥᱟᱵᱡᱮᱠᱴ ᱨᱮᱠᱚ ᱥᱯᱮᱥᱟᱞᱟᱭᱡᱮᱥᱚᱱ ᱨᱮᱠᱚ ᱠᱚᱨᱟᱣ ᱠᱚ᱾ ᱟᱨ ᱨᱤᱯᱨᱚᱰᱟᱠᱴᱤᱵᱷ ᱵᱟᱭᱳᱞᱚᱡᱤ ᱨᱮᱫᱚ ᱵᱤᱵᱷᱤᱱᱱᱚ ᱫᱷᱚᱨᱚᱱ ᱨᱮᱭᱟᱜ ᱨᱤᱯᱨᱚᱰᱟᱠᱥᱚᱱ ᱱᱤᱭᱮ ᱱᱚᱰᱮ ᱯᱟᱲᱦᱟᱣ ᱦᱩᱭᱩᱜᱼᱟ᱾ ᱟᱪᱪᱷᱟ᱾ ᱟᱨ 4 ᱱᱚᱢᱵᱚᱨ ᱨᱮᱫᱚ ᱯᱮᱨᱟᱥᱤᱴᱳᱞᱚᱡᱤ ᱟᱨ ᱤᱢᱤᱭᱩᱱᱳᱞᱚᱡᱤ᱾ ᱟᱵᱚ ᱥᱟᱱᱟᱢ ᱦᱚᱲ ᱜᱮᱵᱚᱱ ᱨᱩᱣᱟᱹᱜ ᱟᱵᱚᱱ, ᱠᱤᱱᱛᱩ ᱨᱩᱣᱟᱹ ᱠᱤᱪᱷᱩ ᱫᱤᱱ ᱯᱚᱨᱮ ᱵᱚᱱ ᱵᱮᱥᱚᱜ ᱟᱵᱚᱱ᱾ ᱪᱮᱫᱟᱜ ᱵᱚᱱ ᱵᱮᱥᱚᱜᱼᱟ? ᱠᱟᱨᱚᱱ ᱦᱩᱭᱩᱜ ᱠᱟᱱᱟ ᱟᱵᱚᱣᱟᱜ ᱦᱚᱲᱢᱚ ᱵᱷᱤᱛᱤᱨ ᱨᱮ ᱩᱱᱠᱩ ᱨᱳᱜᱽ ᱵᱤᱨᱩᱫᱽ ᱛᱮ ᱛᱟᱯᱟᱢ ᱞᱟᱹᱜᱤᱫ ᱛᱮ ᱫᱟᱲᱮ ᱛᱳᱭᱨᱤᱜᱼᱟ, ᱚᱱᱟ ᱠᱚ ᱢᱮᱛᱟᱜᱼᱟ ᱤᱢᱤᱭᱩᱱᱳᱞᱚᱡᱤ᱾ ᱟᱨ ᱱᱚᱣᱟ ᱱᱤᱭᱮ ᱜᱮ ᱚᱸᱰᱮ ᱯᱟᱲᱦᱟᱣ ᱦᱩᱭᱩᱜᱼᱟ᱾ ᱟᱨ ᱡᱟᱦᱟᱸᱭ ᱠᱚ ᱨᱳᱜᱽ ᱡᱤᱵᱟᱱᱩ ᱠᱚ ᱟᱵᱚ ᱠᱚ ᱮᱴᱟᱠᱮᱫ ᱵᱚᱱᱟ ᱠᱚ, ᱚᱱᱟ ᱫᱚᱠᱚ ᱞᱟᱹᱭᱟ ᱯᱮᱨᱟᱥᱤᱴᱳᱞᱚᱡᱤ᱾ ᱩᱱᱠᱩ ᱨᱳᱜᱽ ᱡᱤᱵᱟᱱᱩ ᱱᱤᱭᱮ ᱯᱟᱲᱦᱟᱣ ᱫᱚᱠᱚ ᱞᱟᱹᱭᱟ ᱯᱮᱨᱟᱥᱤᱴᱳᱞᱚᱡᱤ᱾ 5 ᱱᱟᱢᱵᱟᱨ ᱨᱮᱫᱚ ᱢᱮᱱᱟᱜᱼᱟ ᱮᱱᱴᱳᱢᱳᱞᱚᱡᱤ᱾ ᱮᱱᱴᱳᱢᱳᱞᱚᱡᱤ ᱫᱚ ᱵᱤᱵᱷᱤᱱᱱᱚ ᱫᱷᱚᱨᱚᱱ ᱨᱮᱱ ᱡᱟᱦᱟᱸᱭ ᱛᱤᱡᱩ ᱠᱚ ᱛᱟᱦᱮᱱᱟᱠᱚ, ᱤᱱᱥᱮᱠᱴ ᱠᱚ ᱢᱮᱛᱟ ᱠᱚ ᱠᱟᱱᱟ ᱠᱚ, ᱩᱱᱠᱩ ᱤᱱᱥᱮᱠᱴ ᱱᱤᱭᱮ ᱡᱟᱦᱟᱸ ᱯᱟᱲᱦᱟᱣ ᱦᱩᱭᱩᱜᱼᱟ, ᱩᱱᱠᱩ ᱛᱤᱡᱩ ᱠᱚ ᱱᱤᱭᱮ ᱯᱟᱲᱦᱟᱣ ᱫᱚᱠᱚ ᱞᱟᱹᱭᱟ ᱮᱱᱴᱳᱢᱳᱞᱚᱡᱤ᱾ ᱥᱮᱞ ᱮᱱᱰ ᱰᱮᱵᱷᱞᱚᱯᱢᱮᱱᱴᱟᱞ ᱵᱟᱭᱳᱞᱚᱡᱤ, ᱱᱚᱰᱮ ᱫᱚ ᱠᱳᱥ ᱟᱨ ᱠᱳᱥ ᱪᱮᱫ ᱞᱮᱠᱟ ᱠᱟᱛᱮ ᱦᱟᱨᱟᱜᱼᱟ ᱚᱱᱟ ᱱᱤᱭᱮ᱾ ᱤᱠᱳᱞᱚᱡᱤ ᱟᱨ ᱤᱱᱵᱷᱟᱭᱨᱚᱱᱢᱮᱱᱴ, ᱱᱚᱣᱟ ᱫᱚ ᱯᱚᱨᱤᱵᱮᱥ ᱟᱨ ᱚᱱᱟ ᱨᱤᱞᱮᱴᱮᱰ ᱡᱟᱦᱟᱸᱭ ᱡᱤᱵᱽᱼᱡᱤᱭᱟᱹᱞᱤ ᱠᱚ ᱢᱮᱱᱟᱜ ᱠᱚ, ᱩᱱᱠᱩ ᱪᱮᱫ ᱞᱮᱠᱟ ᱵᱷᱟᱵ ᱛᱮᱠᱚ ᱛᱟᱦᱮᱱᱟᱠᱚ, ᱚᱱᱟ ᱠᱚ ᱱᱤᱭᱮ᱾ ᱡᱮᱱᱮᱴᱤᱠᱥ, ᱵᱤᱵᱷᱤᱱᱱᱚ ᱫᱷᱚᱨᱚᱱᱮᱨ ᱡᱤᱱᱜᱚᱛᱚ ᱡᱟᱦᱟᱱᱟᱜ ᱨᱤᱥᱟᱨᱪ ᱠᱚ ᱦᱩᱭᱩᱜᱼᱟ, ᱚᱨᱛᱷᱟᱛ ᱡᱮᱱᱮᱴᱤᱠᱥ ᱵᱮᱯᱟᱨ ᱥᱮᱯᱟᱨ, ᱚᱱᱟ ᱱᱚᱣᱟ ᱨᱮ ᱟᱞᱳᱪᱚᱱᱟᱜᱼᱟ ᱠᱤᱝᱵᱟ ᱱᱚᱣᱟ ᱥᱯᱮᱥᱟᱞᱟᱭᱡᱮᱥᱚᱱ ᱨᱮᱠᱚ ᱯᱟᱲᱦᱟᱣ ᱠᱚᱣᱟ ᱠᱚ᱾ ᱟᱪᱪᱷᱟ᱾ ᱛᱟᱨᱯᱚᱨᱮ ᱨᱮᱱᱟᱜ ᱥᱞᱟᱭᱤᱰ᱾ ᱛᱟᱨᱯᱚᱨᱮ ᱨᱮᱱᱟᱜ ᱫᱚ ᱦᱩᱭᱩᱜ ᱠᱟᱱᱟ ᱡᱩᱞᱚᱡᱤ ᱨᱮ ᱨᱤᱥᱟᱨᱪ, PhD ᱡᱟᱦᱟᱸ ᱵᱚᱱ ᱠᱚᱨᱟᱣᱟ, ᱚᱱᱟ ᱨᱤᱥᱟᱨᱪ ᱨᱮ ᱪᱮᱫ ᱪᱮᱫ ᱥᱠᱳᱯ ᱢᱮᱱᱟᱜ ᱛᱟᱵᱚᱱᱟ, ᱚᱨᱛᱷᱟᱛ ᱪᱮᱫ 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 ᱥᱟᱵᱡᱮᱠᱴ ᱱᱤᱭᱮ ᱠᱤᱝᱵᱟ ᱪᱮᱫ ᱪᱮᱫ ᱱᱤᱭᱮ ᱟᱵᱚ ᱨᱤᱥᱟᱨᱪ ᱵᱚᱱ ᱠᱚᱨᱟᱣ ᱫᱟᱲᱮᱭᱟᱜᱼᱟ ᱵᱚᱱ᱾ 1 ᱱᱟᱢᱵᱟᱨ ᱫᱚ ᱦᱩᱭᱩᱜ ᱠᱟᱱᱟ ᱵᱟᱭᱳᱢᱮᱰᱤᱠᱮᱞ ᱥᱟᱭᱮᱱᱥ᱾ ᱱᱚᱜᱼᱚᱭ ᱡᱮ ᱢᱮᱰᱤᱠᱮᱞ ᱥᱟᱭᱮᱱᱥ ᱢᱮᱱᱟᱜᱼᱟ, ᱢᱮᱰᱤᱠᱮᱞ ᱥᱟᱭᱮᱱᱥ ᱨᱮ ᱵᱟᱭᱳᱞᱚᱡᱤ ᱨᱮᱭᱟᱜ ᱡᱟᱦᱟᱸ ᱠᱚ ᱮᱯᱞᱟᱭ ᱢᱮᱱᱟᱜᱼᱟ, ᱚᱱᱟ ᱫᱚ ᱥᱟᱱᱟᱢ ᱠᱤᱪᱷᱩ ᱜᱮ ᱱᱚᱣᱟ ᱵᱟᱭᱳᱢᱮᱰᱤᱠᱮᱞ ᱥᱟᱭᱮᱱᱥ ᱨᱮᱠᱚ ᱨᱤᱥᱟᱨᱪ ᱠᱚ ᱠᱚᱨᱟᱣ ᱟᱠᱚ᱾ ᱤᱠᱳᱞᱚᱡᱤ ᱮᱱᱰ ᱤᱵᱷᱳᱞᱤᱭᱩᱥᱚᱱᱟᱨᱤ ᱵᱟᱭᱳᱞᱚᱡᱤ᱾ ᱤᱠᱳᱞᱚᱡᱤ ᱥᱚᱢᱵᱚᱱᱫᱷᱤᱛᱚ ᱡᱟᱦᱟᱸ ᱛᱤᱱᱟᱹᱜ ᱯᱟᱲᱦᱟᱣ ᱢᱮᱱᱟᱜᱼᱟ, ᱟᱨ ᱤᱵᱷᱳᱞᱤᱭᱩᱥᱚᱱ, ᱚᱨᱛᱷᱟᱛ ᱟᱵᱚᱣᱟᱜ ᱦᱚᱲᱟᱜ ᱠᱟᱛᱷᱟ ᱜᱮ ᱡᱩᱫᱤ ᱵᱚᱱ ᱞᱟᱹᱭᱟ, ᱦᱚᱲ ᱞᱟᱦᱟᱨᱮ ᱵᱤᱨ ᱵᱩᱨᱩ ᱨᱮᱵᱚᱱ ᱛᱟᱦᱮᱱ ᱠᱟᱱ ᱛᱟᱦᱮᱸᱫ, ᱛᱤ ᱡᱟᱸᱜᱟ ᱵᱟᱱᱟᱨ ᱛᱮᱜᱮ ᱵᱚᱱ ᱛᱟᱲᱟᱢᱮᱫ ᱛᱟᱦᱮᱸᱫ ᱵᱚᱱ, ᱟᱥᱛᱮ ᱟᱥᱛᱮ ᱛᱤᱸᱜᱩ ᱵᱚᱱ ᱥᱮᱬᱟ ᱠᱮᱫᱟ, ᱡᱚᱢ ᱵᱚᱱ ᱥᱮᱬᱟ ᱠᱮᱫᱟ ᱵᱚᱱ, ᱟᱥᱛᱮ ᱟᱥᱛᱮ ᱵᱚᱱ ᱥᱚᱵᱷᱭᱚᱭᱮᱱᱟ, ᱚᱱᱠᱟ ᱠᱟᱛᱮ ᱱᱤᱛᱚᱜ ᱵᱚᱱ ᱦᱮᱡ ᱟᱠᱟᱱᱟ ᱵᱚᱱ᱾ ᱱᱚᱜᱼᱚᱭ ᱡᱟᱦᱟᱸ ᱵᱤᱵᱚᱨᱛᱚᱱ ᱦᱩᱭᱩᱜ ᱠᱟᱱᱟ ᱟᱨᱠᱤ, ᱚᱱᱟ ᱵᱤᱵᱚᱨᱛᱚᱱ᱾ ᱡᱟᱦᱟᱸ ᱵᱤᱵᱚᱨᱛᱚᱱ ᱦᱩᱭᱩᱜ ᱠᱟᱱᱟ, ᱱᱚᱜᱼᱚ ᱱᱚᱝᱠᱟᱱᱟᱜ ᱡᱟᱦᱟᱸ ᱯᱟᱲᱦᱟᱣ ᱦᱩᱭᱩᱜᱼᱟ, ᱚᱱᱟ ᱫᱚ ᱤᱵᱷᱳᱞᱤᱭᱩᱥᱚᱱᱟᱨᱤ ᱵᱟᱭᱳᱞᱚᱡᱤ ᱨᱮ ᱯᱟᱲᱦᱟᱣ ᱦᱩᱭᱩᱜᱼᱟ᱾ ᱟᱨ ᱚᱱᱟ ᱪᱮᱫ ᱯᱚᱨᱤᱵᱮᱥ ᱨᱮ ᱦᱩᱭᱩᱜ ᱠᱟᱱᱟ ᱵᱟ ᱪᱮᱫ ᱞᱮᱠᱟ ᱠᱚᱱᱰᱤᱥᱚᱱ ᱨᱮ ᱦᱩᱭᱩᱜ ᱠᱟᱱᱟ, ᱚᱱᱠᱟᱱᱟᱜ ᱫᱷᱚᱨᱚᱱ ᱨᱮᱭᱟᱜ ᱡᱟᱦᱟᱸ ᱯᱟᱲᱦᱟᱣ ᱦᱩᱭᱩᱜᱼᱟ, ᱚᱱᱟ ᱫᱚ ᱤᱠᱳᱞᱚᱡᱤ ᱠᱚ ᱢᱮᱛᱟᱜᱼᱟ ᱠᱚ᱾ ᱟᱪᱪᱷᱟ᱾ 3 ᱱᱟᱢᱵᱟᱨ ᱥᱠᱳᱯ ᱫᱚ ᱦᱩᱭᱩᱜ ᱠᱟᱱᱟ ᱮᱱᱤᱢᱮᱞ ᱵᱤᱦᱮᱵᱤᱭᱟᱨ ᱮᱱᱰ ᱱᱤᱭᱩᱨᱳᱵᱟᱭᱳᱞᱚᱡᱤ᱾ ᱱᱤᱭᱩᱨᱳᱞᱚᱡᱤ ᱵᱟ ᱱᱟᱨᱵᱷ ᱞᱮᱠᱟᱱᱟᱜ ᱡᱟᱦᱟᱸ ᱯᱟᱲᱦᱟᱣ ᱦᱩᱭᱩᱜᱼᱟ, ᱱᱟᱨᱵᱷ ᱨᱤᱞᱮᱴᱮᱰ ᱠᱤᱝᱵᱟ ᱱᱟᱨᱵᱷ ᱱᱤᱭᱮ, ᱚᱱᱟ ᱫᱚ ᱱᱤᱭᱩᱨᱳᱵᱟᱭᱳᱞᱚᱡᱤ ᱨᱮ᱾ ᱟᱨ ᱮᱱᱤᱢᱮᱞ ᱵᱤᱦᱮᱵᱤᱭᱟᱨ, ᱵᱤᱵᱷᱤᱱᱱᱚ ᱯᱨᱟণᱤᱭᱟᱜ ᱵᱤᱵᱷᱤᱱᱱᱚ ᱨᱚᱠᱚᱢ ᱵᱤᱦᱮᱵᱤᱭᱟᱨ ᱢᱮᱱᱟᱜ ᱛᱟᱠᱚᱣᱟ, ᱪᱚᱨᱤᱛ ᱢᱮᱱᱟᱜ ᱛᱟᱠᱚᱣᱟ, ᱚᱱᱟ ᱠᱚ ᱵᱟᱲᱟᱭ ᱞᱟᱹᱜᱤᱫ ᱛᱮ ᱱᱚᱣᱟ ᱠᱚ ᱨᱤᱥᱟᱨᱪ ᱠᱚ ᱠᱚᱨᱟᱣ ᱟᱠᱚ᱾ 4 ᱱᱟᱢᱵᱟᱨ ᱫᱚ ᱦᱩᱭᱩᱜ ᱠᱟᱱᱟ ᱥᱮᱞ ᱮᱱᱰ ᱰᱮᱵᱷᱞᱚᱯᱢᱮᱱᱴᱟᱞ ᱵᱟᱭᱳᱞᱚᱡᱤ, ᱞᱟᱦᱟ ᱨᱮᱜᱮᱧ ᱞᱟᱹᱭ ᱞᱮᱫᱟ, ᱥᱮᱞ ᱱᱤᱭᱮ ᱟᱨ ᱚᱱᱟ ᱠᱚ ᱪᱮᱫ ᱞᱮᱠᱟ ᱵᱷᱟᱵᱛᱮ ᱦᱟᱨᱟ ᱵᱩᱨᱩᱜ ᱠᱟᱱᱟ, ᱚᱱᱟ ᱱᱤᱭᱮ ᱯᱟᱲᱦᱟᱣ ᱟᱠᱚ᱾ ᱡᱮᱢᱚᱱ ᱰᱮᱵᱷᱞᱚᱯᱢᱮᱱᱴᱟᱞ ᱵᱟᱭᱳᱞᱚᱡᱤ ᱨᱮ ᱥᱮᱞ ᱨᱮᱭᱟᱜ ᱰᱮᱵᱷᱞᱚᱯᱢᱮᱱᱴ ᱡᱩᱫᱤ ᱴᱷᱤᱠ ᱴᱷᱟᱠ ᱵᱟᱝ ᱦᱩᱭᱩᱜᱼᱟ ᱠᱤᱝᱵᱟ ᱚᱛᱛᱚᱫᱷᱤᱠ ᱰᱮᱵᱷᱞᱚᱯ ᱡᱩᱫᱤ ᱦᱩᱭᱩᱜᱼᱟ, ᱛᱟᱦᱚᱞᱮ ᱠᱮᱱᱥᱟᱨ ᱛᱚᱭᱨᱤᱜᱼᱟ᱾ ᱱᱚᱣᱟ ᱱᱤᱭᱮ ᱦᱚᱸ ᱱᱚᱰᱮ ᱠᱚ ᱯᱟᱲᱦᱟᱣ ᱟᱠᱚ᱾ 5 ᱱᱚᱢᱵᱚᱨ ᱫᱚ ᱦᱩᱭᱩᱜ ᱠᱟᱱᱟ ᱡᱮᱱᱟᱨᱮᱞ ᱡᱩᱞᱚᱡᱤ᱾ ᱡᱮᱱᱟᱨᱮᱞ ᱡᱩᱞᱚᱡᱤ ᱨᱮ ᱟᱹᱰᱤ ᱟᱭᱢᱟ ᱨᱤᱥᱟᱨᱪ ᱠᱚ ᱠᱚᱨᱟᱣ ᱟᱠᱚ, ᱵᱤᱵᱷᱤᱱᱱᱚ ᱡᱤᱵᱽ ᱡᱤᱭᱟᱹᱞᱤ ᱩᱱᱠᱩ ᱱᱤᱭᱮ ᱨᱤᱥᱟᱨᱪ ᱠᱚ ᱠᱚᱨᱟᱣ ᱟᱠᱚ᱾ ᱡᱮᱱᱮᱴᱤᱠᱥ, ᱚᱨᱛᱷᱟᱛ ᱩᱱᱠᱩᱣᱟᱜ ᱡᱤᱱᱜᱚᱛᱚ ᱜᱚᱴᱷᱚᱱ ᱱᱤᱭᱮ ᱨᱤᱥᱟᱨᱪ ᱠᱚ ᱠᱚᱨᱟᱣ ᱟᱠᱚ᱾ ᱟᱨ ᱢᱩᱪᱟᱹᱫ ᱨᱮᱭᱟᱜ ᱡᱟᱦᱟᱸ ᱢᱮᱱᱟᱜᱼᱟ 7 ᱱᱟᱢᱵᱟᱨ ᱨᱮ, ᱚᱱᱟ ᱫᱚ ᱦᱩᱭᱩᱜ ᱠᱟᱱᱟ ᱢᱮᱨᱟᱭᱤᱱ ᱵᱟᱭᱳᱞᱚᱡᱤ, ᱚᱨᱛᱷᱟᱛ ᱥᱚᱢᱩᱫᱨᱚ ᱨᱮ ᱱᱚᱣᱟ ᱟᱵᱚ ᱫᱷᱩᱲᱤ ᱫᱷᱟᱹᱨᱛᱤ ᱨᱮ ᱡᱮᱢᱚᱱ ᱚᱛ ᱦᱟᱥᱟ ᱨᱮ ᱟᱹᱰᱤ ᱩᱛᱟᱹᱨ ᱡᱤᱭᱟᱹᱞᱤ ᱢᱮᱱᱟᱜ ᱠᱚᱣᱟ, ᱚᱱᱠᱟᱜᱮ ᱥᱚᱢᱩᱫᱨᱚ ᱨᱮᱦᱚᱸ ᱟᱹᱰᱤ ᱟᱭᱢᱟ ᱡᱤᱭᱟᱹᱞᱤ ᱢᱮᱱᱟᱜ ᱠᱚᱣᱟ, ᱡᱟᱦᱟᱸᱭ ᱠᱚ ᱱᱤᱭᱮ ᱱᱚᱣᱟ ᱠᱚ ᱜᱚᱵᱮᱥᱚᱱᱟᱭᱟᱠᱚ, ᱚᱱᱟ ᱫᱚᱠᱚ ᱢᱮᱛᱟᱜᱼᱟ ᱢᱮᱨᱟᱭᱤᱱ ᱵᱟᱭᱳᱞᱚᱡᱤ᱾ ᱛᱟᱨᱯᱚᱨᱮ ᱫᱚ ᱦᱩᱭᱩᱜ ᱠᱟᱱᱟ ᱠᱮᱨᱤᱭᱟᱨ ᱚᱯᱥᱮᱱ, ᱚᱨᱛᱷᱟᱛ ᱡᱩᱞᱚᱡᱤ ᱯᱟᱲᱦᱟᱣ ᱠᱟᱛᱮ ᱟᱵᱚ ᱪᱮᱫ ᱪᱮᱫ ᱵᱚᱱ ᱪᱤᱠᱟᱹ ᱫᱟᱲᱮᱭᱟᱜᱼᱟ ᱠᱤᱝᱵᱟ ᱚᱠᱟ ᱚᱠᱟ ᱡᱟᱭᱜᱟ ᱨᱮ ᱪᱟᱹᱠᱨᱤ ᱠᱚᱵᱚᱱ ᱧᱟᱢ ᱫᱟᱲᱮᱭᱟᱜᱼᱟ ᱵᱚᱱ᱾ ᱮᱠᱫᱚᱢ ᱯᱳᱭᱞᱳ ᱨᱮ ᱵᱤᱵᱷᱤᱱᱱᱚ ᱜᱚᱵᱷᱚᱨᱱᱢᱮᱱᱴ ᱰᱤᱯᱟᱨᱴᱢᱮᱱᱴ, ᱥᱚᱨᱠᱟᱨᱟᱜ ᱟᱹᱰᱤ ᱟᱭᱢᱟ ᱰᱤᱯᱟᱨᱴᱢᱮᱱᱴ ᱢᱮᱱᱟᱜᱼᱟ, ᱚᱱᱟ ᱠᱚ ᱰᱤᱯᱟᱨᱴᱢᱮᱱᱴ ᱨᱮ ᱪᱟᱹᱠᱨᱤ ᱵᱚᱱ ᱧᱟᱢ ᱫᱟᱲᱮᱭᱟᱜᱼᱟ᱾ ᱡᱩᱞᱚᱡᱤ ᱨᱤᱞᱮᱴᱮᱰ ᱰᱤᱯᱟᱨᱴᱢᱮᱱᱴ ᱟᱹᱰᱤ ᱩᱛᱟᱹᱨ ᱜᱮ ᱢᱮᱱᱟᱜᱼᱟ, ᱚᱸᱰᱮ ᱢᱟ ᱪᱟᱹᱠᱨᱤ ᱵᱚᱱ ᱧᱟᱢᱮᱫ ᱜᱮᱭᱟ᱾ ᱡᱩᱞᱚᱡᱤ ᱪᱷᱟᱲᱟᱣ ᱚᱱᱟ ᱵᱟᱫ ᱠᱟᱛᱮ ᱦᱚᱸ ᱡᱟᱦᱟᱸ ᱠᱚ ᱰᱤᱯᱟᱨᱴᱢᱮᱱᱴ ᱢᱮᱱᱟᱜᱼᱟ ᱥᱚᱨᱠᱟᱨᱟᱜ, ᱵᱤᱵᱷᱤᱱᱱᱚ ᱫᱚᱯᱛᱚᱨ ᱢᱮᱱᱟᱜᱼᱟ, ᱚᱯᱷᱤᱥᱤᱭᱟᱞ ᱫᱚᱯᱛᱚᱨ, ᱚᱱᱟ ᱠᱚᱨᱮ ᱦᱚᱸ ᱧᱟᱢᱟᱵᱚᱱ᱾ ᱟᱪᱪᱷᱟ, ᱟᱪᱪᱷᱟ᱾ ᱫᱤᱛᱤᱭᱚ ᱦᱩᱭᱩᱜ ᱠᱟᱱᱟ ᱤᱱᱵᱷᱟᱭᱨᱚᱱᱢᱮᱱᱴᱟᱞ ᱮᱡᱮᱱᱥᱤ, ᱚᱨᱛᱷᱟᱛ ᱤᱱᱵᱷᱟᱭᱨᱚᱱᱢᱮᱱᱴ ᱨᱤᱞᱮᱴᱮᱰ ᱠᱤᱝᱵᱟ ᱚᱱᱟ ᱨᱤᱞᱮᱴᱮᱰ, ᱵᱤᱵᱷᱤᱱᱱᱚ ᱡᱤᱵᱽᱡᱤᱭᱟᱹᱞᱤ ᱨᱤᱞᱮᱴᱮᱰ, ᱢᱟᱱᱮ ᱤᱱᱵᱷᱟᱭᱨᱚᱱᱢᱮᱱᱴ ᱥᱟᱶᱛᱮ ᱡᱟᱦᱟᱸ ᱥᱚᱢᱯᱚᱨᱠᱚ ᱢᱮᱱᱟᱜᱼᱟ, ᱚᱱᱟ ᱱᱤᱭᱮ ᱡᱟᱦᱟᱸ ᱠᱚᱠᱚ ᱠᱟᱹᱢᱤᱭᱟᱠᱚ, ᱚᱱᱟ ᱫᱚᱠᱚ ᱢᱮᱛᱟᱜᱼᱟ ᱤᱱᱵᱷᱟᱭᱨᱚᱱᱢᱮᱱᱴᱟᱞ ᱮᱡᱮᱱᱥᱤ᱾ ᱩᱱᱠᱩ ᱠᱚ ᱠᱟᱹᱢᱤᱭᱟᱠᱚ᱾ ᱡᱮᱢᱚᱱ ᱥᱟᱱᱟᱢ ᱦᱚᱲ ᱜᱮᱵᱚᱱ ᱵᱟᱲᱟᱭᱟ ZSI, Zoological Survey of India᱾ ᱛᱟᱨᱯᱚᱨᱮ ᱟᱨᱚ ᱢᱮᱱᱟᱜᱼᱟ ᱡᱮᱢᱚᱱ Ministry of Environment and Forest, ᱱᱚᱰᱮ ᱯᱷᱚᱨᱮᱥᱴ ᱱᱤᱭᱮ ᱟᱨ ᱤᱱᱵᱷᱟᱭᱨᱚᱱᱢᱮᱱᱴ ᱱᱤᱭᱮ ᱠᱚ ᱠᱟᱹᱢᱤᱭᱟᱠᱚ᱾ ᱱᱚᱜᱼᱚ ᱱᱚᱝᱠᱟᱱᱟᱜ ᱟᱹᱰᱤ ᱟᱭᱢᱟ ᱮᱡᱮᱱᱥᱤ ᱢᱮᱱᱟᱜ ᱠᱚᱣᱟ᱾ ᱩᱱᱠᱩ ᱮᱡᱮᱱᱥᱤ ᱟᱹᱰᱤ ᱟᱭᱢᱟ ᱦᱚᱲ ᱠᱚ ᱦᱟᱛᱟᱣ ᱠᱚᱣᱟ ᱵᱤᱵᱷᱤᱱᱱᱚ ᱠᱟᱹᱢᱤ ᱞᱟᱹᱜᱤᱫ ᱛᱮ᱾ ᱚᱸᱰᱮ ᱟᱹᱰᱤ ᱵᱷᱟᱞᱤ ᱵᱷᱟᱞᱤ ᱠᱟᱹᱢᱤ, ᱪᱟᱹᱠᱨᱤ ᱢᱮᱱᱟᱜᱼᱟ᱾ ᱟᱨ ᱢᱟᱱᱮ ᱢᱤᱫ ᱠᱟᱛᱷᱟ ᱛᱮ ᱢᱮᱱ ᱜᱟᱱᱚᱜᱼᱟ, ᱱᱩᱠᱩ ᱡᱚᱛᱚ ᱨᱚᱠᱚᱢ ᱦᱚᱲ ᱜᱮᱠᱚ ᱦᱟᱛᱟᱣ ᱠᱚᱣᱟ, ᱡᱟᱦᱟᱸᱭ ᱡᱩᱞᱚᱡᱤ ᱛᱮᱠᱚ ᱯᱟᱲᱦᱟᱣ ᱠᱟᱫᱟ ᱠᱚ᱾ ᱛᱟᱨᱯᱚᱨᱮ 3 ᱱᱟᱢᱵᱟᱨ ᱨᱮᱫᱚ ᱦᱩᱭᱩᱜ ᱠᱟᱱᱟ ᱤᱭᱩᱱᱤᱵᱷᱟᱨᱥᱤᱴᱤ᱾ ᱳᱭᱮᱥᱴ ᱵᱮᱝᱜᱚᱞ ᱨᱮ ᱡᱟᱦᱟᱸ ᱛᱤᱱᱟᱹᱜ ᱤᱭᱩᱱᱤᱵᱷᱟᱨᱥᱤᱴᱤ ᱢᱮᱱᱟᱜᱼᱟ, ᱚᱫᱷᱤᱠᱟᱝᱥᱚ ᱤᱭᱩᱱᱤᱵᱷᱟᱨᱥᱤᱴᱤ ᱨᱮᱜᱮ ᱡᱩᱞᱚᱡᱤ ᱰᱤᱯᱟᱨᱴᱢᱮᱱᱴ ᱢᱮᱱᱟᱜᱼᱟ᱾ ᱥᱩᱛᱚᱨᱟᱝ ᱡᱩᱞᱚᱡᱤ ᱰᱤᱯᱟᱨᱴᱢᱮᱱᱴ ᱨᱮ ᱚᱱᱟ ᱪᱟᱞᱟᱣ ᱠᱚᱨᱛᱮ ᱜᱮᱞᱮ ᱢᱟᱪᱮᱫ ᱫᱚ ᱮᱠᱫᱚᱢ ᱫᱚᱨᱠᱟᱨ ᱠᱟᱱᱟ᱾ ᱟᱨ ᱚᱱᱟ ᱤᱭᱩᱱᱤᱵᱷᱟᱨᱥᱤᱴᱤ ᱟᱱᱰᱟᱨ ᱨᱮ ᱟᱹᱰᱤᱜᱟᱱ ᱠᱚᱞᱮᱡᱽ ᱢᱮᱱᱟᱜᱼᱟ, ᱡᱩᱫᱤᱭᱳ ᱡᱚᱛᱚ ᱠᱚᱞᱮᱡᱽ ᱨᱮᱫᱚ ᱡᱩᱞᱚᱡᱤ ᱵᱟᱹᱱᱩᱜ ᱨᱮᱦᱚᱸ, ᱠᱤᱱᱛᱩ ᱟᱹᱰᱤᱜᱟᱱ ᱠᱚᱞᱮᱡᱽ ᱢᱮᱱᱟᱜᱼᱟ ᱡᱟᱦᱟᱸ ᱨᱮ ᱡᱩᱞᱚᱡᱤ ᱠᱚ ᱯᱟᱲᱦᱟᱣ ᱠᱚᱣᱟ ᱠᱚ᱾ ᱚᱱᱟ ᱠᱚᱞᱮᱡᱽ ᱨᱮ ᱯᱷᱮᱠᱟᱞᱴᱤ ᱢᱮᱢᱵᱟᱨ ᱫᱚᱨᱠᱟᱨ ᱠᱟᱱᱟ, ᱚᱸᱰᱮ ᱪᱟᱹᱠᱨᱤ ᱧᱟᱢ ᱜᱟᱱᱚᱜᱼᱟ᱾ ᱟᱪᱪᱷᱟ, ᱱᱚᱣᱟ ᱫᱚ ᱥᱩᱫᱷᱩ ᱢᱟᱛᱨᱚ ᱳᱭᱮᱥᱴ ᱵᱮᱝᱜᱚᱞ ᱢᱚᱫᱽᱫᱷᱮ ᱨᱮᱫᱚ ᱵᱟᱝ, ᱱᱚᱣᱟ ᱫᱚ ᱚᱞ ᱤᱱᱰᱤᱭᱟ ᱨᱮᱦᱚᱸ ᱠᱚ ᱪᱟᱞᱟᱣ ᱫᱟᱲᱮᱭᱟᱜ ᱜᱮᱭᱟ᱾ ᱦᱮᱸ, ᱱᱚᱣᱟ ᱫᱚ ᱥᱩᱫᱷᱩ ᱳᱭᱮᱥᱴ ᱵᱮᱝᱜᱚᱞ ᱨᱮᱜᱮ ᱥᱩᱫᱷᱩ ᱠᱚ ᱠᱚᱨᱟᱣ ᱫᱟᱲᱮᱭᱟᱜᱼᱟ ᱛᱟ ᱫᱚ ᱵᱟᱝ ᱠᱟᱱᱟ, ᱳᱭᱮᱥᱴ ᱵᱮᱝᱜᱚᱞ ᱵᱟᱭᱨᱮ ᱨᱮᱦᱚᱸ ᱠᱚ ᱠᱚᱨᱟᱣ ᱫᱟᱲᱮᱭᱟᱜᱼᱟ᱾ ᱢᱟᱱᱮ ᱳᱭᱮᱥᱴ ᱵᱮᱝᱜᱚᱞ ᱵᱟᱭᱨᱮ ᱢᱮᱱᱛᱮ ᱚᱞ ᱳᱵᱷᱟᱨ ᱤᱱᱰᱤᱭᱟ, ᱮᱨᱯᱚᱨ ᱤᱱᱰᱤᱭᱟ ᱵᱟᱭᱨᱮ ᱨᱮᱦᱚᱸ ᱱᱚᱣᱟ ᱫᱚᱠᱚ ᱠᱚᱨᱟᱣ ᱫᱟᱲᱮᱭᱟᱜᱼᱟ᱾ ᱟᱪᱪᱷᱟ, ᱵᱤᱫᱮᱥ ᱨᱮᱦᱚᱸ ᱠᱚ ᱪᱟᱞᱟᱣ ᱫᱟᱲᱮᱭᱟᱜᱼᱟ, ᱥᱠᱳᱯ ᱢᱮᱱᱟᱜ ᱟᱠᱟᱫᱟ᱾ ᱱᱚᱣᱟ ᱨᱮᱭᱟᱜ ᱥᱠᱳᱯ ᱫᱚ ᱵᱟᱭᱨᱮ ᱫᱤᱥᱚᱢ ᱨᱮᱦᱚᱸ ᱢᱮᱱᱟᱜᱼᱟ᱾ ᱟᱪᱪᱷᱟ, ᱟᱪᱪᱷᱟ᱾ ᱥᱩᱫᱷᱩ ᱜᱚᱵᱷᱢᱮᱱᱴ ᱥᱮᱠᱴᱟᱨ ᱨᱮ ᱡᱮ ᱱᱚᱝᱠᱟ ᱢᱮᱱᱟᱜᱼᱟ, ᱱᱚᱣᱟ ᱠᱟᱛᱷᱟ ᱫᱚ ᱵᱟᱝ ᱠᱟᱱᱟ᱾ ᱟᱹᱰᱤ ᱩᱛᱟᱹᱨ ᱠᱳᱢᱯᱟᱱᱤ ᱥᱮᱠᱴᱟᱨ ᱢᱮᱱᱟᱜᱼᱟ, ᱡᱟᱦᱟᱸ ᱠᱳᱢᱯᱟᱱᱤ ᱥᱮᱠᱴᱟᱨ ᱨᱮ ᱯᱨᱚᱪᱩᱨ ᱱᱚᱝᱠᱟᱱᱟᱜ ᱠᱟᱹᱢᱤ ᱢᱮᱱᱟᱜᱼᱟ᱾ ᱡᱮᱢᱚᱱ ᱵᱟᱭᱳᱴᱮᱠᱱᱳᱞᱚᱡᱤ ᱱᱤᱭᱮ ᱡᱟᱦᱟᱸ ᱠᱚ ᱠᱳᱢᱯᱟᱱᱤ ᱠᱚ ᱠᱟᱹᱢᱤᱭᱟᱠᱚ, ᱦᱟᱭᱵᱨᱤᱰᱟᱭᱡᱮᱥᱚᱱ ᱠᱤᱝᱵᱟ ᱡᱤᱱ ᱠᱨᱚᱥᱤᱝ, ᱱᱚᱜᱼᱚ ᱱᱚᱝᱠᱟᱱ ᱫᱷᱚᱨᱚᱱ ᱨᱮᱭᱟᱜ ᱠᱟᱹᱢᱤ ᱠᱚ ᱠᱚᱨᱟᱣᱟᱠᱚ, ᱩᱱᱠᱩ ᱠᱤᱱᱛᱩ ᱡᱩᱞᱚᱡᱤ ᱠᱷᱚᱱ ᱟᱹᱰᱤ ᱟᱭᱢᱟ ᱦᱚᱲ ᱠᱚ ᱦᱟᱛᱟᱣ ᱠᱚᱣᱟ᱾ ᱛᱟᱪᱷᱟᱲᱟ ᱵᱤᱵᱷᱤᱱᱱᱚ ᱨᱟᱱ ᱢᱩᱨᱜᱟᱹᱱ ᱠᱚ ᱡᱩᱛᱟᱠᱚ ᱠᱤᱝᱵᱟ ᱚᱱᱟ ᱨᱤᱞᱮᱴᱮᱰ ᱠᱟᱹᱢᱤ ᱦᱩᱭᱩᱜᱼᱟ, ᱡᱮᱢᱚᱱ ᱯᱷᱟᱨᱢᱟᱥᱤᱴᱤᱠᱟᱞ ᱵᱤᱵᱷᱤᱱᱱᱚ ᱞᱮᱵ ᱛᱟᱦᱮᱱᱟ ᱠᱤᱝᱵᱟ ᱤᱱᱰᱟᱥᱴᱨᱤ ᱛᱟᱦᱮᱱᱟ, ᱱᱚᱣᱟ ᱠᱚᱨᱮ ᱯᱨᱚᱪᱩᱨ ᱯᱚᱨᱤᱢᱟᱱ ᱡᱩᱞᱚᱡᱤ ᱠᱷᱚᱱ ᱦᱚᱲ ᱠᱚ ᱦᱟᱛᱟᱣ ᱠᱚᱣᱟ ᱠᱚ᱾ ᱤᱱᱟᱹ ᱥᱟᱶᱛᱮ ᱮᱱᱵᱷᱟᱭᱨᱚᱱᱢᱮᱱᱴ ᱟᱨ ᱤᱠᱳᱞᱚᱡᱤᱠᱟᱞ ᱯᱷᱤᱞᱰ, ᱱᱚᱣᱟ ᱠᱚᱨᱮ ᱦᱚᱸ ᱯᱨᱚᱪᱩᱨ ᱯᱚᱨᱤᱢᱟᱱ ᱠᱚ ᱦᱟᱛᱟᱣ ᱠᱚᱣᱟ ᱠᱚ, ᱡᱟᱦᱟᱸ ᱮᱡᱮᱱᱥᱤ ᱢᱮᱱᱟᱜᱼᱟ ᱠᱤᱝᱵᱟ ᱜᱚᱵᱷᱢᱮᱱᱴ ᱚᱨᱜᱟᱱᱟᱭᱡᱮᱥᱚᱱ ᱢᱮᱱᱟᱜᱼᱟ ᱠᱤᱝᱵᱟ ᱜᱚᱵᱷᱢᱮᱱᱴ ᱥᱮᱠᱴᱚᱨ ᱢᱮᱱᱟᱜᱼᱟ ᱠᱤᱝᱵᱟ ᱠᱳᱢᱯᱟᱱᱤ ᱠᱚ ᱢᱮᱱᱟᱜᱼᱟ, ᱱᱚᱣᱟ ᱠᱚᱨᱮ ᱦᱚᱸ ᱟᱹᱰᱤ ᱩᱛᱟᱹᱨ ᱠᱚ ᱦᱟᱛᱟᱣ ᱠᱚᱣᱟ᱾ ᱡᱮᱢᱚᱱ ᱟᱵᱚ ᱧᱮᱞ ᱟᱠᱟᱫᱟ ᱵᱚᱱ, ᱴᱤᱵᱷᱤ ᱛᱮ ᱯᱨᱟᱭ ᱜᱮᱵᱚᱱ ᱧᱮᱞᱟᱵᱚᱱ, ᱮᱱᱤᱢᱮᱞ ᱯᱞᱟᱱᱮᱴ ᱠᱤᱝᱵᱟ ᱰᱤᱥᱠᱚᱵᱷᱟᱨᱤ ᱪᱮᱱᱮᱞ, ᱱᱚᱣᱟ ᱠᱚᱨᱮ ᱧᱮᱞ ᱠᱚᱣᱟ ᱵᱚᱱ ᱟᱹᱰᱤ ᱦᱚᱲ ᱜᱮᱠᱚ ᱠᱟᱹᱢᱤᱭᱟᱠᱚ ᱱᱚᱣᱟ ᱠᱚᱨᱮ᱾ ᱛᱟᱨᱯᱚᱨᱮ 8 ᱱᱟᱢᱵᱟᱨ ᱨᱮ ᱱᱚᱜᱼᱚᱭ ᱯᱮ ᱧᱮᱞᱧᱟᱢᱮᱫ ᱛᱟᱵᱚᱱᱟᱵᱚᱱ ᱮᱱᱤᱢᱮᱞ ᱵᱤᱦᱮᱵᱤᱭᱟᱨ, ᱚᱨᱛᱷᱟᱛ ᱵᱤᱵᱷᱤᱱᱱᱚ ᱡᱤᱵᱽᱡᱤᱭᱟᱹᱞᱤ ᱪᱮᱫ ᱞᱮᱠᱟ ᱠᱚ ᱟᱪᱚᱨᱚᱱᱟᱠᱚ, ᱚᱱᱟ ᱱᱤᱭᱮ ᱦᱚᱸ ᱥᱴᱟᱰᱤ ᱦᱩᱭᱩᱜᱼᱟ, ᱠᱤᱝᱵᱟ ᱚᱱᱟ ᱠᱚ ᱧᱮᱞ ᱞᱟᱹᱜᱤᱫ ᱛᱮ ᱟᱹᱰᱤ ᱟᱭᱢᱟ ᱪᱟᱹᱠᱨᱤ ᱢᱮᱱᱟᱜᱼᱟ, ᱡᱟᱦᱟᱸ ᱨᱮ ᱡᱩᱞᱚᱡᱤ ᱠᱷᱚᱱ ᱠᱚ ᱪᱟᱞᱟᱣ ᱫᱟᱲᱮᱭᱟᱜᱼᱟ᱾ ᱠᱚᱱᱡᱟᱨᱵᱷᱮᱥᱚᱱ, ᱵᱤᱵᱷᱤᱱᱱᱚ ᱫᱷᱚᱨᱚᱱ ᱨᱮᱭᱟᱜ ᱠᱚᱱᱡᱟᱨᱵᱷᱮᱥᱚᱱ ᱠᱚ ᱠᱚᱨᱟᱣ ᱟᱠᱚ, ᱡᱮᱢᱚᱱ ᱵᱮᱜᱷᱨᱚ ᱯᱨᱚᱠᱚᱞᱯᱚ ᱢᱮᱱᱟᱜᱼᱟ, ᱛᱟᱹᱨᱩᱵ ᱠᱚᱱᱡᱟᱨᱵᱷᱮᱥᱚᱱ, ᱚᱸᱰᱮ ᱠᱤᱱᱛᱩ ᱟᱹᱰᱤ ᱩᱛᱟᱹᱨ ᱡᱩᱞᱚᱡᱤᱥᱴ ᱠᱚ ᱫᱚᱦᱚ ᱠᱚᱣᱟ, ᱡᱟᱦᱟᱸ ᱠᱚ ᱢᱮᱛᱟ ᱠᱚᱣᱟ ᱠᱚᱱᱡᱟᱨᱵᱷᱮᱥᱚᱱᱤᱥᱴ, ᱩᱱᱠᱩ ᱚᱸᱰᱮ ᱠᱚ ᱠᱟᱹᱢᱤᱭᱟᱠᱚ᱾ ᱤᱱᱟᱹ ᱵᱟᱫ ᱠᱟᱛᱮ ᱦᱚᱸ ᱣᱟᱭᱤᱞᱰ ᱞᱟᱭᱤᱯᱷ ᱵᱟᱭᱳᱞᱚᱡᱤᱥᱴ ᱢᱮᱱᱟᱜ ᱠᱚᱣᱟ, ᱣᱟᱭᱤᱞᱰ ᱞᱟᱭᱤᱯᱷ ᱱᱤᱭᱮ ᱠᱚ ᱠᱟᱹᱢᱤᱭᱟᱠᱚ, ᱵᱤᱵᱷᱤᱱᱱᱚ ᱥᱮᱝᱪᱩᱨᱤ ᱚᱨᱛᱷᱟᱛ ᱡᱟᱦᱟᱸ ᱱᱮᱪᱟᱨᱟᱞ ᱡᱟᱭᱜᱟ ᱨᱮᱠᱚ ᱡᱤᱵᱽᱡᱤᱭᱟᱹᱞᱤ ᱠᱚ ᱫᱚᱦᱚ ᱠᱚᱣᱟ ᱠᱚ, ᱚᱸᱰᱮ ᱩᱱᱠᱩ ᱧᱮᱞ ᱠᱚ ᱞᱟᱹᱜᱤᱫ ᱛᱮ, ᱠᱤᱝᱵᱟ ᱡᱩ ᱠᱤᱭᱩᱨᱮᱴᱟᱨ, ᱡᱩ ᱨᱮ ᱪᱤᱲᱤᱭᱟᱠᱷᱟᱱᱟ ᱨᱮ ᱡᱟᱦᱟᱸᱭ ᱛᱟᱦᱮᱱᱟᱠᱚ, ᱩᱱᱠᱩ ᱵᱤᱵᱷᱤᱱᱱᱚ ᱚᱥᱩᱵᱤᱫᱷᱟ ᱦᱩᱭ ᱫᱟᱲᱮᱭᱟᱛᱟᱠᱚᱣᱟ, ᱨᱟᱱ ᱢᱩᱨᱜᱟᱹᱱ ᱠᱷᱚᱱ ᱟᱨᱟᱢᱵᱷᱚ ᱠᱟᱛᱮ ᱩᱱᱠᱩ ᱧᱮᱞ, ᱱᱚᱝᱠᱟᱱᱟᱜ ᱠᱟᱹᱢᱤ ᱨᱮᱠᱚ ᱦᱟᱛᱟᱣ ᱠᱚᱣᱟ ᱠᱚ ᱦᱚᱲ, ᱠᱤᱝᱵᱟ wild life education, wild life ᱱᱤᱭᱮ ᱯᱟᱲᱦᱟᱣ ᱞᱟᱹᱜᱤᱫ ᱛᱮᱦᱚᱸ ᱟᱹᱰᱤ ᱦᱚᱲ ᱠᱚ ᱫᱚᱨᱠᱟᱨᱚᱜᱼᱟ ᱠᱚ, ᱱᱚᱣᱟ ᱡᱟᱭᱜᱟ ᱨᱮ ᱡᱩᱞᱚᱡᱤ ᱨᱮᱱ ᱦᱚᱲ ᱠᱚ ᱪᱟᱞᱟᱣ ᱫᱟᱲᱮᱭᱟᱜᱼᱟ᱾ ᱡᱚᱛᱚ ᱠᱷᱚᱱ ᱢᱟᱨᱟᱝ ᱟᱨᱚ ᱢᱤᱫᱴᱮᱱ ᱡᱤᱱᱤᱥ ᱦᱩᱭᱩᱜ ᱠᱟᱱᱟ ᱯᱷᱚᱨᱮᱱᱥᱤᱠ ᱮᱠᱥᱯᱟᱨᱴ᱾ ᱵᱤᱵᱷᱤᱱᱱᱚ ᱫᱷᱚᱨᱚᱱ ᱨᱮᱭᱟᱜ ᱡᱟᱦᱟᱸ ᱯᱷᱚᱨᱮᱱᱥᱤᱠ ᱥᱴᱟᱰᱤ ᱦᱩᱭᱩᱜᱼᱟ, ᱡᱮᱢᱚᱱ ᱵᱤᱵᱷᱤᱱᱱᱚ ᱢᱟᱨᱰᱟᱨ ᱠᱚ ᱦᱩᱭᱩᱜᱼᱟ, ᱢᱤᱫᱴᱤᱱ ᱦᱚᱲ ᱠᱚ ᱜᱚᱡ ᱠᱮᱫᱮᱭᱟ ᱠᱚ, ᱮᱨᱯᱚᱨ ᱩᱱᱤ ᱦᱚᱲ ᱪᱮᱫ ᱞᱮᱠᱟ ᱵᱷᱟᱵ ᱛᱮᱠᱚ ᱜᱚᱡ ᱠᱟᱫᱮᱭᱟ ᱠᱚ ᱠᱤᱝᱵᱟ ᱛᱤᱥ ᱠᱚ ᱜᱚᱡ ᱠᱟᱫᱮᱭᱟ ᱠᱚ, ᱱᱚᱣᱟ ᱠᱚ ᱵᱟᱲᱟᱭ ᱞᱟᱹᱜᱤᱫ ᱛᱮ ᱡᱩᱞᱚᱡᱤ ᱨᱮᱱ ᱦᱚᱲ ᱠᱚ ᱠᱟᱹᱢᱤ ᱫᱟᱲᱮᱭᱟᱜᱼᱟ᱾ ᱡᱮᱢᱚᱱ ᱮᱱᱴᱳᱢᱳᱞᱚᱡᱤ ᱢᱮᱱᱟᱜᱼᱟ, ᱮᱱᱴᱳᱢᱳᱞᱚᱡᱤ ᱨᱮ ᱵᱤᱵᱷᱤᱱᱱᱚ ᱫᱷᱚᱨᱚᱱ ᱨᱮᱭᱟᱜ ᱤᱱᱥᱮᱠᱴ ᱠᱚ ᱯᱟᱲᱦᱟᱣ ᱠᱚᱣᱟ, ᱩᱱᱠᱩ ᱤᱱᱥᱮᱠᱴ ᱠᱤᱱᱛᱩ ᱯᱷᱚᱨᱮᱱᱥᱤᱠ ᱠᱟᱡᱽ ᱨᱮᱠᱚ ᱞᱟᱜᱟᱜ ᱟᱠᱚ, ᱯᱷᱚᱨᱮᱱᱥᱤᱠ ᱥᱴᱟᱰᱤ ᱨᱮ᱾ ᱚᱨᱛᱷᱟᱛ ᱡᱩᱞᱚᱡᱤ ᱨᱮ ᱯᱷᱚᱨᱮᱱᱥᱤᱠ ᱥᱴᱟᱰᱤ ᱞᱟᱹᱜᱤᱫ ᱛᱮ ᱟᱹᱰᱤ ᱢᱟᱨᱟᱝ ᱥᱠᱳᱯ ᱢᱮᱱᱟᱜᱼᱟ᱾ ᱛᱟᱪᱷᱟᱲᱟ ᱡᱩᱞᱚᱡᱤ ᱨᱮ ᱟᱨ ᱢᱤᱫᱴᱤᱱ ᱯᱟᱨᱴ ᱢᱮᱱᱟᱜᱼᱟ, ᱵᱷᱮᱴᱮᱱᱟᱨᱤ᱾ ᱵᱷᱮᱴᱮᱱᱟᱨᱤ ᱨᱮᱦᱚᱸ ᱡᱩᱞᱚᱡᱤ ᱠᱷᱚᱱ ᱪᱟᱹᱠᱨᱤ ᱠᱚ ᱪᱟᱞᱟᱣ ᱫᱟᱲᱮᱭᱟᱜᱼᱟ ᱠᱚ᱾ ᱟᱪᱪᱷᱟ, ᱟᱪᱪᱷᱟ᱾ ᱟᱨ ᱱᱚᱣᱟ ᱠᱚ ᱡᱷᱚᱛᱚ ᱠᱟᱹᱢᱤ ᱜᱮ ᱜᱚᱴᱟ ᱜᱮ, ᱢᱟᱱᱮ ᱱᱚᱣᱟ ᱨᱮᱭᱟᱜ ᱠᱳᱱᱳ ᱮᱞᱟᱠᱟ ᱫᱚ ᱵᱟᱹᱱᱩᱜᱼᱟ, ᱯᱚᱥᱪᱤᱢ ᱵᱚᱝᱜᱚ, ᱯᱚᱥᱪᱤᱢ ᱵᱚᱝᱜᱚ ᱵᱟᱭᱨᱮ ᱮᱵᱚᱝ ᱫᱤᱥᱚᱢ ᱵᱟᱦᱨᱮ᱾ ᱱᱚᱣᱟ ᱟᱵᱚ ᱳᱭᱮᱥᱴ ᱵᱮᱝᱜᱚᱞ ᱨᱮᱦᱚᱸ, ᱳᱭᱮᱥᱴ ᱵᱮᱝᱜᱚᱞ ᱵᱟᱭᱨᱮ ᱨᱮᱦᱚᱸ ᱢᱮᱱᱟᱜᱼᱟ, ᱚᱨᱛᱷᱟᱛ ᱚᱞ ᱳᱵᱷᱟᱨ ᱤᱱᱰᱤᱭᱟ, ᱠᱤᱝᱵᱟ ᱤᱱᱰᱤᱭᱟ ᱵᱟᱭᱨᱮ ᱨᱮᱦᱚᱸ ᱢᱮᱱᱟᱜᱼᱟ, ᱵᱤᱵᱷᱤᱱᱱᱚ ᱵᱟᱭᱨᱮ ᱫᱮᱥ ᱨᱮ ᱠᱤᱝᱵᱟ ᱮᱴᱟᱜ ᱠᱚᱨᱮ ᱦᱚᱸ᱾ ᱮᱨᱯᱚᱨᱮ ᱵᱚᱱ ᱦᱤᱡᱩᱜᱼᱟ, ᱱᱚᱜᱼᱚᱭ ᱡᱮ ᱯᱟᱲᱦᱟᱜ ᱟᱵᱚᱱ, ᱠᱤᱝᱵᱟ ᱯᱟᱲᱦᱟᱣ ᱠᱟᱛᱮ ᱪᱟᱹᱠᱨᱤ ᱨᱮᱵᱚᱱ ᱵᱚᱞᱚᱜᱼᱟ, ᱢᱤᱫ ᱠᱟᱛᱷᱟ ᱵᱤᱵᱷᱤᱱᱱᱚ ᱡᱟᱭᱜᱟ ᱨᱮ ᱵᱚᱞᱚᱜ ᱞᱟᱹᱜᱤᱫ ᱛᱮ ᱮᱱᱴᱨᱟᱱᱥ ᱮᱠᱡᱟᱢᱤᱱᱮᱥᱚᱱ, ᱮᱱᱴᱨᱟᱱᱥ ᱯᱚᱨᱤᱠᱠᱷᱟ ᱮᱢ ᱞᱟᱜᱟᱜᱼᱟ, ᱛᱟᱦᱚᱞᱮ ᱠᱷᱟᱱ ᱫᱚ ᱚᱱᱟ ᱠᱚ ᱡᱟᱭᱜᱟ ᱨᱮ ᱟᱵᱚ ᱵᱚᱱ ᱵᱚᱞᱚ ᱫᱟᱲᱮᱭᱟᱜᱼᱟ᱾ ᱡᱟᱦᱟᱸ ᱠᱚ ᱮᱱᱴᱨᱟᱱᱥ ᱮᱠᱡᱟᱢᱤᱱ ᱠᱚ ᱦᱟᱛᱟᱣ ᱟᱠᱚ ᱠᱤᱝᱵᱟ ᱡᱟᱦᱟᱸ ᱡᱟᱦᱟᱸ ᱯᱚᱨᱤᱠᱠᱷᱟ ᱦᱩᱭᱩᱜᱼᱟ, ᱚᱱᱟ ᱠᱚᱫᱚ ᱮᱠᱫᱚᱢ ᱯᱳᱭᱞᱳ ᱨᱮᱜᱮ ᱩᱞᱞᱮᱠᱷ ᱦᱩᱭ ᱠᱟᱱᱟ UGC NET, University Grant Commission, ᱩᱱᱤ ᱢᱤᱫᱴᱤᱱ ᱱᱮᱥᱱᱟᱞ ᱮᱞᱤᱡᱤᱵᱤᱞᱤᱴᱤ ᱴᱮᱥᱴ ᱮ ᱦᱟᱛᱟᱣᱟᱭ, ᱚᱱᱟ ᱫᱚᱠᱚ ᱢᱮᱛᱟᱜᱼᱟ UGC NET᱾ ᱛᱟᱨᱯᱚᱨᱮ ᱫᱤᱛᱤᱭᱚ ᱦᱩᱭᱩᱜ ᱠᱟᱱᱟ CSIR NET, ᱟᱨ 3 ᱱᱚᱢᱵᱚᱨ ᱦᱩᱭᱩᱜ ᱠᱟᱱᱟ ICAR NET᱾ ᱱᱚᱣᱟ ᱯᱮ ᱫᱷᱚᱨᱚᱱ ᱨᱮᱭᱟᱜ ᱱᱮᱴ ᱮᱢ ᱜᱟᱱᱚᱜᱼᱟ᱾ ᱟᱨ ᱤᱱᱟᱹ ᱥᱟᱶᱛᱮ ᱟᱨ ᱢᱤᱫᱴᱤᱱ ᱦᱩᱭᱩᱜ ᱠᱟᱱᱟ ᱥᱮᱴ, ᱡᱟᱦᱟᱸ ᱚᱱᱟ ᱫᱚ ᱥᱴᱮᱴ ᱞᱮᱵᱮᱞ ᱠᱷᱮᱛᱨᱮ ᱨᱮ ᱠᱟᱹᱢᱤᱭᱟᱭ, ᱚᱱᱟ ᱫᱚ ᱱᱮᱥᱱᱟᱞ ᱠᱷᱮᱛᱨᱮ ᱫᱚ ᱵᱟᱭ ᱠᱟᱹᱢᱤᱭᱟ᱾ ᱟᱪᱪᱷᱟ, ᱟᱪᱪᱷᱟ᱾ ᱡᱮᱢᱚᱱ ᱯᱳᱭᱞᱳ ᱨᱮ ᱢᱮᱱᱟᱜᱼᱟ ᱱᱚᱰᱮ CSIR NET᱾ CSIR NET, ᱚᱱᱟ ᱯᱚᱨᱤᱠᱠᱷᱟ ᱫᱚ ᱮᱢ ᱞᱟᱜᱟᱜᱼᱟ ᱞᱟᱭᱤᱯᱷ ᱥᱟᱭᱮᱱᱥ ᱥᱟᱵᱡᱮᱠᱴ ᱱᱤᱭᱮ᱾ ᱟᱪᱪᱷᱟ᱾ ᱥᱯᱮᱥᱟᱞᱟᱭᱡᱮᱥᱚᱱ ᱥᱟᱵᱡᱮᱠᱴ ᱡᱩᱞᱚᱡᱤ ᱛᱟᱦᱮᱱ ᱠᱟᱱᱟ, ᱠᱤᱱᱛᱩ ᱚᱸᱰᱮ ᱡᱚᱠᱷᱚᱱ ᱮᱢ ᱦᱩᱭᱩᱜᱼᱟ, ᱩᱱ ᱫᱚ ᱞᱟᱭᱤᱯᱷ ᱥᱟᱭᱮᱱᱥ ᱧᱩᱛᱩᱢ ᱛᱮ ᱮᱢ ᱞᱟᱜᱟᱜᱼᱟ ᱯᱚᱨᱤᱠᱠᱷᱟ᱾ ᱚᱱᱟ ᱯᱚᱨᱤᱠᱠᱷᱟ ᱮᱢ ᱠᱚᱨᱛᱮ ᱜᱮᱞᱮ ᱯᱮᱭᱟ ᱯᱟᱨᱴ ᱛᱟᱦᱮᱱᱟ, part A, part B, part C, R number ᱨᱮᱭᱟᱜ ᱯᱚᱨᱤᱢᱟᱱ ᱟᱨ ᱠᱚᱥᱪᱮᱱ ᱨᱮᱭᱟᱜ ᱚᱱᱠᱟ ᱜᱮ ᱛᱟᱦᱮᱱᱟ᱾ ᱢᱳᱴ 30 ᱱᱟᱢᱵᱟᱨ ᱨᱮᱭᱟᱜ ᱛᱟᱦᱮᱱᱟ ᱯᱟᱨᱴ ᱮ ᱨᱮ, 70 ᱱᱟᱢᱵᱟᱨ ᱛᱟᱦᱮᱱᱟ ᱯᱟᱨᱴ ᱵᱤ ᱨᱮ, ᱟᱨ 100 ᱱᱟᱢᱵᱟᱨ ᱛᱟᱦᱮᱱᱟ ᱯᱟᱨᱴ ᱥᱤ ᱨᱮ᱾ ᱢᱳᱴ 3 ᱜᱷᱚᱱᱴᱟ ᱯᱚᱨᱤᱠᱠᱷᱟ ᱦᱩᱭᱩᱜᱼᱟ᱾ ᱟᱪᱪᱷᱟ, ᱟᱪᱪᱷᱟ᱾ ᱮᱨᱯᱚᱨ ᱦᱩᱭᱩᱜ ᱠᱟᱱᱟ ᱤᱭᱩᱡᱤᱥᱤ ᱱᱮᱴ᱾ ᱤᱭᱩᱡᱤᱥᱤ ᱱᱮᱴ ᱚᱸᱰᱮ 100 ᱱᱟᱢᱵᱟᱨ ᱨᱮᱭᱟᱜ ᱯᱚᱨᱤᱠᱠᱷᱟ ᱦᱩᱭᱩᱜᱼᱟ, 50ᱴᱤ ᱠᱚᱥᱪᱮᱱ ᱦᱩᱭᱩᱜᱼᱟ᱾ ᱚᱱᱟ ᱨᱮᱫᱚ ᱡᱮᱱᱟᱨᱮᱞ ᱱᱚᱞᱮᱡᱽ ᱴᱟᱭᱤᱯ ᱠᱚᱥᱪᱮᱱ ᱛᱟᱦᱮᱱᱟ, ᱚᱨᱛᱷᱟᱛ ᱠᱚᱢᱯᱨᱤᱦᱮᱱᱥᱤᱵᱷ ᱠᱚᱥᱪᱮᱱ ᱛᱟᱦᱮᱱᱟ, ᱨᱤᱡᱚᱱᱤᱝ ᱮᱵᱤᱞᱤᱴᱤ ᱛᱟᱦᱮᱱᱟ, ᱡᱮᱱᱟᱨᱮᱞ ᱮᱣᱟᱨᱱᱮᱥ ᱛᱟᱦᱮᱱᱟ, ᱟᱨ ᱰᱟᱭᱵᱷᱟᱨᱡᱮᱱᱴ ᱛᱷᱤᱝᱠᱤᱝ, ᱱᱚᱜᱼᱚ ᱱᱚᱝᱠᱟ ᱫᱷᱚᱨᱚᱱ ᱨᱮᱭᱟᱜ ᱯᱮᱯᱟᱨ 1 ᱨᱮ ᱛᱟᱦᱮᱱᱟ᱾ ᱟᱨ ᱯᱮᱯᱟᱨ 2 ᱨᱮᱫᱚ ᱡᱟᱦᱟᱸ ᱛᱟᱦᱮᱱᱟ, ᱚᱸᱰᱮ 100ᱴᱤ ᱠᱚᱥᱪᱮᱱ ᱛᱟᱦᱮᱱᱟ, 200 ᱱᱟᱢᱵᱟᱨ ᱨᱮᱭᱟᱜ ᱯᱚᱨᱤᱠᱠᱷᱟ ᱦᱩᱭᱩᱜᱼᱟ᱾ ᱚᱱᱟ ᱫᱚ ᱦᱩᱭᱩᱜ ᱠᱟᱱᱟ ᱞᱚᱡᱤᱠᱮᱞ ᱨᱤᱡᱚᱱᱤᱝ ᱛᱟᱦᱮᱱᱟ, ᱡᱮᱱᱟᱨᱮᱞ ᱮᱯᱴᱤᱪᱩᱰ ᱛᱟᱦᱮᱱᱟ, ᱠᱤᱝᱵᱟ ᱜᱨᱟᱯᱷᱤᱠᱮᱞ ᱮᱱᱟᱞᱤᱥᱤᱥ, ᱱᱤᱭᱩᱢᱮᱨᱤᱠ ᱮᱵᱤᱞᱤᱴᱤ, ᱱᱚᱜᱼᱚ ᱱᱚᱝᱠᱟ ᱛᱟᱦᱮᱱᱟ᱾ ᱟᱨ ᱵᱟᱹᱠᱤ ᱵᱟᱨᱭᱟ ᱫᱚ ᱥᱟᱵᱡᱮᱠᱴ ᱨᱤᱞᱮᱴᱮᱰ ᱛᱟᱦᱮᱱᱟ, ᱢᱟᱞᱴᱤᱯᱮᱞ ᱪᱚᱭᱮᱥ ᱠᱚᱥᱪᱮᱱ ᱛᱟᱦᱮᱱᱟ ᱟᱨ ᱠᱚᱢᱯᱨᱤᱦᱮᱱᱥᱤᱵᱷ ᱠᱚᱥᱪᱮᱱ ᱛᱟᱦᱮᱱᱟ᱾ ᱱᱚᱜᱼᱚ ᱱᱚᱝᱠᱟ ᱠᱟᱛᱮ ᱢᱳᱴ 200 ᱱᱟᱢᱵᱟᱨ ᱨᱮᱭᱟᱜ ᱯᱚᱨᱤᱠᱠᱷᱟ ᱦᱩᱭᱩᱜᱼᱟ ᱤᱭᱩᱡᱤᱥᱤ ᱱᱮᱴ ᱞᱟᱹᱜᱤᱫ ᱛᱮᱫᱚ᱾ ᱟᱪᱪᱷᱟ, ᱟᱪᱪᱷᱟ᱾ ᱮᱨᱯᱚᱨ ᱦᱩᱭᱩᱜ ᱠᱟᱱᱟ ᱥᱴᱮᱴ ᱮᱞᱤᱡᱤᱵᱤᱞᱤᱴᱤ ᱴᱮᱥᱴ, ᱡᱟᱦᱟᱸ ᱥᱮᱴ ᱠᱚ ᱢᱮᱛᱟᱜ ᱠᱟᱱᱟ ᱠᱚ᱾ ᱱᱚᱣᱟ ᱯᱚᱨᱤᱠᱠᱷᱟ ᱞᱟᱹᱜᱤᱫ ᱛᱮ, ᱱᱚᱣᱟ ᱯᱚᱨᱤᱠᱠᱷᱟ ᱨᱮ ᱫᱩᱲᱩᱵ ᱠᱚᱨᱛᱮ ᱜᱮᱞᱮ ᱢᱟᱫᱽᱫᱷᱚᱢᱤᱠ ᱯᱟᱥ ᱞᱟᱜᱟᱜᱼᱟ ᱟᱨ 55% ᱢᱟᱨᱠᱥ ᱫᱚᱨᱠᱟᱨ ᱠᱟᱱ ᱛᱟᱵᱚᱱᱟ᱾ ᱟᱨ ᱮᱥᱥᱤ ᱮᱥᱴᱤ ᱠᱷᱮᱛᱨᱮ ᱨᱮᱫᱚ ᱚᱸᱰᱮ 5% ᱪᱷᱟᱲ ᱵᱚᱱ ᱧᱟᱢᱟ, ᱢᱟᱱᱮ 50% ᱢᱟᱨᱠᱥ ᱚᱸᱰᱮ ᱫᱚᱨᱠᱟᱨ ᱠᱟᱱ ᱛᱟᱵᱚᱱᱟ᱾ ᱮᱨᱯᱚᱨᱮ ᱦᱩᱭᱩᱜ ᱠᱟᱱᱟ ᱯᱟᱲᱦᱟᱣ ᱠᱚᱨᱛᱮ ᱜᱮᱞᱮ ᱛᱤᱱᱟᱹᱜ ᱜᱟᱱ ᱟᱵᱚᱣᱟᱜ ᱠᱷᱚᱨᱚᱪ ᱯᱟᱲᱟᱜ ᱛᱟᱵᱚᱱᱟ᱾ ᱱᱚᱜᱼᱚᱭ ᱡᱮ ᱵᱤᱵᱷᱤᱱᱱᱚ ᱨᱚᱠᱚᱢ ᱵᱚᱱ ᱯᱟᱲᱦᱟᱜ ᱵᱚᱱ, ᱜᱨᱮᱡᱩᱭᱮᱥᱚᱱ ᱵᱚᱱ ᱠᱚᱨᱟᱣᱟ, ᱢᱟᱥᱴᱟᱨ ᱰᱤᱜᱽᱨᱤ ᱵᱚᱱ ᱠᱚᱨᱟᱣᱟ, ᱠᱤᱝᱵᱟ ᱯᱤᱮᱭᱤᱪᱰᱤ ᱨᱤᱥᱟᱨᱪ ᱵᱚᱱ ᱠᱚᱨᱟᱣᱟ, ᱱᱚᱣᱟ ᱠᱚᱨᱮ ᱛᱤᱱᱟᱹᱜ ᱜᱟᱱ ᱠᱷᱚᱨᱚᱪᱚᱜ ᱛᱟᱵᱚᱱᱟ᱾ ᱱᱚᱰᱮ ᱡᱟᱦᱟᱸ ᱠᱚ ᱠᱷᱚᱨᱚᱪ ᱨᱮᱭᱟᱜ ᱠᱤᱪᱷᱩᱴᱟ ᱦᱤᱥᱟᱹᱵ ᱤᱧ ᱚᱞ ᱟᱠᱟᱫᱟᱹᱧ, ᱚᱱᱟ ᱠᱚᱫᱚ ᱮᱯᱨᱚᱠᱥᱤᱢᱮᱴ ᱦᱤᱥᱟᱹᱵ ᱠᱟᱱᱟ᱾ ᱠᱤᱪᱷᱩ ᱠᱤᱪᱷᱩ ᱡᱟᱭᱜᱟ ᱨᱮ ᱰᱷᱮᱨ ᱦᱚᱸ ᱦᱩᱭ ᱫᱟᱲᱮᱭᱟᱜᱼᱟ, ᱠᱤᱪᱷᱩ ᱠᱤᱪᱷᱩ ᱡᱟᱭᱜᱟ ᱨᱮ ᱠᱚᱢ ᱦᱚᱸ ᱦᱩᱭ ᱫᱟᱲᱮᱭᱟᱜᱼᱟ᱾ ᱱᱚᱣᱟ ᱫᱚ ᱮᱰᱢᱤᱥᱚᱱ ᱯᱷᱤ ᱦᱤᱥᱟᱹᱵ ᱛᱮᱠᱚ ᱦᱟᱛᱟᱣᱟ ᱠᱚ᱾ ᱛᱟᱨᱯᱚᱨᱮ ᱱᱮᱠᱥᱴ ᱥᱞᱟᱭᱤᱰ ᱨᱮᱫᱚ ᱦᱩᱭᱩᱜ ᱠᱟᱱᱟ admission fee structure for UG honours ᱞᱟᱹᱜᱤᱫ ᱛᱮ᱾ ᱤᱭᱩᱡᱤ ᱚᱱᱟᱨᱥ ᱢᱟᱱᱮ ᱜᱨᱮᱡᱩᱭᱮᱥᱚᱱ ᱠᱚᱨᱟᱣ ᱞᱟᱹᱜᱤᱫ ᱛᱮ ᱚᱸᱰᱮ 3 ᱥᱮᱨᱢᱟ ᱞᱟᱹᱜᱤᱫ ᱛᱮ ᱯᱮ ᱫᱷᱟᱣ ᱠᱚ ᱦᱟᱛᱟᱣᱟ ᱠᱚ ᱮᱰᱢᱤᱥᱚᱱ ᱯᱷᱤ᱾ ᱱᱚᱣᱟ ᱯᱷᱤᱥ ᱫᱚ ᱪᱮᱫ ᱞᱮᱠᱟ? ᱱᱚᱣᱟ ᱦᱚᱸ ᱠᱤᱱᱛᱩ ᱠᱚᱞᱮᱡᱽ ᱵᱮᱥᱤᱥ ᱛᱮ ᱱᱤᱨᱵᱷᱚᱨ ᱮᱫᱟᱭ᱾ ᱵᱤᱵᱷᱤᱱᱱᱚ ᱠᱚᱞᱮᱡᱽ ᱨᱮ ᱵᱤᱵᱷᱤᱱᱱᱚ ᱨᱚᱠᱚᱢ, ᱡᱮᱢᱚᱱ ᱢᱮᱠᱥᱤᱢᱟᱢ ᱡᱟᱦᱟᱸ ᱠᱚᱞᱮᱡᱽ ᱠᱚ ᱧᱮᱞ ᱦᱩᱭ ᱠᱟᱱᱟ ᱰᱷᱮᱨ ᱠᱚ ᱦᱟᱛᱟᱣᱟ, ᱡᱚᱛᱚ ᱠᱷᱚᱱ ᱰᱷᱮᱨ ᱨᱮᱭᱟᱜ ᱢᱤᱫᱴᱤᱱ ᱯᱷᱤᱜᱟᱨ ᱮᱢ ᱨᱮᱭᱟᱜ ᱪᱮᱥᱴᱟ ᱦᱩᱭ ᱠᱟᱱᱟ, ᱱᱚᱰᱮ 3370 ᱴᱟᱠᱟ ᱠᱚ ᱦᱟᱛᱟᱣᱟ ᱠᱚ ᱮᱰᱢᱤᱥᱚᱱ ᱯᱷᱤ ᱯᱷᱟᱥᱴ ᱥᱮᱢᱤᱥᱴᱟᱨ ᱞᱟᱹᱜᱤᱫ ᱛᱮ᱾ ᱛᱟᱨᱯᱚᱨ ᱯᱚᱨᱮ ᱡᱟᱦᱟᱸ ᱥᱮᱢᱤᱥᱴᱟᱨ ᱛᱟᱦᱮᱱ ᱠᱟᱱᱟ, ᱛᱷᱟᱨᱰ ᱟᱨ ᱯᱷᱤᱯᱛᱷ, ᱱᱚᱣᱟ ᱠᱤᱱ ᱵᱟᱨᱭᱟ ᱥᱮᱢᱤᱥᱴᱟᱨ ᱨᱮ, ᱯᱷᱟᱥᱴ ᱥᱮᱢᱤᱥᱴᱟᱨ ᱨᱮ ᱡᱟᱦᱟᱸ ᱞᱮᱠᱟ ᱠᱚ ᱦᱟᱛᱟᱣ ᱠᱟᱫᱟ ᱚᱱᱠᱟ ᱜᱮᱠᱚ ᱦᱟᱛᱟᱣᱟ, ᱠᱤᱱᱛᱩ ᱠᱤᱪᱷᱩ ᱠᱤᱪᱷᱩ ᱯᱷᱤ ᱡᱟᱦᱟᱸ ᱠᱚ ᱯᱚᱨᱮᱨ ᱵᱟᱨ ᱨᱮᱫᱚ ᱵᱟᱝ ᱞᱟᱜᱟᱜᱼᱟ, ᱚᱱᱠᱟᱱᱟᱜ ᱯᱷᱤ ᱫᱚ ᱨᱤᱯᱤᱴᱮᱥᱚᱱ ᱵᱟᱝ ᱦᱩᱭᱩᱜᱼᱟ, ᱡᱮᱢᱚᱱ ᱞᱟᱭᱵᱨᱮᱨᱤ ᱯᱷᱤ, ᱦᱚᱸᱜᱼᱚ ᱱᱚᱝᱠᱟᱱᱟᱜ ᱠᱤᱪᱷᱩ ᱵᱷᱮᱦᱤᱠᱮᱞ ᱯᱷᱤ, ᱱᱚᱣᱟ ᱠᱚᱫᱚ ᱢᱤᱫ ᱫᱷᱟᱣ ᱜᱮᱠᱚ ᱦᱟᱛᱟᱣᱟ, ᱰᱮᱵᱷᱞᱚᱯᱢᱮᱱᱴ ᱯᱷᱤ, ᱞᱟᱭᱵᱨᱮᱨᱤ ᱯᱷᱤ, ᱢᱮᱰᱤᱠᱮᱞ ᱯᱷᱤ, ᱚᱱᱠᱟᱱᱟᱜ᱾ ᱦᱮᱸ, ᱱᱚᱜᱼᱚ ᱱᱚᱝᱠᱟᱱᱟᱜ ᱡᱟᱦᱟᱸ ᱯᱷᱤᱡ ᱠᱚ ᱛᱟᱦᱮᱱᱟ, ᱚᱱᱟ ᱠᱚᱫᱚ ᱯᱚᱨᱮᱨ ᱥᱮᱢᱤᱥᱴᱟᱨ ᱠᱚᱨᱮ ᱫᱚ ᱟᱫᱚ ᱵᱟᱝ ᱠᱚ ᱦᱟᱛᱟᱣᱟ᱾ ᱚᱨᱛᱷᱟᱛ ᱯᱷᱟᱥᱴ ᱥᱮᱢᱤᱥᱴᱟᱨ ᱨᱮ ᱢᱤᱫ ᱫᱷᱟᱣ ᱡᱚᱢᱟ ᱞᱟᱜᱟᱜᱼᱟ, ᱛᱷᱟᱨᱰ ᱥᱮᱢᱤᱥᱴᱟᱨ ᱨᱮ ᱢᱤᱫ ᱫᱷᱟᱣ ᱡᱚᱢᱟ ᱞᱟᱜᱟᱜᱼᱟ, ᱟᱨ ᱯᱷᱤᱯᱛᱷ ᱥᱮᱢᱤᱥᱴᱟᱨ, ᱚᱨᱛᱷᱟᱛ ᱯᱨᱚᱛᱛᱮᱠ ᱵᱚᱪᱷᱚᱨ ᱨᱮᱜᱮ ᱢᱤᱫ ᱫᱷᱟᱣ ᱠᱟᱛᱮ ᱢᱤᱫ ᱫᱷᱟᱣ ᱠᱟᱛᱮ᱾ ᱟᱪᱪᱷᱟ, ᱟᱪᱪᱷᱟ᱾ ᱮᱨᱯᱚᱨ ᱦᱩᱭᱩᱜ ᱠᱟᱱᱟ ᱦᱳᱥᱴᱮᱞ᱾ ᱦᱳᱥᱴᱮᱞ ᱨᱮ ᱛᱟᱦᱮᱱ ᱞᱟᱹᱜᱤᱫ ᱛᱮ ᱛᱤᱱᱟᱹᱜ ᱜᱟᱱ ᱠᱷᱚᱨᱚᱪᱚᱜᱼᱟ? ᱦᱳᱥᱴᱮᱞ ᱨᱮ ᱱᱚᱣᱟ ᱦᱚᱸ ᱢᱤᱫᱴᱮᱱ ᱟᱹᱰᱤ ᱢᱟᱨᱟᱝ ᱠᱩᱠᱞᱤ ᱠᱟᱱᱟ᱾ ᱡᱟᱦᱟᱸᱭ ᱠᱚ ᱢᱟᱱᱮ ᱟᱹᱛᱩ ᱠᱷᱚᱱᱟᱜ ᱠᱚ ᱪᱟᱞᱟᱜᱼᱟ ᱴᱟᱣᱩᱱ ᱨᱮᱱᱟᱜ ᱠᱚᱞᱮᱡᱽ ᱨᱮ ᱥᱮ ᱤᱭᱩᱱᱤᱵᱷᱟᱨᱥᱤᱴᱤ ᱨᱮ, ᱩᱱᱠᱩᱣᱟᱜ ᱢᱤᱫᱴᱮᱱ ᱪᱤᱱᱛᱟᱹ ᱛᱟᱦᱮᱱᱟ ᱡᱮ ᱪᱮᱫ ᱞᱮᱠᱟ ᱠᱷᱚᱨᱚᱪᱚᱜᱼᱟ ᱦᱳᱥᱴᱮᱞ ᱨᱮ ᱛᱟᱦᱮᱱ ᱞᱟᱹᱜᱤᱫ ᱛᱮ᱾ ᱛᱚᱵᱮ ᱡᱚᱛᱚ ᱠᱷᱚᱱ ᱢᱤᱫᱴᱤᱱ ᱢᱟᱨᱟᱝ ᱡᱤᱱᱤᱥ ᱦᱩᱭᱩᱜ ᱠᱟᱱᱟ, ᱡᱚᱛᱚ ᱡᱟᱭᱜᱟ ᱨᱮ ᱦᱳᱥᱴᱮᱞ ᱫᱚ ᱵᱟᱹᱱᱩᱜᱼᱟ, ᱛᱚᱵᱮ ᱟᱹᱰᱤ ᱩᱛᱟᱹᱨ ᱡᱟᱭᱜᱟ ᱨᱮᱜᱮ ᱦᱳᱥᱴᱮᱞ ᱢᱮᱱᱟᱜᱼᱟ, ᱚᱱᱟ ᱦᱚᱛᱮᱡ ᱛᱮ ᱪᱤᱱᱛᱟᱹ ᱨᱮᱭᱟᱜ ᱵᱤᱥᱚᱭ ᱫᱚ ᱵᱟᱝ ᱠᱟᱱᱟ᱾ ᱡᱮᱦᱮᱛᱩ ᱟᱹᱰᱤ ᱩᱛᱟᱹᱨ ᱡᱟᱭᱜᱟ ᱨᱮᱜᱮ ᱦᱳᱥᱴᱮᱞ ᱢᱮᱱᱟᱜᱼᱟ, ᱟᱨ ᱠᱷᱚᱨᱚᱪ ᱫᱚ ᱦᱳᱥᱴᱮᱞ ᱨᱮᱦᱚᱸ ᱠᱷᱚᱨᱚᱪ ᱢᱮᱱᱛᱮ ᱫᱚ ᱮᱰᱢᱤᱥᱚᱱ ᱯᱷᱤ ᱡᱟᱦᱟᱸ ᱢᱮᱱᱟᱜᱼᱟ, ᱱᱚᱣᱟ ᱦᱚᱸ ᱠᱤᱪᱷᱩᱴᱟ ᱦᱟᱱᱛᱮ ᱱᱟᱛᱮ᱾ ᱟᱪᱪᱷᱟ, ᱟᱪᱪᱷᱟ᱾ ᱱᱚᱣᱟ ᱡᱮᱢᱚᱱ ᱢᱤᱫᱴᱤᱱ ᱯᱷᱤᱜᱟᱨ ᱮᱢ ᱦᱩᱭ ᱠᱟᱱᱟ, ᱱᱚᱣᱟ ᱦᱚᱸ ᱪᱮᱥᱴᱟ ᱦᱩᱭ ᱠᱟᱱᱟ ᱡᱟᱛᱮ ᱦᱟᱭᱮᱥᱴ ᱯᱷᱤᱜᱟᱨ ᱮᱢ ᱜᱟᱱᱚᱜ ᱢᱟ᱾ ᱦᱮᱸ, ᱤᱱᱟᱹ ᱵᱟᱠᱤ ᱠᱚᱫᱚ ᱡᱚᱛᱚ ᱱᱤᱭᱟᱹ ᱠᱷᱚᱱ ᱜᱮ ᱠᱚᱢᱚᱜᱼᱟ, ᱰᱷᱮᱨ ᱫᱚ ᱱᱤᱭᱟᱹ ᱠᱷᱚᱱ ᱫᱚ ᱵᱟᱝ ᱦᱩᱭᱩᱜᱼᱟ᱾ ᱱᱚᱝᱠᱟᱱᱟᱜ ᱜᱮ ᱵᱟᱪᱷᱟᱣ ᱦᱩᱭ ᱠᱟᱱᱟ᱾ ᱡᱮᱢᱚᱱ 2500 ᱴᱟᱠᱟ ᱮᱰᱢᱤᱥᱚᱱ ᱯᱷᱤ ᱠᱚ ᱦᱟᱛᱟᱣ ᱟᱠᱚ, ᱱᱚᱣᱟ ᱢᱚᱫᱽᱫᱷᱮ 50% ᱮᱰᱡᱟᱥᱴᱮᱵᱚᱞ, ᱚᱨᱛᱷᱟᱛ ᱡᱚᱠᱷᱚᱱᱮ ᱯᱟᱲᱦᱟᱣ ᱢᱩᱪᱟᱹᱫᱚᱜ ᱠᱟᱱ ᱛᱟᱭᱟ, ᱢᱩᱪᱟᱹᱫ ᱪᱟᱸᱫᱚ ᱡᱟᱦᱟᱸ ᱛᱟᱦᱮᱱᱟ, ᱚᱸᱰᱮ ᱩᱱ ᱥᱚᱢᱚᱭ ᱚᱱᱟ ᱢᱤᱫ ᱥᱟᱶᱛᱮ ᱠᱚ ᱢᱮᱥᱟᱭᱟᱠᱚ᱾ ᱟᱪᱪᱷᱟ᱾ ᱮᱨᱯᱚᱨ ᱢᱟᱱᱛᱷᱞᱤ ᱡᱚᱢ ᱧᱩ ᱞᱟᱹᱜᱤᱫ ᱛᱮ ᱡᱟᱦᱟᱸ ᱠᱷᱚᱨᱚᱪᱚᱜᱼᱟ, ᱱᱚᱣᱟ ᱦᱚᱸ ᱵᱷᱮᱨᱤᱭᱮᱵᱮᱞ ᱠᱟᱱᱟ᱾ ᱟᱛᱳ ᱯᱟᱲᱟ ᱥᱮᱭᱟᱜ ᱦᱳᱥᱴᱮᱞ ᱨᱮᱫᱚ ᱠᱤᱪᱷᱩ ᱠᱚᱢ ᱠᱷᱚᱨᱚᱪᱚᱜᱼᱟ, ᱥᱚᱦᱚᱨ ᱵᱟᱡᱟᱨ ᱥᱮᱭᱟᱜ ᱫᱚ ᱵᱮᱥᱤ ᱠᱷᱚᱨᱚᱪᱚᱜᱼᱟ᱾ ᱛᱚᱵᱩ ᱧᱮᱞ ᱟᱠᱟᱱᱟ ᱢᱚᱴᱟᱢᱩᱴᱤ ᱠᱷᱩᱵ ᱵᱮᱥᱤ ᱠᱷᱟᱱ ᱫᱚ 1000 ᱠᱷᱚᱱ 1200 ᱢᱚᱫᱽᱫᱷᱮ ᱜᱮ ᱥᱟᱱᱟᱢ ᱡᱟᱭᱜᱟ ᱨᱮᱜᱮ ᱠᱚ ᱡᱚᱢ ᱧᱩ ᱫᱟᱲᱮᱭᱟᱜᱼᱟ ᱠᱚ᱾ ᱟᱪᱪᱷᱟ, ᱟᱪᱪᱷᱟ᱾ ᱟᱨ ᱡᱩᱫᱤ ᱦᱳᱥᱴᱮᱞ ᱵᱟᱝ ᱠᱚ ᱧᱟᱢᱟ, ᱡᱩᱫᱤ ᱢᱮᱥ ᱠᱚᱨᱮ ᱠᱚ ᱛᱟᱦᱮᱱᱟ ᱥᱮ ᱵᱷᱟᱲᱟ ᱚᱲᱟᱜ ᱨᱮᱠᱚ ᱛᱟᱦᱮᱱᱟ, ᱮᱱ ᱨᱮᱦᱚᱸ ᱢᱚᱴᱟᱢᱩᱴᱤ ᱡᱚᱢ ᱧᱩ ᱠᱷᱚᱨᱚᱪ ᱫᱚ ᱱᱚᱝᱠᱟ ᱜᱮ ᱛᱟᱦᱮᱱᱟ᱾ ᱯᱨᱟᱭ ᱱᱚᱝᱠᱟ ᱜᱮ ᱦᱩᱭᱩᱜᱼᱟ, ᱛᱚᱵᱮ ᱢᱮᱥ ᱠᱷᱮᱛᱨᱮ ᱨᱮᱫᱚ ᱩᱱ ᱫᱚ ᱦᱚᱭᱛᱚ ᱢᱮᱥ ᱵᱷᱟᱲᱟ ᱠᱟᱹᱴᱤᱡ ᱟᱞᱟᱫᱟ ᱮᱴᱟᱜ ᱨᱚᱠᱚᱢ ᱦᱩᱭ ᱫᱟᱲᱮᱭᱟᱜᱼᱟ᱾ ᱱᱚᱣᱟ ᱠᱷᱮᱛᱨᱮ ᱨᱮ ᱠᱤᱪᱷᱩᱴᱟ ᱠᱷᱚᱨᱚᱪ ᱠᱚ ᱰᱷᱮᱨᱚᱜ ᱛᱟᱠᱚᱣᱟ᱾ ᱟᱪᱪᱷᱟ, ᱟᱪᱪᱷᱟ᱾ ᱱᱮᱠᱥᱴ ᱥᱞᱟᱭᱤᱰ ᱨᱮᱵᱚᱱ ᱧᱮᱞᱟ ᱮᱯᱞᱟᱭᱮᱰ ᱡᱩᱞᱚᱡᱤ, ᱚᱨᱛᱷᱟᱛ ᱡᱩᱞᱚᱡᱤ ᱫᱚᱵᱚᱱ ᱯᱟᱲᱦᱟᱣ ᱠᱮᱫᱟ, ᱯᱟᱲᱦᱟᱣ ᱠᱟᱛᱮ ᱮᱨᱯᱚᱨᱮ ᱱᱚᱣᱟ ᱟᱵᱚ ᱪᱮᱫ ᱞᱮᱠᱟ ᱵᱷᱟᱵᱛᱮ ᱟᱵᱚᱣᱟᱜ ᱡᱤᱭᱚᱱ ᱨᱮ ᱵᱟᱧᱪᱟᱜ ᱞᱟᱹᱜᱤᱫ ᱛᱮ ᱠᱟᱡᱽ ᱨᱮᱵᱚᱱ ᱞᱟᱜᱟᱣ ᱫᱟᱲᱮᱭᱟᱜᱼᱟ᱾ ᱱᱚᱰᱮ ᱠᱤᱪᱷᱩ ᱠᱤᱪᱷᱩ ᱮᱢ ᱦᱩᱭ ᱟᱠᱟᱱᱟ, ᱱᱚᱣᱟ ᱠᱚᱫᱚ ᱡᱚᱛᱚ ᱡᱩᱞᱚᱡᱤ ᱨᱮ ᱯᱟᱲᱦᱟᱣ ᱦᱩᱭᱩᱜᱼᱟ᱾ ᱟᱪᱪᱷᱟ, ᱛᱟᱨ ᱢᱟᱱᱮ ᱡᱟᱦᱟᱸᱭ ᱠᱚ ᱡᱩᱫᱤ ᱪᱟᱹᱠᱨᱤ ᱞᱟᱭᱤᱱ ᱨᱮ ᱵᱟᱝ ᱠᱚ ᱪᱟᱞᱟᱣ ᱫᱟᱲᱮᱭᱟᱫᱟ ᱥᱮ ᱵᱟᱝ ᱠᱚ ᱪᱟᱞᱟᱣ ᱞᱮᱱᱟ, ᱩᱱᱠᱩ ᱞᱟᱹᱜᱤᱫ ᱛᱮ ᱱᱚᱣᱟᱴᱟᱜ ᱯᱟᱴ ᱫᱚ᱾ ᱩᱱᱠᱩ ᱞᱟᱹᱜᱤᱫ ᱛᱮ ᱱᱚᱣᱟᱴᱟᱜ ᱫᱚ ᱠᱟᱱᱟ᱾ ᱡᱟᱦᱟᱸᱭ ᱠᱚ ᱦᱚᱭᱛᱚ ᱯᱟᱲᱦᱟᱣ ᱠᱮᱫᱟᱭ, ᱯᱟᱲᱦᱟᱣ ᱠᱟᱛᱮ ᱪᱟᱹᱠᱨᱤ ᱵᱟᱭ ᱧᱟᱢ ᱞᱮᱫᱟᱭ, ᱠᱤᱝᱵᱟ ᱵᱤᱵᱷᱤᱱᱱᱚ ᱠᱟᱨᱚᱱ ᱛᱮ ᱯᱟᱲᱦᱟᱣ ᱛᱟᱞᱟᱨᱮ ᱟᱲᱟᱜ ᱜᱤᱰᱤ ᱠᱮᱫᱟᱭ, ᱱᱚᱝᱠᱟ ᱦᱚᱸ ᱦᱩᱭ ᱫᱟᱲᱮᱭᱟᱜᱼᱟ᱾ ᱩᱱᱠᱩ ᱠᱚ ᱡᱩᱞᱚᱡᱤ ᱠᱟᱹᱢᱤ ᱨᱮ ᱞᱟᱜᱟᱣ ᱠᱟᱛᱮ ᱟᱠᱚ ᱴᱟᱠᱟ ᱯᱚᱭᱥᱟ ᱠᱚ ᱨᱳᱡᱽᱜᱟᱨ ᱫᱟᱲᱮᱭᱟᱜᱼᱟ ᱠᱚ᱾ ᱱᱚᱣᱟ ᱠᱚᱫᱚ ᱦᱩᱭᱩᱜ ᱠᱟᱱᱟ, ᱡᱮᱢᱚᱱ ᱮᱠᱫᱚᱢ ᱯᱳᱭᱞᱳ ᱨᱮ ᱢᱮᱱᱟᱜ ᱮᱯᱤᱠᱟᱞᱪᱟᱨ, ᱛᱟᱨᱯᱚᱨᱮ ᱦᱩᱭᱩᱜ ᱠᱟᱱᱟ ᱥᱮᱨᱤᱠᱟᱞᱪᱟᱨ, ᱛᱟᱨᱯᱚᱨᱮ ᱫᱚ ᱦᱩᱭᱩᱜ ᱠᱟᱱᱟ ᱯᱳᱞᱴᱨᱤ ᱯᱷᱟᱨᱢᱤᱝ, ᱜᱳᱴᱟᱨᱤ, ᱯᱷᱤᱥᱟᱨᱤ, ᱚᱨᱱᱟᱢᱮᱱᱴᱟᱞ ᱯᱷᱤᱥ ᱠᱟᱞᱴᱤᱵᱷᱮᱥᱚᱱ᱾ ᱟᱪᱪᱷᱟ, ᱟᱪᱪᱷᱟ᱾ ᱦᱚᱸᱜᱼᱚ ᱱᱟ ᱠᱚᱛᱮ ᱟᱠᱚ ᱴᱟᱠᱟ ᱯᱚᱭᱥᱟ ᱠᱚ ᱨᱳᱡᱽᱜᱟᱨ ᱫᱟᱲᱮᱭᱟᱜᱼᱟ, ᱠᱤᱝᱵᱟ ᱟᱠᱚ ᱱᱤᱡᱮᱨᱟᱜ ᱵᱤᱡᱽᱱᱮᱥ ᱠᱚ ᱠᱚᱨᱟᱣ ᱫᱟᱲᱮᱭᱟᱜᱼᱟ᱾ ᱮᱠᱫᱚᱢ ᱯᱳᱭᱞᱳ ᱨᱮ ᱡᱟᱦᱟᱸᱧ ᱞᱟᱹᱭ ᱞᱮᱫᱟ, ᱚᱱᱟ ᱫᱚ ᱦᱩᱭᱩᱜ ᱠᱟᱱᱟ ᱮᱯᱤᱠᱟᱞᱪᱟᱨ᱾ ᱮᱯᱤᱠᱟᱞᱪᱟᱨ ᱫᱚ ᱟᱵᱚ ᱥᱟᱱᱛᱟᱲ ᱛᱮᱫᱚ ᱵᱚᱱ ᱞᱟᱹᱭᱟ ᱛᱮᱨᱚᱢ ᱪᱟᱥ᱾ ᱟᱪᱪᱷᱟ᱾ ᱵᱟ ᱢᱳᱣᱢᱟᱪᱷᱤ ᱯᱟᱞᱚᱱ᱾ ᱢᱳᱣᱢᱟᱪᱷᱤ ᱯᱟᱞᱚᱱ, ᱟᱹᱰᱤ ᱫᱤᱱ ᱠᱷᱚᱱ ᱜᱮ ᱢᱳᱣᱢᱟᱪᱷᱤ ᱟᱵᱚ ᱵᱚᱱ ᱧᱮᱞ ᱟᱠᱟᱫ ᱠᱚᱣᱟ ᱵᱚᱱ, ᱠᱤᱝᱵᱟ ᱛᱮᱨᱚᱢ ᱨᱟᱥᱟ ᱫᱚᱵᱚᱱ ᱡᱚᱢ ᱟᱠᱟᱫ ᱜᱮᱭᱟ᱾ ᱠᱤᱱᱛᱩ ᱟᱵᱚ ᱱᱚᱣᱟ ᱠᱷᱚᱱ ᱡᱮ ᱴᱟᱠᱟ ᱨᱳᱡᱽᱜᱟᱨ ᱜᱟᱱᱚᱜᱼᱟ, ᱱᱚᱝᱠᱟᱱᱟᱜ ᱪᱤᱱᱛᱟᱹ ᱵᱷᱟᱵᱽᱱᱟ ᱫᱚ ᱵᱟᱝᱵᱚᱱ ᱠᱚᱨᱟᱣ ᱟᱠᱟᱫᱟ᱾ ᱠᱤᱱᱛᱩ ᱡᱮᱦᱮᱛᱩ ᱟᱵᱚ ᱵᱚᱱ ᱧᱮᱞ ᱟᱠᱟᱫᱟ ᱛᱮᱨᱚᱢ ᱨᱟᱥᱟ ᱟᱹᱰᱤ ᱩᱯᱚᱠᱟᱨᱤ ᱡᱤᱱᱤᱥ ᱠᱟᱱᱟ, ᱡᱮᱢᱚᱱ ᱡᱚᱢᱟᱜ ᱛᱳᱭᱨᱤ ᱨᱮ ᱵᱟ ᱡᱩᱛ ᱨᱮᱠᱚ ᱠᱟᱡᱽ ᱨᱮᱠᱚ ᱞᱟᱜᱟᱣ ᱟᱠᱚ, ᱚᱱᱟ ᱥᱟᱶ ᱥᱟᱶᱛᱮ ᱟᱹᱰᱤ ᱩᱛᱟᱹᱨ ᱨᱟᱱ ᱢᱩᱨᱜᱟᱹᱱ ᱨᱮᱠᱚ ᱞᱟᱜᱟᱣ ᱟᱠᱚ᱾ ᱚᱱᱟ ᱦᱚᱛᱮᱡ ᱛᱮ ᱱᱚᱣᱟ ᱨᱮᱭᱟᱜ ᱰᱤᱢᱟᱱᱰ, ᱚᱱᱟ ᱫᱚ ᱯᱟᱹᱦᱤᱞ ᱦᱚᱸ ᱛᱟᱦᱮᱸ ᱠᱟᱱᱟ, ᱱᱤᱛᱚᱜ ᱦᱚᱸ ᱢᱮᱱᱟᱜᱼᱟ, ᱟᱨ ᱵᱷᱚᱵᱤᱥᱥᱚᱛ ᱨᱮᱦᱚᱸ ᱛᱟᱦᱮᱱᱟ᱾ ᱟᱨ ᱱᱩᱠᱩ ᱢᱳᱣᱢᱟᱪᱷᱤ ᱯᱟᱞᱚᱱ ᱞᱟᱹᱜᱤᱫ ᱛᱮᱫᱚ ᱵᱤᱥᱮᱥ ᱡᱮ ᱟᱦᱟᱢᱚᱨᱤ ᱠᱷᱚᱨᱚᱪ ᱞᱟᱜᱟᱜᱼᱟ ᱠᱤᱝᱵᱟ ᱟᱦᱟᱢᱚᱨᱤ ᱤᱱᱯᱷᱨᱟᱥᱴᱨᱟᱠᱪᱟᱨ ᱞᱟᱜᱟᱜᱼᱟ, ᱱᱚᱣᱟ ᱫᱚ ᱵᱟᱝ ᱠᱟᱱᱟ᱾ ᱟᱪᱪᱷᱟ᱾ ᱱᱩᱠᱩ ᱪᱟᱥ ᱞᱟᱹᱜᱤᱫ ᱛᱮᱫᱚ ᱠᱟᱹᱴᱤᱡ ᱜᱟᱱ ᱩᱱᱠᱩ ᱡᱚᱛᱱᱚ ᱠᱚ ᱞᱟᱜᱟᱜᱼᱟ, ᱟᱨ ᱤᱱᱟᱹ ᱥᱟᱶᱛᱮ ᱧᱮᱞ ᱠᱚ ᱞᱟᱜᱟᱜᱼᱟ ᱡᱚᱢ ᱠᱚ ᱧᱟᱢ ᱮᱫᱟ ᱥᱮ ᱵᱟᱝ, ᱟᱨ ᱤᱱᱟᱹ ᱥᱟᱶᱛᱮ ᱧᱮᱞ ᱞᱟᱜᱟᱜᱼᱟ ᱠᱤᱪᱷᱩ ᱨᱳᱜᱽ ᱡᱤᱵᱟᱱᱩ ᱛᱮᱠᱚ ᱮᱴᱟᱠᱚᱜ ᱠᱟᱱᱟ ᱥᱮ ᱵᱟᱝ, ᱨᱳᱜᱽ ᱡᱤᱵᱟᱱᱩ ᱠᱚ ᱟᱠᱨᱚᱢᱚᱱᱮᱫ ᱠᱚᱣᱟ ᱥᱮ ᱵᱟᱝ᱾ ᱱᱚᱣᱟ ᱡᱤᱱᱤᱥ ᱡᱩᱫᱤ ᱵᱚᱱ ᱧᱮᱞᱟ, ᱛᱟᱦᱚᱞᱮ ᱠᱷᱟᱱ ᱜᱮ ᱢᱳᱣᱢᱟᱪᱷᱤ ᱪᱟᱥ ᱟᱹᱰᱤ ᱵᱷᱟᱞᱮ ᱵᱚᱱ ᱠᱚᱨᱟᱣ ᱫᱟᱲᱮᱭᱟᱜᱼᱟ᱾ ᱵᱤᱥᱮᱥ ᱠᱚᱨᱮ ᱟᱵᱚ ᱥᱟᱱᱛᱟᱲ ᱦᱚᱯᱚᱱ ᱡᱟᱦᱟᱸ ᱠᱚᱨᱮ ᱢᱮᱱᱟᱜ ᱵᱚᱱᱟ, ᱚᱱᱟ ᱠᱚᱨᱮ ᱫᱚ ᱚᱫᱷᱤᱠᱟᱝᱥᱚ ᱡᱟᱭᱜᱟ ᱜᱮ ᱵᱤᱨ ᱵᱩᱨᱩ ᱛᱮ ᱮᱥᱮᱫ ᱢᱮᱱᱟᱜᱼᱟ᱾ ᱚᱱᱟ ᱠᱚᱨᱮ ᱫᱟᱨᱮ ᱱᱟᱹᱲᱤ ᱢᱮᱱᱟᱜᱼᱟ ᱟᱨ ᱵᱟᱦᱟ ᱫᱚ ᱯᱨᱚᱪᱩᱨ ᱢᱮᱱᱟᱜᱼᱟ᱾ ᱚᱸᱰᱮ ᱡᱩᱫᱤ ᱟᱨᱴᱤᱯᱷᱤᱥᱤᱭᱟᱞ ᱵᱷᱟᱵᱛᱮ ᱱᱚᱜᱼᱚᱭ ᱡᱟᱦᱟᱸ ᱵᱤ ᱵᱚᱠᱥ ᱠᱚ ᱢᱮᱛᱟᱜᱼᱟ, ᱚᱱᱟ ᱵᱤ ᱵᱚᱠᱥ ᱡᱩᱫᱤ ᱵᱚᱱ ᱫᱚᱦᱚᱭᱟ, ᱛᱟᱦᱚᱞᱮ ᱠᱷᱟᱱ ᱫᱚ ᱚᱸᱰᱮ ᱠᱷᱚᱱ ᱟᱹᱰᱤ ᱠᱚᱢ ᱠᱷᱚᱨᱚᱪ ᱛᱮ ᱯᱨᱚᱪᱩᱨ ᱯᱚᱨᱤᱢᱟᱱ ᱵᱚᱱ ᱞᱟᱵᱷ ᱫᱟᱲᱮᱭᱟᱜᱼᱟ᱾ ᱟᱨ ᱱᱚᱣᱟ ᱠᱚ ᱡᱟᱭᱜᱟ ᱨᱮ ᱡᱩᱫᱤ ᱵᱚᱱ ᱪᱟᱥ ᱟᱵᱚᱱ, ᱛᱟᱦᱚᱞᱮ ᱠᱷᱟᱱ ᱫᱚ ᱚᱸᱰᱮ ᱯᱷᱨᱮᱥ ᱢᱚᱫᱷᱩ ᱵᱚᱱ ᱧᱟᱢᱟ᱾ ᱡᱟᱦᱟᱸ ᱱᱤᱛᱚᱜ ᱥᱩᱱᱫᱚᱨᱵᱚᱱ ᱨᱮᱭᱟᱜ ᱢᱚᱫᱷᱩ ᱵᱟᱡᱟᱨ ᱨᱮ ᱯᱨᱚᱪᱩᱨ ᱰᱤᱢᱟᱱᱰ ᱢᱮᱱᱟᱜᱼᱟ, ᱚᱱᱠᱟᱜᱮ ᱟᱵᱚ ᱥᱮᱱ ᱦᱚᱸ ᱵᱤᱥᱮᱥ ᱠᱚᱨᱮ ᱡᱟᱦᱟᱸ ᱠᱚᱨᱮ ᱵᱤᱨ ᱠᱚ ᱟᱹᱰᱤ ᱵᱮᱥᱤ ᱢᱮᱱᱟᱜᱼᱟ, ᱚᱱᱟ ᱠᱚᱨᱮ ᱡᱩᱫᱤ ᱵᱚᱱ ᱪᱟᱥᱟ, ᱛᱟᱦᱚᱞᱮ ᱠᱷᱟᱱ ᱱᱚᱝᱠᱟᱱᱟᱜ ᱯᱷᱨᱮᱥ ᱢᱚᱫᱷᱩ ᱵᱚᱱ ᱛᱳᱭᱨᱤ ᱫᱟᱲᱮᱭᱟᱜᱼᱟ, ᱟᱨ ᱡᱟᱦᱟᱸ ᱢᱟᱨᱠᱮᱴ ᱵᱷᱮᱞᱩ ᱟᱹᱰᱤ ᱰᱷᱮᱨ ᱢᱮᱱᱟᱜᱼᱟ᱾ ᱚᱱᱟᱛᱮ ᱱᱤᱡᱮ ᱡᱮᱢᱚᱱ ᱠᱤᱪᱷᱩ ᱴᱟᱠᱟ ᱵᱚᱱ ᱤᱱᱠᱟᱢ ᱫᱟᱲᱮᱭᱟᱜᱼᱟ, ᱤᱱᱟᱹ ᱥᱟᱶᱛᱮ ᱱᱚᱣᱟ ᱠᱟᱹᱢᱤ ᱨᱮ ᱡᱟᱦᱟᱸᱭ ᱠᱚᱵᱚᱱ ᱡᱚᱯᱲᱟᱣ ᱠᱚᱣᱟ, ᱩᱱᱠᱩ ᱦᱚᱸ ᱠᱤᱪᱷᱩ ᱯᱚᱨᱤᱢᱟᱱ ᱴᱟᱠᱟ ᱠᱚ ᱧᱟᱢ ᱟᱠᱚ, ᱚᱨᱛᱷᱟᱛ ᱩᱱᱠᱩ ᱟᱠᱚᱣᱟᱜ ᱥᱚᱝᱥᱟᱨ ᱦᱚᱸᱠᱚ ᱪᱟᱞᱟᱣ ᱫᱟᱲᱮᱭᱟᱜᱼᱟ ᱠᱚ᱾ ᱟᱪᱪᱷᱟ ᱜᱚᱝᱠᱮ, ᱱᱚᱰᱮ ᱢᱤᱫᱴᱮᱱ ᱠᱩᱠᱞᱤᱧ ᱫᱚᱦᱚᱭᱮᱫᱟ, ᱡᱮ ᱡᱟᱦᱟᱸᱭ ᱠᱚ ᱥᱟᱭᱮᱱᱥ ᱵᱟᱝ ᱠᱚ ᱯᱟᱲᱦᱟᱣ ᱠᱟᱫᱟ, ᱟᱨᱴᱥ ᱛᱮ ᱦᱚᱭᱛᱳ ᱜᱨᱮᱡᱩᱭᱮᱴ ᱠᱟᱱᱟᱭ, ᱠᱤᱝᱵᱟ ᱦᱚᱭᱛᱳ ᱢᱟᱫᱽᱫᱷᱚᱢᱤᱠ ᱯᱚᱨᱡᱚᱱᱛᱚ ᱯᱟᱲᱦᱟᱣ ᱠᱟᱛᱮ ᱠᱳᱱᱳ ᱠᱟᱨᱚᱱ ᱵᱚᱥᱚᱛᱚ ᱯᱟᱨᱤᱵᱟᱨᱤᱠ ᱥᱚᱢᱚᱥᱥᱟ ᱠᱷᱟᱹᱛᱤᱨ ᱯᱟᱲᱦᱟᱣ ᱮ ᱵᱟᱹᱜᱤ ᱠᱟᱫᱟᱭ, ᱛᱚ ᱩᱱᱠᱩ ᱡᱩᱫᱤ ᱱᱚᱣᱟᱴᱟᱜ ᱯᱮᱥᱟ ᱨᱮ ᱦᱤᱡᱩᱜ ᱠᱚ ᱞᱟᱹᱭᱟ, ᱩᱱᱠᱩ ᱠᱤ ᱡᱟᱦᱟᱱ ᱠᱳᱨᱥ ᱠᱚᱨᱟᱣ ᱦᱩᱭᱩᱜ ᱛᱟᱠᱚᱣᱟ ᱥᱮ ᱪᱮᱫ ᱞᱮᱠᱟ ᱠᱟᱛᱮ ᱩᱱᱠᱩ ᱠᱚ ᱠᱚᱨᱟᱣ ᱫᱟᱲᱮᱭᱟᱜᱼᱟ ᱱᱚᱣᱟ ᱡᱤᱱᱤᱥᱴᱟ? ᱱᱩᱭ ᱫᱚ ᱰᱤᱜᱽᱨᱤ ᱫᱚ ᱵᱟᱭ ᱦᱟᱛᱟᱣᱟᱭ, ᱩᱱᱤ ᱫᱚ ᱯᱨᱮᱠᱴᱤᱠᱮᱞ ᱱᱚᱞᱮᱡᱽ ᱮ ᱠᱚᱨᱟᱣᱟᱭ᱾ ᱚᱱᱟ ᱦᱚᱛᱮᱡ ᱛᱮ ᱩᱱᱤ ᱠᱳᱨᱥ ᱢᱮᱱᱛᱮ ᱫᱚ ᱚᱱᱠᱟᱱᱟᱜ ᱠᱳᱨᱥ ᱫᱚ ᱵᱟᱝ ᱠᱚᱨᱟᱣ ᱞᱟᱜᱟᱭᱟ, ᱡᱟᱥᱴ ᱢᱤᱫᱴᱮᱱ ᱴᱨᱮᱱᱤᱝ ᱠᱚᱨᱟᱣ ᱞᱟᱜᱟᱣᱟᱭᱟ᱾ ᱟᱪᱪᱷᱟ, ᱢᱤᱫᱴᱮᱱ ᱴᱨᱮᱱᱤᱝ ᱦᱟᱛᱟᱣ ᱞᱮᱠᱷᱟᱱ ᱜᱮ ᱦᱩᱭᱩᱜᱼᱟ᱾ ᱚᱱᱟ ᱫᱚ ᱥᱟᱫᱷᱟᱨᱚᱱᱚᱛᱚ 6 ᱢᱟᱥ ᱨᱮᱭᱟᱜ ᱠᱚ ᱠᱚᱨᱟᱣ ᱦᱚᱪᱚ ᱠᱚᱣᱟ ᱠᱚ᱾ ᱦᱮᱸ, ᱵᱤᱵᱷᱤᱱᱱᱚ ᱡᱟᱭᱜᱟ ᱨᱮᱠᱚ ᱠᱚᱨᱟᱣ ᱦᱚᱪᱚ ᱠᱚᱣᱟ ᱠᱚ, ᱵᱤᱥᱮᱥ ᱠᱚᱨᱮ ᱡᱟᱦᱟᱸ ᱮᱜᱽᱨᱤᱠᱟᱞᱪᱟᱨ ᱤᱭᱩᱱᱤᱵᱷᱟᱨᱥᱤᱴᱤ ᱠᱚ ᱢᱮᱱᱟᱜᱼᱟ, ᱚᱱᱟ ᱠᱚᱨᱮ ᱴᱨᱮᱱᱤᱝ ᱠᱚ ᱠᱚᱨᱟᱣ ᱠᱚᱣᱟ᱾ ᱟᱨ ᱱᱚᱣᱟ ᱫᱚ ᱵᱞᱚᱠ ᱛᱷᱨᱩ ᱛᱮᱦᱚᱸ ᱠᱚ ᱠᱚᱨᱟᱣ ᱠᱚᱣᱟ ᱠᱚ, ᱠᱤᱝᱵᱟ ᱱᱤᱡᱮ ᱮᱰᱢᱤᱥᱚᱱ ᱦᱚᱸ ᱠᱚᱨᱟᱣ ᱜᱟᱱᱚᱜᱼᱟ᱾ ᱟᱪᱪᱷᱟ, ᱟᱪᱪᱷᱟ᱾ ᱱᱚᱣᱟ ᱠᱚ ᱡᱟᱭᱜᱟ ᱨᱮ ᱴᱨᱮᱱᱤᱝ ᱡᱩᱫᱤ ᱦᱟᱛᱟᱣᱟᱭ ᱩᱱᱤ, ᱚᱸᱰᱮ ᱫᱚ ᱩᱱᱤᱭᱟᱜ ᱰᱤᱜᱽᱨᱤ ᱨᱮᱭᱟᱜ ᱫᱚ ᱩᱱᱟᱹᱜ ᱫᱚᱨᱠᱟᱨ ᱵᱟᱹᱱᱩᱜᱼᱟ, ᱥᱮ ᱡᱩᱞᱚᱡᱤ ᱜᱮ ᱯᱟᱲᱦᱟᱣ ᱞᱟᱜᱟᱣ ᱮᱭᱟ, ᱚᱱᱠᱟᱱ ᱠᱳᱱᱳ ᱠᱟᱛᱷᱟ ᱫᱚ ᱵᱟᱝ ᱠᱟᱱᱟ᱾ ᱚᱱᱟ ᱴᱨᱮᱱᱤᱝ ᱱᱚᱞᱮᱡᱽ ᱛᱟᱦᱮᱸ ᱞᱮᱱᱠᱷᱟᱱ ᱜᱮ ᱦᱩᱭᱩᱜᱼᱟ, ᱚᱱᱟ ᱤᱫᱤ ᱠᱟᱛᱮ ᱵᱟᱰᱟᱭ ᱛᱟᱦᱮᱸ ᱞᱮᱱ ᱛᱟᱭ ᱠᱷᱟᱱ ᱜᱮ ᱠᱚᱨᱟᱣ ᱫᱟᱲᱮᱭᱟᱜᱼᱟᱭ᱾ ᱴᱨᱮᱱᱤᱝ ᱮ ᱦᱟᱛᱟᱣ ᱞᱮᱠᱷᱟᱱ ᱜᱮ ᱩᱱᱤ ᱟᱡ ᱞᱮᱠᱟ ᱟᱡ ᱮ ᱠᱟᱹᱢᱤ ᱫᱟᱲᱮᱭᱟᱜᱼᱟᱭ᱾ ᱟᱪᱪᱷᱟ, ᱟᱪᱪᱷᱟ, ᱵᱮᱥ᱾ ᱱᱮᱠᱥᱴ ᱫᱚ ᱦᱩᱭᱩᱜ ᱠᱟᱱᱟ ᱥᱮᱨᱤᱠᱟᱞᱪᱟᱨ᱾ ᱥᱮᱨᱤᱠᱟᱞᱪᱟᱨ ᱫᱚ ᱦᱩᱭᱩᱜ ᱠᱟᱱᱟ ᱞᱩᱢᱟᱹᱝ ᱪᱟᱥ᱾ ᱟᱵᱚ ᱥᱮᱱ ᱥᱟᱱᱟᱢ ᱠᱚᱜᱮ ᱵᱚᱱ ᱧᱮᱞ ᱟᱠᱟᱫ ᱠᱚᱣᱟ, ᱵᱤᱵᱷᱤᱱᱱᱚ ᱫᱷᱚᱨᱚᱱ ᱨᱮᱱ ᱞᱩᱢᱟᱹᱝ ᱢᱮᱱᱟᱜ ᱠᱚᱣᱟ᱾ ᱥᱟᱨᱡᱚᱢ ᱫᱟᱨᱮ ᱨᱮ ᱞᱩᱢᱟᱹᱝ ᱢᱮᱱᱟᱜ ᱠᱚᱣᱟ, ᱛᱟᱨᱯᱚᱨᱮ ᱟᱨᱚ ᱟᱭᱢᱟ ᱟᱹᱰᱤ ᱩᱛᱟᱹᱨ ᱫᱟᱨᱮ ᱨᱮ ᱞᱩᱢᱟᱹᱝ ᱠᱚ ᱧᱟᱢᱚᱜ ᱟᱠᱚ᱾ ᱠᱟᱹᱣᱦᱟᱹ ᱫᱟᱨᱮ ᱨᱮ ᱢᱮᱱᱟᱜ ᱠᱚᱣᱟ᱾ ᱦᱮᱸ, ᱠᱟᱹᱣᱦᱟᱹ ᱫᱟᱨᱮ ᱨᱮᱠᱚ ᱧᱟᱢᱚᱜ ᱟᱠᱚ᱾ ᱮᱨᱯᱚᱨ ᱡᱚᱛᱚ ᱜᱮᱠᱚ ᱵᱷᱟᱞᱤᱭᱟᱠᱚ, ᱠᱤᱱᱛᱩ ᱫᱟᱢ ᱨᱮᱭᱟᱜ ᱠᱤᱪᱷᱩᱴᱟ ᱯᱟᱨᱛᱷᱚᱠᱠᱚ ᱢᱮᱱᱟᱜᱼᱟ᱾ ᱚᱱᱟ ᱫᱚ ᱱᱤᱭᱟᱹ ᱠᱟᱨᱚᱱ ᱛᱮ ᱦᱩᱭᱩᱜᱼᱟ, ᱞᱩᱢᱟᱹᱝ ᱠᱷᱚᱱ ᱡᱟᱦᱟᱸ ᱥᱩᱛᱟᱹᱢ ᱦᱩᱭᱩᱜᱼᱟ, ᱚᱱᱟ ᱥᱩᱛᱟᱹᱢ ᱨᱮᱭᱟᱜ ᱠᱳᱣᱟᱞᱤᱴᱤ ᱠᱚ, ᱥᱟᱨᱡᱚᱢ ᱫᱟᱨᱮ ᱠᱤᱝᱵᱟ ᱠᱟᱹᱣᱦᱟᱹ ᱫᱟᱨᱮ ᱠᱚᱨᱮ ᱡᱟᱦᱟᱸᱭ ᱠᱚ ᱦᱩᱭᱩᱜᱼᱟ ᱠᱚ, ᱚᱱᱟ ᱫᱚ ᱥᱩᱛᱟᱹᱢ ᱫᱚ ᱢᱚᱴᱟ ᱦᱩᱭᱩᱜᱼᱟ, ᱚᱱᱟ ᱦᱚᱛᱮᱡ ᱛᱮ ᱚᱱᱟ ᱫᱚ ᱫᱟᱢ ᱠᱤᱪᱷᱩᱴᱟ ᱠᱚᱢᱟ᱾ ᱟᱨ ᱚᱱᱟ ᱪᱟᱥ ᱫᱚ ᱠᱟᱹᱴᱤᱡ ᱠᱚᱥᱴᱚ ᱜᱮᱭᱟ᱾ ᱥᱟᱨᱡᱚᱢ ᱫᱟᱨᱮ ᱫᱚ ᱥᱟᱨᱡᱚᱢ ᱫᱟᱨᱮ ᱫᱚᱨᱠᱟᱨᱚᱜᱼᱟ, ᱠᱟᱹᱣᱦᱟᱹ ᱫᱟᱨᱮ ᱠᱷᱟᱱ ᱠᱟᱹᱣᱦᱟᱹ ᱫᱟᱨᱮ ᱫᱚᱨᱠᱟᱨᱚᱜᱼᱟ, ᱠᱤᱱᱛᱩ ᱡᱟᱦᱟᱸ ᱡᱚᱛᱚ ᱠᱷᱚᱱ ᱠᱚᱢᱟᱨᱥᱤᱭᱟᱞ ᱵᱷᱟᱵᱛᱮ ᱪᱟᱥ ᱦᱩᱭᱩᱜᱼᱟ, ᱱᱚᱣᱟ ᱫᱚ ᱢᱟᱞᱵᱮᱨᱤ ᱥᱤᱞᱠ ᱳᱣᱟᱨᱢ ᱵᱟ ᱥᱮᱨᱤᱠᱟᱞᱪᱟᱨ᱾ ᱢᱟᱞᱵᱮᱨᱤ ᱧᱩᱛᱩᱢᱟᱱ ᱢᱤᱫ ᱨᱚᱠᱚᱢ ᱫᱟᱨᱮ ᱢᱮᱱᱟᱜᱼᱟ, ᱛᱩᱫ ᱫᱟᱨᱮ ᱠᱚ ᱢᱮᱛᱟᱜᱼᱟ ᱫᱤᱠᱩ ᱛᱮᱫᱚ᱾ ᱚᱱᱟ ᱛᱩᱫ ᱥᱟᱠᱟᱢ ᱠᱚ ᱡᱚᱢᱟᱠᱚ ᱱᱩᱠᱩ ᱫᱚ᱾ ᱮᱨᱯᱚᱨ ᱱᱚᱣᱟ ᱱᱩᱠᱩ ᱡᱟᱦᱟᱸ ᱛᱩᱫ ᱨᱮ ᱥᱚᱢᱢᱚᱛ ᱠᱚ ᱛᱟᱦᱮᱱᱟ, ᱱᱩᱠᱩ ᱟᱹᱰᱤ ᱯᱷᱟᱭᱤᱱ, ᱚᱨᱛᱷᱟᱛ ᱱᱤᱱᱦᱤ ᱥᱩᱛᱟᱹᱢ ᱠᱚ ᱡᱩᱛ ᱫᱟᱲᱮᱭᱟᱜᱼᱟ ᱠᱚ᱾ ᱱᱚᱣᱟ ᱥᱩᱛᱟᱹᱢ ᱫᱚ ᱟᱹᱰᱤ ᱜᱮ ᱫᱟᱢᱟ ᱵᱟᱡᱟᱨ ᱨᱮ᱾ ᱱᱚᱣᱟ ᱨᱮᱭᱟᱜ ᱰᱤᱢᱟᱱᱰ ᱦᱚᱸ ᱯᱟᱹᱦᱤᱞ ᱡᱮᱢᱚᱱ ᱛᱟᱦᱮᱸ ᱠᱟᱱᱟ, ᱱᱤᱛᱚᱜ ᱦᱚᱸ ᱢᱮᱱᱟᱜᱼᱟ ᱟᱨ ᱵᱷᱚᱵᱤᱥᱥᱚᱛ ᱨᱮ ᱛᱟᱦᱮᱱᱟ᱾ ᱱᱚᱣᱟ ᱨᱮᱭᱟᱜ ᱵᱤᱠᱚᱞᱯᱚ ᱦᱤᱥᱟᱹᱵ ᱛᱮᱫᱚ ᱡᱟᱦᱟᱸ ᱛᱤᱱᱟᱹᱜ ᱥᱤᱱᱛᱷᱮᱴᱤᱠ ᱠᱚ ᱟᱵᱤᱥᱠᱟᱨ ᱢᱟ, ᱠᱤᱝᱵᱟ ᱠᱚᱴᱚᱱ ᱨᱮᱭᱟᱜ ᱡᱟᱦᱟᱸ ᱛᱤᱱᱟᱹᱜ ᱵᱷᱟᱞᱮ ᱡᱤᱱᱤᱥ ᱠᱚ ᱛᱳᱭᱨᱤ ᱢᱟ, ᱱᱚᱣᱟ ᱨᱮᱭᱟᱜ ᱵᱤᱠᱚᱞᱯᱚ ᱫᱚ ᱪᱮᱫ ᱦᱚᱸ ᱵᱟᱝ ᱦᱩᱭᱩᱜᱼᱟ᱾ ᱚᱱᱟ ᱦᱚᱛᱮᱡ ᱛᱮ ᱱᱚᱣᱟ ᱨᱮᱭᱟᱜ ᱰᱤᱢᱟᱱᱰ ᱱᱤᱛᱚᱜ ᱦᱚᱸ ᱯᱨᱚᱪᱩᱨ ᱢᱮᱱᱟᱜᱼᱟ᱾ ᱟᱨ ᱱᱚᱣᱟ ᱛᱮᱦᱚᱸ ᱟᱵᱚᱨᱮᱱ ᱢᱟᱹᱭ ᱵᱟᱹᱵᱩ ᱛᱮᱠᱚ ᱟᱹᱰᱤ ᱠᱚᱢ ᱠᱷᱚᱨᱚᱪ ᱛᱮ ᱱᱚᱣᱟ ᱠᱚ ᱠᱚᱨᱟᱣ ᱫᱟᱲᱮᱭᱟᱜᱼᱟ᱾ ᱪᱷᱳᱴᱴᱚ ᱢᱤᱫᱴᱮᱱ ᱡᱚᱢᱤ ᱛᱟᱦᱮᱱᱟ, ᱚᱱᱟ ᱡᱚᱢᱤ ᱨᱮ ᱠᱤᱪᱷᱩᱜᱟᱱ ᱛᱩᱫ ᱫᱟᱨᱮ ᱨᱚᱦᱚᱭ ᱠᱟᱜ ᱠᱷᱟᱱ ᱜᱮ ᱟᱨ ᱢᱤᱫᱴᱤᱱ ᱚᱲᱟᱜ ᱛᱟᱦᱮᱸ ᱞᱮᱱᱠᱷᱟᱱ ᱜᱮ ᱦᱩᱭᱩᱜᱼᱟ, ᱡᱟᱦᱟᱸ ᱚᱲᱟᱜ ᱨᱮᱥᱚᱢ ᱪᱟᱥ ᱨᱮᱭᱟᱜ ᱩᱯᱚᱡᱩᱠᱛᱚ ᱵᱷᱟᱵᱛᱮ ᱛᱳᱭᱨᱤ ᱞᱟᱜᱟᱜᱼᱟ᱾ ᱦᱮᱸ, ᱱᱤᱭᱟᱹ ᱵᱟᱨᱭᱟ ᱥᱚᱛᱚᱨᱠᱚᱛᱟ ᱚᱵᱚᱞᱚᱢᱵᱚᱱ ᱞᱮᱠᱷᱟᱱ ᱜᱮ ᱟᱹᱰᱤ ᱠᱚᱢ ᱠᱷᱚᱨᱚᱪ ᱛᱮ ᱟᱹᱰᱤ ᱵᱮᱥᱤ ᱴᱟᱠᱟ ᱱᱚᱰᱮ ᱨᱳᱡᱽᱜᱟᱨ ᱜᱟᱱᱚᱜᱼᱟ᱾ ᱟᱪᱪᱷᱟ, ᱟᱪᱪᱷᱟ᱾ ᱮᱨᱯᱚᱨᱮ ᱦᱩᱭᱩᱜ ᱠᱟᱱᱟ ᱯᱳᱞᱴᱨᱤ ᱯᱷᱟᱨᱢᱤᱝ᱾ ᱯᱳᱞᱴᱨᱤ ᱯᱷᱟᱨᱢᱤᱝ ᱨᱮᱦᱚᱸ ᱟᱹᱰᱤ ᱜᱟᱱ ᱴᱟᱠᱟ ᱵᱚᱱ ᱨᱳᱡᱽᱜᱟᱨ ᱫᱟᱲᱮᱭᱟᱜᱼᱟ, ᱡᱟᱦᱟᱸᱭ ᱠᱚ ᱵᱮᱠᱟᱨ ᱢᱮᱱᱟᱜ ᱠᱚᱣᱟ᱾ ᱱᱮᱛᱟᱨ ᱫᱚ ᱟᱹᱰᱤ ᱡᱟᱭᱜᱟ ᱨᱮ ᱧᱮᱞᱚᱜᱼᱟ ᱯᱳᱞᱴᱨᱤ ᱯᱷᱟᱨᱢᱤᱝ ᱠᱚ ᱠᱚᱨᱟᱣ ᱮᱫᱟ, ᱯᱳᱞᱴᱨᱤ ᱯᱷᱟᱨᱢ ᱠᱚ ᱛᱳᱭᱨᱤ ᱠᱟᱫᱟ ᱠᱚ᱾ ᱟᱹᱰᱤ ᱟᱭᱢᱟ ᱡᱟᱭᱜᱟ ᱢᱮᱱᱟᱜᱼᱟ, ᱠᱤᱱᱛᱩ ᱱᱚᱰᱮ ᱦᱚᱸ ᱠᱤᱪᱷᱩ ᱚᱥᱩᱵᱤᱫᱷᱟ ᱢᱮᱱᱟᱜᱼᱟ᱾ ᱚᱥᱩᱵᱤᱫᱷᱟ ᱫᱚ ᱪᱮᱫ ᱞᱮᱠᱟ? ᱯᱳᱞᱴᱨᱤ ᱯᱷᱟᱨᱢᱤᱝ ᱠᱚ ᱠᱚᱨᱟᱣ ᱫᱟᱠᱚ, ᱚᱸᱰᱮ ᱠᱤᱪᱷᱩ ᱮᱡᱮᱱᱥᱤ ᱠᱚ ᱠᱟᱹᱢᱤᱭᱮᱫᱟ ᱠᱚ᱾ ᱮᱨᱯᱚᱨ ᱯᱨᱚᱯᱷᱤᱴ ᱫᱚ ᱵᱷᱟᱜᱚᱜ ᱠᱟᱱᱟ, ᱩᱱᱠᱩ ᱮᱡᱮᱱᱥᱤ ᱠᱚ ᱧᱟᱢ ᱫᱟᱠᱚ, ᱟᱨ ᱡᱟᱦᱟᱸᱭᱮ ᱪᱟᱥᱮᱫ ᱠᱚᱣᱟᱭ ᱩᱱᱤ ᱧᱟᱢ ᱫᱟᱭ᱾ ᱤᱱᱟᱹ ᱦᱚᱛᱮᱡ ᱛᱮ ᱮᱡᱮᱱᱥᱤ ᱥᱮᱱ ᱜᱮ ᱰᱷᱮᱨ ᱴᱟᱠᱟ ᱫᱚ ᱪᱟᱞᱟᱜ ᱠᱟᱱᱟ, ᱠᱟᱨᱚᱱ ᱩᱱᱤ ᱡᱚᱛᱚ ᱠᱤᱪᱷᱩᱭ ᱥᱟᱯᱞᱟᱭ ᱫᱟᱭ᱾ ᱡᱚᱢᱟᱜ ᱠᱷᱚᱱᱟᱜ ᱟᱨ ᱡᱚᱢ ᱠᱷᱚᱱ ᱟᱨᱟᱢᱵᱷᱚ ᱠᱟᱛᱮ, ᱨᱟᱱ ᱠᱷᱚᱱ ᱟᱨᱟᱢᱵᱷᱚ ᱠᱟᱛᱮ ᱡᱚᱛᱚ ᱠᱤᱪᱷᱩ ᱜᱮ ᱥᱟᱯᱞᱟᱭ ᱫᱟᱭ᱾ ᱤᱱᱟᱹ ᱦᱚᱛᱮᱡ ᱛᱮ ᱩᱱᱤ ᱥᱤᱢ ᱦᱚᱸ ᱟᱡ ᱜᱮᱭ ᱛᱩᱞᱟᱹᱣ ᱠᱟᱱᱟᱭ᱾ ᱚᱱᱟ ᱦᱚᱛᱮᱡ ᱛᱮ ᱚᱱᱟ ᱫᱚ ᱞᱟᱵᱷ ᱫᱚ ᱠᱤᱪᱷᱩ ᱠᱚᱢᱚᱜᱼᱟ᱾ ᱤᱱᱟᱹ ᱠᱷᱮᱛᱨᱮ ᱨᱮ ᱠᱤᱪᱷᱩ ᱡᱩᱫᱤ ᱯᱚᱨᱤᱵᱚᱨᱛᱚᱱ ᱵᱚᱱ ᱠᱚᱨᱟᱣ ᱟᱵᱚᱱ, ᱛᱟᱦᱚᱞᱮ ᱠᱷᱟᱱ ᱱᱚᱰᱮ ᱦᱚᱸ ᱞᱟᱵᱷ ᱵᱚᱱ ᱰᱷᱮᱨ ᱫᱟᱲᱮᱭᱟᱜᱼᱟ᱾ ᱪᱮᱫ ᱞᱮᱠᱟ ᱯᱚᱨᱤᱵᱚᱨᱛᱚᱱ? ᱯᱳᱞᱴᱨᱤ ᱥᱤᱢ ᱯᱚᱨᱤᱵᱚᱨᱛᱮ ᱫᱮᱥᱤ ᱥᱤᱢ ᱵᱚᱱ ᱪᱟᱥ ᱠᱚᱣᱟ᱾ ᱟᱪᱪᱷᱟ, ᱟᱪᱪᱷᱟ᱾ ᱫᱮᱥᱤ ᱥᱤᱢ ᱡᱩᱫᱤ ᱵᱚᱱ ᱪᱟᱥ ᱠᱚᱣᱟ, ᱛᱟᱦᱚᱞᱮ ᱠᱷᱟᱱ ᱱᱤᱛᱚᱜ ᱵᱟᱡᱟᱨ ᱨᱮᱭᱟᱜ ᱥᱟᱱᱟᱢ ᱡᱟᱭᱜᱟ ᱨᱮᱜᱮ ᱧᱮᱞᱟᱵᱚᱱ, ᱫᱮᱥᱤ ᱥᱤᱢᱟᱜ ᱰᱤᱢᱟᱱᱰ ᱫᱚ ᱟᱹᱰᱤ ᱵᱮᱥᱤ ᱢᱮᱱᱟᱜᱼᱟ, ᱫᱟᱢ ᱦᱚᱸ ᱟᱹᱰᱤ ᱵᱮᱥᱤ ᱢᱮᱱᱟᱜᱼᱟ ᱯᱳᱞᱴᱨᱤ ᱥᱤᱢ ᱠᱷᱚᱱ ᱫᱚ᱾ ᱥᱩᱛᱚᱨᱟᱝ ᱩᱱᱠᱩ ᱵᱚᱱ ᱪᱟᱥ ᱠᱚ ᱠᱷᱟᱱ ᱫᱚ ᱢᱟᱡᱷᱠᱷᱟᱱ ᱨᱮ ᱩᱱᱠᱩ ᱮᱡᱮᱱᱥᱤ ᱵᱟᱝ ᱠᱚ ᱤᱭᱟᱹ ᱫᱟᱲᱮᱭᱟᱜᱼᱟ, ᱱᱤᱡᱮ ᱜᱮ ᱪᱟᱥ ᱦᱩᱭᱩᱜᱼᱟ ᱟᱨ ᱱᱤᱡᱮ ᱜᱮ ᱟᱠᱷᱨᱤᱧ ᱜᱟᱱᱚᱜᱼᱟ, ᱯᱨᱚᱯᱷᱤᱴ ᱰᱷᱮᱨᱚᱜᱼᱟ᱾ ᱫᱮᱥᱤ ᱥᱤᱢ ᱥᱟᱶᱛᱮ ᱫᱮᱥᱤ ᱥᱤᱢ ᱡᱩᱫᱤ ᱵᱤᱞᱤ ᱦᱚᱪᱚ ᱠᱚ ᱦᱩᱭᱩᱜᱼᱟ, ᱚᱱᱟ ᱠᱷᱮᱛᱨᱮ ᱨᱮᱦᱚᱸ ᱵᱤᱞᱤ ᱨᱮᱭᱟᱜ ᱫᱟᱢ ᱟᱹᱰᱤ ᱰᱷᱮᱨ ᱧᱟᱢᱚᱜᱼᱟ᱾ ᱡᱟᱦᱟᱸ ᱯᱳᱞᱴᱨᱤ ᱥᱤᱢ ᱛᱟᱦᱮᱱᱟ, ᱯᱨᱟᱭ ᱢᱮᱱ ᱜᱟᱱᱚᱜᱼᱟ ᱰᱚᱵᱚᱞ ᱠᱟᱪᱷᱟ ᱠᱟᱪᱷᱤ ᱫᱟᱢ ᱧᱟᱢᱚᱜᱼᱟ ᱫᱮᱥᱤ ᱥᱤᱢ ᱵᱤᱞᱤ ᱨᱮ᱾ ᱛᱟᱦᱚᱞᱮ ᱠᱷᱟᱱ ᱱᱚᱰᱮ ᱦᱚᱸ ᱯᱨᱚᱪᱩᱨ ᱯᱚᱨᱤᱢᱟᱱ ᱤᱱᱠᱟᱢ ᱠᱚᱨᱟᱣ ᱜᱟᱱᱚᱜᱼᱟ, ᱡᱟᱦᱟᱸ ᱡᱟᱭᱜᱟ ᱨᱮ ᱯᱨᱚᱯᱷᱤᱴ ᱴᱟᱜ ᱥᱚᱢᱯᱩᱨᱱᱚ ᱱᱤᱡᱮ ᱴᱷᱮᱱ ᱦᱤᱡᱩᱜᱼᱟ᱾ ᱛᱟᱦᱚᱞᱮ ᱥᱤᱢ ᱪᱟᱥ ᱠᱷᱮᱛᱨᱮ ᱨᱮᱦᱚᱸ ᱡᱩᱫᱤ ᱟᱵᱚ ᱱᱚᱣᱟᱴᱟᱜ ᱵᱚᱱ ᱮᱯᱞᱟᱭᱟ, ᱛᱟᱦᱚᱞᱮ ᱠᱷᱟᱱ ᱱᱚᱰᱮ ᱯᱨᱚᱯᱷᱤᱴ ᱵᱚᱱ ᱰᱷᱮᱨ ᱫᱟᱲᱮᱭᱟᱜᱼᱟ᱾ ᱛᱟᱨᱯᱚᱨᱮ ᱚᱱᱟ ᱫᱚ ᱦᱩᱭᱩᱜ ᱠᱟᱱᱟ ᱜᱳᱴᱟᱨᱤ, ᱢᱮᱱᱮᱫ ᱢᱮᱨᱚᱢ ᱪᱟᱥ᱾ ᱢᱮᱨᱚᱢ ᱪᱟᱥ ᱠᱷᱮᱛᱨᱮ ᱨᱮᱦᱚᱸ ᱱᱚᱝᱠᱟ ᱜᱮ᱾ ᱡᱮᱢᱚᱱ ᱱᱚᱰᱮ ᱢᱤᱫᱴᱮᱱ ᱪᱤᱛᱟᱹᱨ ᱵᱚᱱ ᱧᱮᱞ ᱮᱫᱟ, ᱚᱱᱟ ᱫᱚ ᱦᱩᱭᱩᱜ ᱠᱟᱱᱟ ᱵᱞᱮᱠ ᱵᱮᱝᱜᱚᱞ ᱜᱳᱴ, ᱚᱨᱛᱷᱟᱛ ᱦᱮᱸᱫᱮ ᱢᱮᱨᱚᱢ᱾ ᱟᱵᱚ ᱫᱤᱥᱚᱢ ᱠᱚᱨᱮ ᱡᱟᱦᱟᱸᱭ ᱵᱚᱱ ᱪᱟᱥ ᱠᱚᱣᱟ ᱵᱚᱱ, ᱱᱩᱠᱩ ᱫᱚ ᱵᱤᱦᱟᱨ, ᱵᱮᱝᱜᱚᱞ, ᱩᱲᱤᱥᱥᱟ, ᱱᱚᱣᱟ ᱠᱚᱨᱮ ᱠᱚ ᱧᱟᱢᱚᱜ ᱟᱠᱚ᱾ ᱟᱵᱚ ᱚᱲᱟᱜ ᱨᱮᱵᱚᱱ ᱪᱟᱥ ᱠᱚᱣᱟ ᱵᱚᱱ᱾ ᱟᱨ ᱪᱟᱥ ᱠᱟᱛᱮ ᱵᱚᱱ ᱟᱠᱷᱨᱤᱧ ᱠᱚᱣᱟ, ᱠᱤᱱᱛᱩ ᱠᱚᱢᱟᱨᱥᱤᱭᱟᱞ ᱵᱷᱟᱵ ᱛᱮᱫᱚ ᱵᱟᱝᱵᱚᱱ ᱪᱟᱥ ᱠᱚᱣᱟ᱾ ᱦᱮᱸ, ᱩᱱᱠᱩ ᱚᱲᱟᱜ ᱨᱮ ᱟᱹᱥᱩᱞᱚᱜᱼᱟ ᱠᱚ, ᱡᱟᱜᱮ ᱠᱚᱢ ᱧᱚᱜ ᱵᱚᱱ ᱟᱹᱥᱩᱞ ᱠᱚᱣᱟ᱾ ᱦᱮᱸ, ᱠᱚᱢ ᱧᱚᱜ ᱵᱚᱱ ᱟᱹᱥᱩᱞ ᱠᱚᱣᱟ, ᱚᱱᱟ ᱦᱚᱛᱮᱡ ᱛᱮᱵᱚᱱ ᱟᱹᱥᱩᱞ ᱠᱚᱣᱟ ᱵᱚᱱ, ᱠᱤᱱᱛᱩ ᱠᱚᱢᱟᱨᱥᱤᱭᱟᱞ ᱵᱷᱟᱵ ᱛᱮᱫᱚ ᱵᱟᱝᱵᱚᱱ ᱪᱟᱥ ᱠᱚᱣᱟ᱾ ᱡᱩᱫᱤ ᱠᱚᱢᱟᱨᱥᱤᱭᱟᱞ ᱵᱷᱟᱵ ᱛᱮ ᱱᱩᱠᱩ ᱵᱚᱱ ᱪᱟᱥ ᱠᱚᱣᱟ, ᱱᱩᱠᱩ ᱵᱞᱮᱠ ᱵᱮᱝᱜᱚᱞ ᱢᱮᱨᱚᱢᱟᱜ ᱵᱟ ᱦᱮᱸᱫᱮ ᱢᱮᱨᱚᱢᱟᱜ ᱱᱩᱠᱩᱣᱟᱜ ᱰᱤᱢᱟᱱᱰ ᱟᱹᱰᱤ ᱵᱮᱥᱤ ᱢᱮᱱᱟᱜᱼᱟ᱾ ᱡᱟᱦᱟᱸᱭ ᱦᱟᱭᱵᱨᱤᱰ ᱢᱮᱨᱚᱢ ᱠᱚ ᱪᱟᱥ ᱠᱚᱣᱟ ᱠᱚ, ᱩᱱᱠᱩ ᱟᱹᱰᱤ ᱪᱟᱬ ᱠᱚ ᱦᱟᱨᱟᱜ ᱟᱠᱚ, ᱟᱹᱰᱤ ᱰᱷᱮᱨ ᱠᱚ ᱡᱤᱞ ᱟᱠᱚ, ᱮᱵᱚᱝ ᱥᱤᱵᱤᱞ ᱦᱚᱸ, ᱥᱤᱵᱤᱞ ᱫᱚ ᱚᱱᱠᱟ ᱫᱚ ᱵᱟᱝ ᱠᱚ ᱥᱤᱵᱤᱞᱟ᱾ ᱚᱱᱟ ᱦᱚᱛᱮᱡ ᱛᱮ ᱫᱟᱢ ᱦᱚᱸ ᱩᱱᱠᱩᱣᱟᱜ ᱫᱚ ᱠᱚᱢᱟ᱾ ᱠᱤᱱᱛᱩ ᱱᱩᱠᱩ ᱫᱮᱥᱤ ᱢᱮᱨᱚᱢ ᱡᱩᱫᱤ ᱟᱠᱷᱨᱤᱧ ᱠᱚᱣᱟ ᱵᱚᱱ, ᱱᱩᱠᱩᱣᱟᱜ ᱰᱤᱢᱟᱱᱰ ᱟᱹᱰᱤ ᱵᱮᱥᱤ ᱢᱮᱱᱟᱜᱼᱟ ᱟᱨ ᱫᱟᱢ ᱦᱚᱸ ᱦᱟᱭᱵᱨᱤᱰ ᱢᱮᱨᱚᱢ ᱠᱷᱚᱱ ᱫᱚ ᱵᱮᱥᱤ ᱵᱚᱱ ᱧᱟᱢ ᱟᱵᱚᱱ᱾ ᱚᱱᱟ ᱦᱚᱛᱮᱡ ᱛᱮ ᱱᱩᱠᱩ ᱢᱮᱨᱚᱢ ᱡᱩᱫᱤ ᱠᱚᱢᱟᱨᱥᱤᱭᱟᱞ ᱵᱷᱟᱵᱛᱮ ᱪᱟᱥ ᱜᱟᱱᱚᱜᱼᱟ, ᱛᱟᱦᱚᱞᱮ ᱠᱷᱟᱱ ᱫᱚ ᱱᱚᱣᱟ ᱨᱮᱦᱚᱸ ᱟᱹᱰᱤ ᱜᱟᱱ ᱜᱮᱵᱚᱱ ᱞᱟᱵᱷᱟ᱾ ᱟᱨ ᱠᱚᱢᱟᱨᱥᱤᱭᱟᱞ ᱵᱷᱟᱵᱛᱮ ᱪᱟᱥ ᱞᱟᱹᱜᱤᱫ ᱛᱮ ᱟᱵᱚᱨᱮᱱ ᱵᱷᱮᱴᱮᱱᱟᱨᱤ ᱨᱮ ᱟᱹᱰᱤ ᱜᱟᱱ ᱜᱮ ᱢᱮᱱᱟᱜ ᱠᱚᱣᱟ, ᱩᱱᱠᱩ ᱥᱟᱶᱛᱮ ᱡᱳᱜᱟᱡᱳᱜᱽ ᱠᱟᱛᱮ ᱪᱮᱫ ᱞᱮᱠᱟ ᱵᱷᱟᱵ ᱛᱮᱵᱚᱱ ᱪᱟᱥ ᱠᱚᱣᱟ, ᱱᱚᱣᱟ ᱵᱟᱲᱟᱭ ᱠᱟᱛᱮ ᱟᱵᱚ ᱵᱚᱱ ᱪᱟᱥ ᱮᱦᱚᱵ ᱫᱟᱲᱮᱭᱟᱜᱼᱟ ᱵᱚᱱ᱾ ᱟᱪᱪᱷᱟ, ᱟᱪᱪᱷᱟ᱾ ᱮᱨᱯᱚᱨ ᱦᱩᱭᱩᱜ ᱠᱟᱱᱟ ᱯᱷᱤᱥᱟᱨᱤ, ᱢᱟᱱᱮ ᱦᱟᱹᱠᱩ ᱪᱟᱥ᱾ ᱦᱟᱹᱠᱩ ᱪᱟᱥ ᱠᱷᱮᱛᱨᱮ ᱨᱮᱦᱚᱸ ᱟᱵᱚ ᱥᱟᱫᱷᱟᱨᱚᱱᱛᱚ ᱪᱮᱫ ᱞᱮᱠᱟ ᱵᱚᱱ ᱧᱮᱞ ᱟᱠᱟᱫ ᱠᱚᱣᱟ ᱡᱮ ᱜᱟᱹᱰᱭᱟᱹ ᱨᱮ ᱦᱟᱹᱠᱩ ᱪᱟᱥ ᱠᱚ ᱦᱩᱭᱩᱜᱼᱟ᱾ ᱜᱟᱹᱰᱭᱟᱹ ᱨᱮ ᱦᱟᱹᱠᱩ ᱵᱚᱱ ᱪᱟᱥ ᱠᱚᱣᱟ, ᱮᱠᱫᱚᱢ ᱴᱷᱤᱠ ᱠᱟᱛᱷᱟ ᱠᱟᱱᱟ, ᱚᱸᱰᱮ ᱠᱷᱚᱱ ᱟᱹᱰᱤ ᱟᱭᱢᱟ ᱴᱟᱠᱟ ᱵᱚᱱ ᱧᱟᱢ ᱟᱵᱚᱱ, ᱠᱤᱱᱛᱩ ᱡᱚᱛᱚ ᱦᱚᱲᱟᱜ ᱜᱟᱹᱰᱭᱟᱹ ᱵᱟᱹᱱᱩᱜᱼᱟ᱾ ᱥᱩᱛᱚᱨᱟᱝ ᱦᱚᱭ ᱞᱤᱡ ᱠᱟᱛᱮ ᱪᱟᱥ ᱞᱟᱜᱟᱣ ᱵᱚᱱᱟ, ᱟᱨ ᱵᱟᱠᱷᱟᱱ ᱱᱤᱡᱮᱨᱟᱜ ᱛᱟᱦᱮᱱ ᱫᱚᱨᱠᱟᱨ ᱠᱟᱱᱟ᱾ ᱟᱨ ᱱᱚᱣᱟ ᱟᱹᱰᱤ ᱠᱷᱮᱛᱨᱮ ᱥᱚᱢᱵᱷᱚᱵ ᱵᱟᱝ ᱦᱩᱭᱩᱜᱼᱟ᱾ ᱠᱤᱱᱛᱩ ᱡᱩᱫᱤ ᱟᱵᱚᱨᱮᱱ ᱵᱮᱠᱟᱨ ᱢᱟᱹᱭ ᱵᱟᱹᱵᱩ ᱛᱟᱠᱚ ᱚᱞᱴᱟᱨᱱᱮᱴᱤᱵᱷ ᱠᱤᱪᱷᱩ ᱯᱚᱫᱽᱫᱷᱚᱛᱤ ᱡᱩᱫᱤ ᱠᱚ ᱦᱟᱛᱟᱣ ᱟᱠᱚ, ᱛᱟᱦᱚᱞᱮ ᱚᱸᱰᱮ ᱦᱟᱹᱠᱩ ᱠᱚ ᱪᱟᱥ ᱫᱟᱲᱮᱭᱟᱠᱚᱣᱟ᱾ ᱡᱮᱢᱚᱱ ᱡᱚᱛᱚ ᱠᱷᱚᱱ ᱥᱚᱦᱚᱡ ᱯᱚᱫᱽᱫᱷᱚᱛᱤ ᱦᱩᱭᱩᱜ ᱠᱟᱱᱟ, ᱦᱩᱲᱩ ᱠᱷᱮᱛ ᱨᱮ ᱦᱟᱹᱠᱩ ᱪᱟᱥ ᱜᱟᱱᱚᱜᱼᱟ᱾ ᱟᱪᱪᱷᱟ, ᱟᱪᱪᱷᱟ᱾ ᱚᱸᱰᱮ ᱵᱤᱵᱷᱤᱱᱱᱚ ᱫᱷᱚᱨᱚᱱ ᱨᱮᱱ ᱦᱟᱹᱠᱩ ᱪᱟᱥ ᱜᱟᱱᱚᱜᱼᱟ᱾ ᱡᱚᱛᱚ ᱠᱷᱚᱱ ᱵᱷᱟᱞᱤ ᱩᱫᱟᱦᱚᱨᱚᱱ ᱡᱩᱫᱤᱧ ᱞᱟᱹᱭᱟ, ᱜᱨᱟᱥ ᱠᱟᱨᱯ᱾ ᱜᱨᱟᱥ ᱠᱟᱨᱯ ᱡᱩᱫᱤ ᱦᱩᱲᱩ ᱠᱷᱮᱛ ᱨᱮᱵᱚᱱ ᱪᱟᱥ ᱠᱚᱣᱟ ᱵᱚᱱ, ᱦᱩᱲᱩ ᱠᱷᱮᱛ ᱨᱮ ᱡᱟᱦᱟᱸ ᱜᱷᱟᱥ ᱛᱟᱦᱮᱱᱟ, ᱚᱱᱟ ᱫᱚ ᱵᱟᱝ ᱠᱚ ᱫᱚᱦᱚᱭᱟ, ᱠᱤᱱᱛᱩ ᱦᱩᱲᱩ ᱫᱚ ᱵᱟᱝ ᱠᱚ ᱡᱚᱢᱟ, ᱦᱩᱲᱩ ᱫᱟᱨᱮ ᱫᱚ ᱵᱟᱝ ᱠᱚ ᱡᱚᱢᱟ ᱠᱚ᱾ ᱛᱟᱦᱞᱮ ᱚᱱᱟ ᱡᱚᱢ ᱛᱮᱜᱮ ᱩᱱᱠᱩ ᱠᱚ ᱦᱟᱨᱟᱭᱮᱱᱟ, ᱯᱨᱚᱪᱩᱨ ᱯᱚᱨᱤᱢᱟᱱ ᱦᱟᱹᱠᱩ ᱦᱚᱸᱠᱚ ᱦᱟᱨᱟᱭᱮᱱᱟ, ᱦᱩᱲᱩ ᱦᱮᱲᱦᱮᱫ ᱦᱚᱸ ᱵᱟᱝ ᱞᱟᱜᱟᱣ ᱞᱮᱱᱟ, ᱚᱸᱰᱮ ᱠᱷᱚᱱ ᱦᱟᱹᱠᱩ ᱟᱹᱠᱷᱨᱤᱧ ᱠᱟᱛᱮ ᱟᱵᱚ ᱴᱟᱠᱟ ᱦᱚᱸᱵᱚᱱ ᱧᱟᱢ ᱠᱮᱫᱟ, ᱟᱨ ᱦᱩᱲᱩ ᱦᱮᱲᱦᱮᱫ ᱨᱮᱭᱟᱜ ᱠᱷᱚᱨᱚᱪ ᱦᱚᱸ ᱠᱚᱢᱮᱱ ᱛᱟᱵᱚᱱᱟ᱾ ᱱᱚᱜᱼᱚ ᱱᱚᱝᱠᱟ᱾ ᱦᱮᱸ, ᱱᱚᱣᱟ ᱫᱚ ᱦᱚᱭᱛᱳ ᱟᱹᱰᱤ ᱦᱚᱲᱟᱜ ᱜᱮ ᱵᱟᱲᱟᱭ ᱵᱟᱹᱱᱩᱜᱼᱟ ᱡᱮ ᱱᱚᱝᱠᱟ ᱦᱩᱲᱩ ᱠᱷᱮᱛ ᱨᱮᱦᱚᱸ ᱦᱟᱹᱠᱩ ᱪᱟᱥ ᱜᱟᱱᱚᱜᱼᱟ᱾ ᱦᱮᱸ, ᱱᱚᱜᱼᱚ ᱱᱚᱝᱠᱟᱱᱟᱜ ᱠᱤᱪᱷᱩ ᱯᱨᱚᱠᱚᱞᱯᱚ ᱡᱩᱫᱤ ᱵᱚᱱ ᱦᱟᱛᱟᱣ ᱫᱟᱲᱮᱭᱟᱜᱼᱟ, ᱛᱟᱦᱚᱞᱮ ᱠᱷᱟᱱ ᱫᱚ ᱱᱚᱣᱟ ᱨᱮᱦᱚᱸ ᱟᱹᱰᱤ ᱜᱟᱱ ᱵᱚᱱ ᱨᱳᱡᱽᱜᱟᱨ ᱫᱟᱲᱮᱭᱟᱜᱼᱟ ᱵᱚᱱ᱾ ᱤᱱᱟᱹ ᱢᱤᱫᱴᱤᱱ ᱦᱩᱭᱱᱟ᱾ ᱟᱨ ᱤᱱᱟᱹ ᱥᱟᱶᱛᱮ ᱟᱨᱚ ᱠᱤᱪᱷᱩ ᱵᱚᱱ ᱠᱚᱨᱟᱣ ᱫᱟᱲᱮᱭᱟᱜᱼᱟ, ᱪᱟᱨᱟ ᱯᱚᱱᱟ ᱡᱩᱫᱤ ᱵᱚᱱ ᱛᱳᱭᱨᱤ ᱠᱚᱣᱟ ᱵᱚᱱ᱾ ᱟᱪᱪᱷᱟ᱾ ᱚᱱᱟ ᱠᱤᱪᱷᱩ ᱴᱮᱠᱱᱤᱠ ᱵᱟᱲᱟᱭ ᱫᱚᱨᱠᱟᱨ ᱠᱟᱱᱟ, ᱴᱨᱮᱱᱤᱝ ᱦᱟᱛᱟᱣ ᱫᱚᱨᱠᱟᱨ ᱠᱟᱱᱟ᱾ ᱪᱟᱨᱟ ᱯᱚᱱᱟ ᱛᱳᱭᱨᱤ ᱠᱟᱛᱮ ᱦᱚᱸ ᱩᱱᱠᱩ ᱟᱠᱷᱨᱤᱧ ᱛᱮᱦᱚᱸ ᱯᱨᱚᱪᱩᱨ ᱯᱚᱨᱤᱢᱟᱱ ᱞᱟᱵᱷ ᱦᱩᱭᱩᱜᱼᱟ᱾ ᱡᱮᱢᱚᱱ ᱠᱚᱢᱚᱱ ᱠᱟᱨᱯ ᱠᱚ ᱡᱟᱦᱟᱸᱭ ᱢᱮᱱᱟᱜ ᱠᱚᱣᱟ, ᱨᱩᱭ, ᱠᱟᱛᱞᱟ, ᱢᱤᱨᱜᱮᱞ, ᱩᱱᱠᱩ ᱨᱮᱱ ᱯᱚᱱᱟ ᱵᱚᱱ ᱡᱩᱛ ᱫᱟᱲᱮᱭᱟᱠᱚᱣᱟ᱾ ᱠᱤᱝᱵᱟ ᱢᱟᱜᱩᱨ, ᱱᱚᱜᱼᱚ ᱱᱚᱝᱠᱟᱱ ᱡᱟᱛᱤᱭᱚ ᱦᱟᱹᱠᱩ ᱡᱟᱦᱟᱸᱭ ᱢᱮᱱᱟᱜ ᱠᱚᱣᱟ, ᱦᱟᱭᱵᱨᱤᱰ ᱪᱟᱨᱟ ᱡᱩᱛᱩᱜᱼᱟ᱾ ᱱᱚᱣᱟ ᱪᱟᱨᱟ ᱡᱩᱛ ᱠᱟᱛᱮ ᱦᱚᱸ ᱯᱨᱚᱪᱩᱨ ᱯᱚᱨᱤᱢᱟᱱ ᱞᱟᱵᱷ ᱜᱟᱱᱚᱜᱼᱟ᱾ ᱟᱪᱪᱷᱟ, ᱟᱪᱪᱷᱟ᱾ ᱮᱠᱫᱚᱢ ᱢᱩᱪᱟᱹᱫ ᱨᱮ ᱡᱟᱦᱟᱸ ᱢᱮᱱᱟᱜᱼᱟ, ᱱᱚᱣᱟ ᱫᱚ ᱦᱩᱭᱩᱜ ᱠᱟᱱᱟ ᱚᱨᱱᱟᱢᱮᱱᱴᱟᱞ ᱯᱷᱤᱥ ᱠᱟᱞᱴᱤᱵᱷᱮᱥᱚᱱ᱾ ᱱᱚᱣᱟ ᱪᱤᱛᱟᱹᱨ ᱨᱮᱵᱚᱱ ᱧᱮᱞ ᱧᱟᱢ ᱮᱫᱟ, ᱨᱚᱝᱜᱤᱱ ᱨᱚᱝᱜᱤᱱ ᱠᱤᱪᱷᱩ ᱦᱟᱹᱠᱩ ᱟᱹᱪᱩᱨ ᱵᱟᱲᱟᱭ ᱠᱟᱱᱟ ᱠᱚ᱾ ᱮᱨᱯᱚᱨ ᱱᱩᱠᱩ ᱦᱟᱹᱠᱩ ᱫᱚ ᱠᱤᱱᱛᱩ ᱡᱚᱢ ᱞᱟᱹᱜᱤᱫ ᱫᱚ ᱵᱟᱵᱚᱱ ᱪᱟᱥ ᱠᱚᱣᱟ ᱵᱚᱱ᱾ ᱟᱪᱪᱷᱟ᱾ ᱚᱲᱟᱜ ᱨᱮ ᱡᱟᱦᱟᱸ ᱮᱠᱩᱨᱤᱭᱟᱢ ᱛᱟᱦᱮᱱᱟ, ᱚᱱᱟ ᱮᱠᱩᱟᱨᱤᱭᱟᱢ ᱨᱮ ᱱᱩᱠᱩ ᱫᱚᱠᱚ ᱫᱚᱦᱚ ᱠᱚᱣᱟ ᱠᱚ᱾ ᱱᱩᱠᱩ ᱫᱚ ᱥᱚᱠ ᱞᱟᱹᱜᱤᱫ ᱠᱚ ᱫᱚᱦᱚ ᱠᱚᱣᱟ ᱠᱚ᱾ ᱠᱤᱱᱛᱩ ᱱᱩᱠᱩ ᱨᱮᱱ ᱡᱟᱦᱟᱸᱭ ᱪᱟᱨᱟ ᱠᱚ ᱡᱩᱛ ᱠᱚᱣᱟ ᱠᱚ, ᱦᱟᱹᱠᱩ ᱦᱚᱯᱚᱱ ᱠᱚ ᱡᱩᱛ ᱠᱚᱣᱟ, ᱚᱱᱟ ᱡᱩᱛ ᱫᱚ ᱠᱷᱩᱵ ᱵᱮᱥᱤ ᱠᱚᱥᱴᱚᱠᱚᱨ ᱫᱚ ᱵᱟᱝ ᱠᱟᱱᱟ᱾ ᱟᱪᱪᱷᱟ᱾ ᱠᱤᱪᱷᱩ ᱚᱲᱟᱜ ᱨᱮ ᱪᱮᱢᱵᱟᱨ ᱡᱩᱛ ᱞᱮᱠᱷᱟᱱ ᱜᱮ ᱦᱩᱭᱩᱜᱼᱟ᱾ ᱟᱨ ᱩᱱᱠᱩ ᱠᱟᱹᱴᱤᱡ ᱡᱚᱛᱱᱚ ᱯᱚᱨᱤᱪᱚᱨᱡᱟ ᱞᱮᱠᱚ ᱠᱷᱟᱱ ᱜᱮ ᱦᱩᱭᱩᱜᱼᱟ᱾ ᱯᱨᱚᱪᱩᱨ ᱯᱚᱨᱤᱢᱟᱱ ᱦᱟᱹᱠᱩ ᱨᱮᱱ ᱪᱟᱨᱟ ᱠᱚ ᱛᱳᱭᱨᱤᱜ ᱟᱠᱚ᱾ ᱟᱨ ᱩᱱᱠᱩᱣᱟᱜ ᱰᱤᱢᱟᱱᱰ ᱦᱚᱸ ᱯᱨᱚᱪᱩᱨ ᱢᱮᱱᱟᱜᱼᱟ᱾ ᱱᱮᱛᱟᱨ ᱥᱚᱣᱠᱤᱱ ᱦᱚᱲ ᱟᱹᱰᱤ ᱵᱚᱱ ᱰᱷᱮᱨ ᱟᱠᱟᱱᱟ ᱵᱚᱱ, ᱟᱨ ᱟᱹᱰᱤ ᱦᱚᱲᱟᱜ ᱜᱮ ᱮᱠᱩᱟᱨᱤᱭᱟᱢ ᱫᱚᱦᱚ ᱨᱮᱭᱟᱜ ᱥᱚᱠ ᱢᱮᱱᱟᱜ ᱛᱟᱵᱚᱱᱟ᱾ ᱤᱱᱟᱹ ᱦᱚᱛᱮᱡ ᱛᱮ ᱱᱩᱠᱩ ᱦᱟᱹᱠᱩᱣᱟᱜ ᱰᱤᱢᱟᱱᱰ ᱱᱤᱛᱚᱜ ᱫᱚ ᱫᱚᱢᱮ ᱜᱮ ᱰᱷᱮᱨ ᱟᱠᱟᱱᱟ᱾ ᱟᱨ ᱱᱩᱠᱩ ᱨᱮᱱ ᱪᱟᱨᱟ ᱡᱩᱫᱤ ᱵᱚᱱ ᱡᱩᱛ ᱫᱟᱲᱮᱭᱟᱠᱚᱣᱟ, ᱟᱹᱰᱤ ᱥᱚᱦᱚᱡ ᱛᱮᱠᱚ ᱡᱩᱛᱩᱜᱼᱟ, ᱠᱤᱱᱛᱩ ᱵᱷᱟᱞᱤ ᱰᱤᱢᱟᱱᱰ ᱢᱮᱱᱟᱜᱼᱟ, ᱚᱸᱰᱮ ᱠᱷᱚᱱ ᱵᱷᱟᱞᱤ ᱵᱚᱱ ᱤᱱᱠᱟᱢ ᱫᱟᱲᱮᱭᱟᱜᱼᱟ ᱯᱨᱚᱪᱩᱨ ᱯᱚᱨᱤᱢᱟᱱ᱾ ᱟᱪᱪᱷᱟ, ᱟᱪᱪᱷᱟ᱾ ᱟᱨ ᱛᱟᱨ ᱢᱟᱱᱮ ᱡᱟᱦᱟᱸᱭ ᱠᱚ ᱱᱚᱣᱟ ᱠᱚ ᱡᱩᱞᱚᱡᱤ ᱵᱟᱝ ᱠᱚ ᱯᱟᱲᱦᱟᱣ ᱟᱠᱟᱫᱟ, ᱩᱱᱠᱩ ᱦᱚᱸ 6 ᱢᱟᱥ ᱨᱮᱱᱟᱜ ᱴᱨᱮᱱᱤᱝ ᱦᱟᱛᱟᱣ ᱠᱟᱛᱮ ᱱᱚᱣᱟ ᱠᱚ ᱵᱮᱵᱥᱟ ᱨᱮᱠᱚ ᱟᱬᱜᱚ ᱫᱟᱲᱮᱭᱟᱜᱼᱟ᱾ ᱮᱠᱫᱚᱢ᱾ ᱡᱩᱞᱚᱡᱤ ᱯᱟᱲᱦᱟᱣ ᱠᱟᱛᱮ ᱢᱟ ᱱᱩᱠᱩ ᱢᱟᱠᱚ ᱠᱚᱨᱟᱣ ᱫᱟᱲᱮᱭᱟᱜ ᱠᱟᱱ ᱜᱮᱭᱟ, ᱵᱤᱵᱷᱤᱱᱱᱚ ᱥᱟᱨᱵᱷᱤᱥ ᱨᱮᱠᱚ ᱪᱟᱞᱟᱜ ᱠᱟᱱᱟ ᱠᱤᱝᱵᱟ ᱮᱡᱮᱱᱥᱤ ᱨᱮᱠᱚ ᱪᱟᱞᱟᱜ ᱠᱟᱱᱟ ᱠᱚ᱾ ᱮᱨᱯᱚᱨ ᱡᱩᱞᱚᱡᱤ ᱯᱟᱲᱦᱟᱣ ᱠᱟᱛᱮ ᱱᱚᱣᱟ ᱨᱮᱠᱚ, ᱱᱚᱣᱟ ᱠᱚ ᱡᱟᱦᱟᱸ ᱠᱚ ᱮᱯᱞᱟᱭᱤᱰ ᱡᱩᱞᱚᱡᱤ ᱯᱟᱨᱴ ᱞᱟᱹᱭ ᱠᱮᱫᱟᱹᱧ, ᱚᱱᱟ ᱠᱚᱨᱮ ᱠᱚ ᱥᱮᱱ ᱫᱟᱲᱮᱭᱟᱜᱼᱟ ᱠᱚ, ᱡᱩᱫᱤ ᱪᱟᱹᱠᱨᱤ ᱠᱚ ᱵᱟᱝ ᱦᱩᱭᱩᱜᱼᱟ᱾ ᱟᱨ ᱤᱱᱟᱹ ᱥᱟᱶᱛᱮ ᱡᱟᱦᱟᱸᱭ ᱠᱚ ᱡᱩᱞᱚᱡᱤ ᱵᱟᱝ ᱠᱚ ᱯᱟᱲᱦᱟᱜ ᱠᱟᱱᱟ ᱠᱚ, ᱩᱱᱠᱩ ᱡᱩᱫᱤ ᱱᱚᱝᱠᱟᱱᱟᱜ ᱠᱤᱪᱷᱩ ᱴᱨᱮᱱᱤᱝ ᱠᱳᱨᱥ ᱠᱚ ᱠᱚᱨᱟᱣᱟ ᱠᱚ, ᱚᱱᱟ ᱴᱨᱮᱱᱤᱝ ᱠᱳᱨᱥ ᱠᱚᱨᱟᱣ ᱠᱟᱛᱮ ᱦᱚᱸ ᱩᱱᱠᱩ ᱦᱚᱸ ᱱᱚᱣᱟ ᱠᱚᱨᱮᱱ ᱟᱹᱰᱤ ᱡᱟᱹᱥᱛᱤ ᱯᱚᱨᱤᱢᱟᱱ ᱴᱟᱠᱟ ᱠᱚ ᱨᱳᱡᱽᱜᱟᱨ ᱫᱟᱲᱮᱭᱟᱜᱼᱟ ᱠᱚ᱾ ᱟᱪᱪᱷᱟ, ᱟᱪᱪᱷᱟ᱾ ᱟᱹᱰᱤ ᱟᱭᱢᱟ ᱥᱟᱨᱦᱟᱣ ᱜᱚᱝᱠᱮ, ᱛᱮᱦᱮᱧ ᱱᱚᱝᱠᱟᱱ ᱥᱟᱛᱟᱢ ᱟᱛᱮ ᱱᱩᱱᱟᱹᱜ ᱢᱚᱡᱽ ᱜᱟᱞᱢᱟᱨᱟᱣ ᱮᱢ ᱫᱚᱦᱚ ᱠᱮᱫ ᱛᱟᱵᱚᱱᱟ, ᱚᱱᱟ ᱠᱷᱟᱹᱛᱤᱨ ᱟᱹᱰᱤ ᱟᱭᱢᱟ ᱥᱟᱨᱦᱟᱣ᱾ ᱟᱨ ᱱᱤᱛᱚᱜ ᱢᱩᱪᱟᱹᱫ ᱨᱮ ᱟᱨ ᱢᱤᱫᱴᱮᱱ ᱠᱟᱛᱷᱟ ᱞᱟᱹᱭ ᱛᱟᱵᱚᱱ ᱢᱮ, ᱡᱮ ᱡᱟᱦᱟᱸᱭ ᱠᱚ ᱥᱠᱩᱞ ᱠᱚᱞᱮᱡᱽ ᱨᱮᱠᱚ ᱯᱟᱲᱦᱟᱜ ᱠᱟᱱᱟ, ᱥᱮ ᱡᱟᱦᱟᱸᱭ ᱠᱚ ᱢᱩᱞᱚᱛᱚ ᱥᱠᱩᱞ ᱨᱮᱠᱚ ᱯᱟᱲᱦᱟᱜ ᱠᱟᱱᱟ, ᱠᱞᱟᱥ 9, 10 ᱥᱮ ᱟᱨᱦᱚᱸ ᱞᱟᱛᱟᱨ ᱥᱮᱫ ᱨᱮ, ᱩᱱᱠᱩ ᱠᱚ ᱚᱠᱟ ᱞᱮᱠᱟ ᱠᱟᱛᱮ ᱠᱚ ᱞᱟᱦᱟ ᱞᱮᱱᱠᱷᱟᱱ ᱱᱚᱣᱟ ᱡᱟᱭᱜᱟ ᱨᱮᱠᱚ ᱥᱮᱴᱮᱨᱚᱜᱼᱟ? ᱩᱱ ᱠᱷᱚᱱᱟᱜ ᱜᱮ ᱠᱤ ᱩᱱᱠᱩᱣᱟᱜ ᱢᱤᱫᱴᱮᱱ ᱩᱭᱦᱟᱹᱨ ᱵᱷᱟᱵᱽᱱᱟ ᱛᱮᱭᱟᱨ ᱦᱩᱭᱩᱜ ᱛᱟᱠᱚᱣᱟ ᱡᱮ ᱤᱧ ᱫᱚ ᱦᱟᱯᱮᱱ ᱨᱮ ᱱᱚᱣᱟ ᱤᱫᱤ ᱠᱟᱛᱮᱧ ᱯᱟᱲᱦᱟᱜᱼᱟ, ᱥᱮ ᱞᱟᱦᱟᱛᱮ ᱯᱟᱲᱦᱟᱣ ᱱᱟᱭ, ᱯᱟᱥ ᱱᱟᱭ, ᱛᱟᱨᱯᱚᱨᱮ ᱩᱭᱦᱟᱹᱨ ᱵᱷᱟᱵᱽᱱᱟᱭᱟ? ᱦᱮᱸ, ᱜᱚᱞᱯᱷᱚ ᱜᱚᱞᱯᱷᱚ ᱛᱮ ᱟᱵᱚᱣᱟᱜ ᱞᱟᱦᱟ ᱨᱮᱜᱮ ᱠᱤᱪᱷᱩᱴᱟ ᱞᱟᱹᱭ ᱫᱚᱨᱠᱟᱨ ᱛᱟᱦᱮᱸ ᱠᱟᱱ ᱛᱤᱧᱟᱹ, ᱚᱱᱟ ᱫᱚ ᱦᱚᱭᱛᱳ ᱦᱤᱲᱤᱧ ᱟᱠᱟᱫᱟᱹᱧ᱾ ᱟᱫᱚ ᱱᱩᱠᱩ ᱠᱟᱹᱴᱤᱡ ᱢᱟᱹᱭ ᱵᱟᱹᱵᱩ ᱠᱚᱣᱟᱜ ᱠᱟᱛᱷᱟ ᱞᱟᱹᱭ ᱥᱚᱫᱚᱨ ᱠᱮᱫ ᱛᱮ ᱚᱱᱟᱛᱮ ᱱᱚᱣᱟᱴᱟᱜ ᱤᱧ ᱫᱤᱥᱟᱹ ᱠᱮᱫᱟ ᱤᱧ᱾ ᱡᱮᱢᱚᱱ ᱩᱱᱠᱩ ᱪᱮᱫ ᱞᱮᱠᱟ ᱵᱷᱟᱵᱛᱮ ᱱᱚᱣᱟ ᱠᱚ ᱪᱤᱱᱛᱟᱹ ᱵᱷᱟᱵᱽᱱᱟᱭᱟ, ᱯᱟᱲᱦᱟᱜ ᱟᱠᱚ᱾ ᱯᱨᱚᱛᱷᱚᱢ ᱦᱩᱭᱩᱜ ᱠᱟᱱᱟ, ᱩᱱᱤ ᱵᱷᱚᱵᱤᱥᱥᱚᱛ ᱨᱮ ᱪᱤᱞᱤᱭ ᱦᱩᱭᱩᱜᱼᱟᱭ, ᱱᱚᱣᱟ ᱡᱩᱫᱤ ᱩᱱᱤ ᱪᱤᱱᱛᱟᱹ ᱛᱤᱭᱳᱜ ᱫᱟᱲᱮᱭᱟᱜᱼᱟᱭ ᱟᱨ ᱤᱱᱟᱹ ᱦᱤᱥᱟᱹᱵ ᱛᱮ ᱡᱩᱫᱤ ᱯᱟᱲᱦᱟᱜ ᱟᱭ, ᱛᱟᱦᱚᱞᱮ ᱠᱷᱟᱱ ᱢᱟ ᱟᱹᱰᱤ ᱱᱟᱯᱟᱭ ᱜᱮ᱾ ᱟᱪᱪᱷᱟ᱾ ᱟᱨ ᱚᱱᱟ ᱡᱩᱫᱤ ᱩᱱᱤ ᱩᱱᱟᱹᱜ ᱮᱠᱴᱟ ᱵᱟᱝ ᱦᱚᱸᱭ ᱵᱩᱡᱽ ᱫᱟᱲᱮᱭᱟᱜᱼᱟᱭ, ᱛᱟᱦᱚᱞᱮ ᱠᱷᱟᱱ ᱫᱚ ᱩᱱᱤ ᱫᱚ ᱯᱨᱚᱛᱷᱚᱢ ᱠᱷᱚᱱ ᱜᱮ ᱯᱟᱲᱦᱟᱣ ᱡᱟᱛᱮ ᱠᱩᱥᱤᱭᱟᱜ ᱢᱟᱭ, ᱯᱟᱲᱦᱟᱣ ᱵᱚᱡᱷᱟ ᱟᱞᱚᱭ ᱵᱩᱡᱽ ᱢᱟᱭ, ᱚᱱᱟ ᱦᱚᱛᱮᱡ ᱛᱮ ᱯᱟᱲᱦᱟᱣ ᱠᱩᱥᱤᱭᱟᱜ ᱥᱮᱱ ᱩᱱᱤ ᱢᱳᱴᱤᱵᱷᱮᱴ ᱮ ᱦᱩᱭᱩᱜᱼᱟ᱾ ᱱᱤᱭᱟᱹ ᱜᱮ ᱦᱩᱭᱩᱜ ᱠᱟᱱᱟ ᱜᱟᱨᱡᱮᱱ ᱠᱚᱣᱟᱜ ᱯᱳᱭᱞᱳ ᱠᱟᱹᱢᱤ᱾ ᱟᱪᱪᱷᱟ, ᱟᱪᱪᱷᱟ᱾ ᱛᱟᱨᱯᱚᱨᱮ ᱪᱮᱫ ᱪᱮᱫ ᱠᱟᱹᱢᱤ ᱜᱟᱱᱚᱜᱼᱟ, ᱚᱱᱟ ᱠᱚᱫᱚ ᱩᱱᱤ ᱫᱚ ᱜᱚᱞᱯᱚ ᱟᱠᱟᱨ ᱛᱮ, ᱯᱟᱲᱦᱟᱣ ᱵᱟᱫ ᱠᱟᱛᱮ ᱨᱮᱦᱚᱸ ᱜᱚᱞᱯᱚ ᱟᱠᱟᱨ ᱛᱮ ᱞᱟᱹᱭᱟᱭ ᱦᱩᱭᱩᱜᱼᱟ ᱡᱮ ᱦᱚᱸᱜᱼᱚ ᱱᱚᱝᱠᱟ ᱱᱚᱝᱠᱟ ᱱᱩᱭ ᱢᱮᱱᱟᱭᱟ, ᱱᱩᱭ ᱱᱤᱭᱟᱹ ᱱᱤᱭᱟᱹᱭ ᱠᱚᱨᱟᱣ ᱞᱮᱫᱟᱭ, ᱱᱚᱣᱟ ᱠᱟᱹᱢᱤ ᱨᱮᱫᱚ ᱱᱚᱝᱠᱟ ᱠᱚ ᱠᱚᱨᱟᱣᱟ ᱠᱚ, ᱚᱨᱛᱷᱟᱛ ᱵᱤᱵᱷᱤᱱᱱᱚ ᱯᱨᱚᱯᱷᱮᱥᱚᱱ ᱨᱤᱞᱮᱴᱮᱰ ᱡᱟᱦᱟᱸ ᱠᱚ ᱢᱮᱱᱟᱜᱼᱟ, ᱚᱱᱟ ᱠᱚᱨᱮᱱᱟᱜ ᱜᱚᱞᱯᱚ ᱠᱚ ᱞᱟᱹᱭ ᱟᱠᱚ ᱦᱩᱭᱩᱜᱼᱟ᱾ ᱛᱟᱦᱚᱞᱮ ᱠᱷᱟᱱ ᱫᱚ ᱩᱱᱠᱩᱣᱟᱜ ᱵᱨᱮᱱ ᱨᱮ ᱢᱤᱫᱴᱤᱱ ᱦᱤᱡᱩᱜᱼᱟ, ᱤᱧ ᱚᱠᱟ ᱥᱮᱱᱤᱧ ᱪᱟᱞᱟᱜᱼᱟ ᱤᱧ᱾ ᱚᱱᱮ ᱡᱮ ᱱᱤᱛᱚᱜ ᱮ ᱵᱟᱪᱷᱟᱣ ᱫᱟᱭ, ᱚᱱᱟ ᱵᱟᱪᱷᱟᱣ ᱫᱚ ᱩᱱᱤᱭᱟᱜ ᱞᱟᱦᱟ ᱠᱷᱚᱱ ᱜᱮ ᱮᱦᱚᱵᱚᱜᱼᱟ᱾ ᱟᱪᱪᱷᱟ, ᱟᱪᱪᱷᱟ᱾ ᱛᱟᱦᱚᱞᱮ ᱠᱷᱟᱱ ᱫᱚ ᱩᱱᱤ ᱞᱟᱦᱟ ᱠᱷᱚᱱ ᱜᱮ ᱟᱭᱟᱜ ᱥᱟᱵᱡᱮᱠᱴ ᱠᱚᱫᱚ ᱚᱱᱮᱠᱴᱟᱭ ᱩᱨᱩᱢ ᱛᱟᱭᱟᱭ ᱥᱮ ᱵᱟᱪᱷᱟᱣ ᱫᱟᱲᱮᱭᱟᱛᱟᱭ ᱜᱮᱭᱟ᱾ ᱦᱳᱭ, ᱢᱟᱱᱚᱥᱤᱠ ᱵᱷᱟᱵ ᱛᱮ ᱩᱱᱤ ᱢᱟᱱᱮ ᱞᱟᱦᱟ ᱠᱷᱚᱱᱟᱜ ᱜᱮ ᱛᱮᱭᱟᱨᱚᱜᱼᱟᱭ, ᱢᱟᱱᱚᱥᱤᱠ ᱵᱷᱟᱵ ᱛᱮ᱾ ᱢᱟᱫᱽᱫᱷᱚᱢᱤᱠ ᱮᱢ ᱞᱟᱦᱟ ᱠᱷᱚᱱᱟᱜ ᱜᱮ ᱥᱮ HS ᱮᱢ ᱞᱟᱦᱟ ᱨᱮᱜᱮ ᱢᱤᱫᱴᱮᱱ ᱢᱚᱱᱮᱛᱮᱭ ᱥᱟᱯᱲᱟᱣ ᱥᱟᱹᱛᱟᱹᱜᱼᱟ ᱡᱮ ᱤᱧ ᱫᱚ ᱱᱚᱝᱠᱟ ᱠᱟᱛᱮ ᱱᱚᱣᱟ ᱦᱚᱨ ᱛᱤᱧ ᱛᱟᱲᱟᱢᱟ᱾ ᱟᱪᱪᱷᱟ, ᱱᱚᱣᱟ ᱫᱚ ᱠᱟᱹᱴᱤᱡ ᱢᱟᱹᱭ ᱵᱟᱹᱵᱩ ᱛᱟᱠᱚᱣᱟᱜ ᱠᱟᱛᱷᱟᱧ ᱞᱟᱹᱭ ᱠᱮᱫᱟ᱾ ᱮᱨᱯᱚᱨ ᱡᱟᱦᱟᱸᱭ ᱠᱚᱠᱚ ᱞᱟᱹᱴᱩ ᱟᱠᱟᱱᱟ, ᱡᱟᱦᱟᱸᱭ ᱠᱚ ᱱᱤᱛᱚᱜ ᱠᱚᱞᱮᱡᱽ ᱠᱚ ᱪᱟᱞᱟᱜ ᱞᱟᱹᱜᱤᱫᱚᱜ ᱠᱟᱱᱟ, ᱩᱱᱠᱩ ᱱᱤᱭᱮ ᱡᱟᱦᱟᱸᱭ ᱱᱤᱛᱚᱜ ᱟᱞᱳᱪᱚᱱᱟ ᱪᱟᱞᱟᱜ ᱠᱟᱱᱟ, ᱩᱱᱠᱩᱣᱟᱜ ᱵᱮᱯᱟᱨ ᱛᱮ ᱱᱚᱣᱟ ᱵᱮᱯᱟᱨ ᱛᱤᱧ ᱞᱟᱹᱭᱟᱹᱧ ᱡᱮ ᱪᱤᱱᱛᱟᱹᱭ ᱫᱟᱠᱚ ᱚᱠᱟᱴᱟᱜ ᱥᱟᱵᱡᱮᱠᱴ ᱤᱧ ᱪᱟᱞᱟᱜᱼᱟ ᱤᱧ᱾ ᱟᱪᱪᱷᱟ, ᱡᱟᱦᱟᱸᱭ ᱠᱚ ᱥᱟᱭᱮᱱᱥ ᱨᱮ ᱢᱮᱱᱟᱜ ᱠᱚᱣᱟ᱾ ᱦᱮᱸ, ᱚᱱᱟ ᱨᱮᱭᱟᱜ ᱛᱮᱞᱟ ᱦᱚᱸ ᱱᱚᱣᱟ ᱜᱟᱯᱟᱞᱢᱟᱨᱟᱣ ᱟᱠᱷᱲᱟ ᱛᱮᱠᱚ ᱠᱤᱪᱷᱩᱴᱟ ᱠᱚ ᱧᱟᱢ ᱠᱮᱫᱟ ᱠᱚ᱾ ᱠᱤᱱᱛᱩ ᱟᱠᱚ ᱞᱟᱦᱟᱜ ᱟᱠᱚ ᱡᱟᱦᱟᱸ, ᱚᱱᱟ ᱪᱮᱫ ᱞᱮᱠᱟ ᱠᱟᱛᱮ? ᱟᱡ ᱡᱚᱠᱷᱚᱱ ᱜᱮ ᱵᱷᱚᱨᱛᱤᱭᱮᱱᱟ, ᱡᱟᱦᱟᱸᱴᱟᱜ ᱥᱟᱵᱡᱮᱠᱴ ᱨᱮᱜᱮ ᱦᱩᱭ ᱦᱚᱪᱚᱣᱟᱱ, ᱩᱱᱤ ᱩᱱ ᱥᱚᱢᱚᱭ ᱢᱤᱫᱴᱤᱱ ᱮᱢ ᱫᱚᱦᱚ ᱞᱟᱜᱟᱣ ᱮᱭᱟ, ᱟᱭᱟᱜ ᱞᱚᱠᱠᱷᱚ ᱫᱚᱦᱚ ᱞᱟᱜᱟᱣ ᱮᱭᱟ ᱡᱮ ᱤᱧ ᱪᱤᱞᱤᱧ ᱦᱩᱭᱩᱜ ᱞᱟᱹᱜᱤᱫᱚᱜ ᱠᱟᱱᱟ, ᱚᱱᱟ ᱦᱤᱥᱟᱹᱵ ᱛᱮ ᱱᱚᱣᱟ ᱨᱤᱧ ᱵᱷᱚᱨᱛᱤᱜ ᱠᱟᱱᱟ, ᱱᱚᱣᱟ ᱪᱮᱫ ᱞᱮᱠᱟ ᱵᱷᱟᱵᱛᱮᱧ ᱠᱚᱢᱯᱞᱤᱴᱟᱹᱧ᱾ ᱤᱱᱟᱹ ᱫᱚᱦᱚ ᱠᱷᱟᱹᱛᱤᱨ ᱛᱮ ᱩᱱᱤ ᱫᱚ ᱟᱭᱟᱜ ᱡᱟᱦᱟᱸ ᱯᱟᱲᱦᱟᱣ ᱛᱟᱭ, ᱚᱱᱟ ᱰᱤᱜᱽᱨᱤ ᱠᱚᱨᱟᱣ ᱞᱟᱹᱜᱤᱫ, ᱰᱤᱜᱽᱨᱤ ᱠᱚᱨᱟᱣ ᱞᱟᱹᱜᱤᱫ ᱛᱮ ᱯᱟᱲᱦᱟᱜ ᱠᱟᱱ ᱜᱮᱭᱟᱭ ᱥᱟᱵᱡᱮᱠᱴ ᱨᱮᱭᱟᱜ, ᱤᱱᱟᱹ ᱥᱟᱶᱛᱮ ᱟᱭᱟᱜ ᱡᱟᱦᱟᱸ ᱞᱚᱠᱠᱷᱚ ᱠᱟᱱ ᱛᱟᱭᱟ, ᱤᱧ ᱱᱚᱣᱟ ᱪᱟᱹᱠᱨᱤ ᱨᱤᱧ ᱪᱟᱞᱟᱜ ᱟᱹᱧ ᱥᱮ ᱤᱧ ᱱᱩᱭᱤᱧ ᱦᱩᱭᱩᱜ ᱟᱹᱧ, ᱚᱱᱟ ᱨᱮᱭᱟᱜ ᱯᱟᱲᱦᱟᱣ ᱦᱚᱸᱭ ᱠᱚᱨᱟᱣ ᱤᱫᱤᱭ ᱢᱟ ᱯᱮᱨᱟᱞᱟᱞ᱾ ᱵᱟᱱᱟᱨ ᱥᱚᱢᱟᱱᱛᱚᱨᱟᱞ ᱵᱷᱟᱵᱛᱮ ᱟᱭᱟᱜ ᱠᱟᱹᱢᱤ ᱪᱟᱞᱟᱣ ᱛᱟᱭ ᱢᱟ᱾ ᱟᱵᱚ ᱢᱮᱠᱥᱤᱢᱟᱢ ᱠᱷᱮᱛᱨᱮ ᱪᱮᱫ ᱵᱚᱱ ᱪᱤᱠᱟᱹᱭᱟᱵᱚᱱ, ᱰᱤᱜᱽᱨᱤᱧ ᱠᱚᱨᱟᱣ ᱫᱟ, ᱤᱧ BSc ᱠᱚᱨᱟᱣ ᱞᱟᱜᱟᱣᱤᱧᱟ, BSc ᱤᱧ ᱠᱚᱨᱟᱣ ᱯᱩᱨᱟᱹᱣ ᱠᱮᱫᱟᱹᱧ, ᱛᱟᱨᱯᱚᱨᱮ MSc ᱠᱚᱨᱟᱣ ᱞᱟᱜᱟᱣᱤᱧᱟ, MSc ᱤᱧ ᱠᱚᱨᱟᱣ ᱯᱩᱨᱟᱹᱣ ᱠᱤᱫᱟᱹᱧ, ᱛᱟᱨᱯᱚᱨᱮᱧ ᱯᱟᱸᱡᱟᱭᱮᱫᱟ ᱪᱮᱫ ᱤᱧ ᱪᱟᱹᱠᱨᱤᱭᱟᱹᱧ᱾ ᱩᱱ ᱪᱟᱹᱠᱨᱤ ᱱᱤᱭᱮ ᱟᱫᱚ ᱯᱟᱲᱦᱟᱜ ᱤᱧ ᱫᱷᱩᱨᱟᱹᱣ ᱮᱱᱟ᱾ ᱛᱟᱦᱚᱞᱮ ᱠᱷᱟᱱ ᱫᱚ ᱦᱚᱸᱜᱼᱚᱭ ᱡᱮ ᱱᱩᱱᱟᱹᱜ ᱫᱤᱱᱤᱧ ᱛᱟᱭᱚᱢ ᱮᱱᱟ, ᱱᱚᱣᱟ ᱛᱟᱭᱚᱢ ᱫᱚ ᱚᱱᱟ ᱫᱚ ᱩᱱᱟᱹᱜ ᱥᱚᱦᱚᱡ ᱛᱮᱫᱚ ᱵᱟᱝᱜᱤᱧ ᱠᱚᱵᱷᱟᱨ ᱫᱟᱲᱮᱭᱟᱜᱼᱟ᱾ ᱮᱨᱯᱚᱨ ᱡᱚᱠᱷᱚᱱ ᱜᱮ ᱜᱨᱮᱡᱩᱭᱮᱥᱚᱱ ᱨᱤᱧ ᱵᱷᱚᱨᱛᱤᱭᱮᱱᱟᱹᱧ, ᱩᱱ ᱥᱚᱢᱚᱭ ᱡᱩᱫᱤ ᱯᱮᱨᱟᱞᱟᱞᱞᱤ ᱯᱟᱲᱦᱟᱜ ᱤᱧ ᱫᱷᱩᱨᱟᱹᱣ ᱮᱱᱟ, ᱪᱮᱫ ᱤᱧ ᱪᱟᱹᱠᱨᱤᱭᱟᱹᱧ ᱚᱱᱟ ᱱᱤᱭᱮ ᱦᱚᱸ, ᱟᱨ ᱰᱤᱜᱽᱨᱤ ᱞᱟᱹᱜᱤᱫ ᱦᱚᱸ, ᱛᱟᱦᱚᱞᱮ ᱠᱷᱟᱱ ᱫᱚ ᱟᱹᱰᱤ ᱥᱚᱦᱚᱡᱚᱜ ᱛᱟᱭᱟ ᱪᱟᱹᱠᱨᱤ ᱧᱟᱢ ᱛᱮ, ᱚᱨᱛᱷᱟᱛ ᱰᱤᱜᱽᱨᱤ ᱦᱚᱸᱭ ᱧᱟᱢᱟᱭ, ᱪᱟᱹᱠᱨᱤ ᱦᱚᱸᱭ ᱧᱟᱢᱟᱭ᱾ ᱟᱨ ᱚᱱᱟ ᱪᱟᱹᱠᱨᱤ ᱯᱟᱲᱦᱟᱣ ᱢᱩᱪᱟᱹᱫ ᱮᱱ ᱛᱟᱭᱟ, ᱯᱟᱲᱦᱟᱣ ᱢᱩᱪᱟᱹᱫ ᱥᱟᱶ ᱥᱟᱶᱛᱮ ᱱᱮᱴ ᱥᱮᱴ ᱦᱚᱸᱭ ᱯᱟᱥ ᱫᱟᱲᱮᱭᱟᱜᱼᱟ ᱮᱵᱚᱝ ᱪᱟᱹᱠᱨᱤ ᱨᱮᱦᱚᱸᱭ ᱵᱚᱞᱚ ᱫᱟᱲᱮᱭᱟᱜᱼᱟ᱾ ᱵᱚᱞᱚ ᱫᱟᱲᱮᱭᱟᱜᱼᱟᱭ, ᱢᱟᱡᱷᱠᱷᱟᱱ ᱨᱮ ᱥᱚᱢᱚᱭ ᱵᱟᱝ ᱱᱚᱥᱴᱚᱜ ᱛᱟᱭᱟ᱾ ᱟᱨ ᱡᱩᱫᱤ ᱰᱤᱜᱽᱨᱤ ᱠᱚᱨᱟᱣ ᱠᱟᱛᱮ ᱪᱟᱹᱠᱨᱤ ᱨᱮᱭᱟᱜ ᱯᱟᱲᱦᱟᱜ ᱟᱭ, ᱛᱟᱦᱚᱞᱮ ᱠᱷᱟᱱ ᱫᱚ ᱩᱱ ᱥᱚᱢᱚᱭ ᱟᱹᱰᱤ ᱡᱮᱢᱚᱱ ᱟᱡ ᱮ ᱛᱟᱭᱚᱢᱚᱜ ᱠᱟᱱᱟᱭ, ᱚᱱᱠᱟᱜᱮ ᱫᱮᱨᱤ ᱦᱚᱸ ᱫᱮᱨᱤᱜ ᱠᱟᱱ ᱛᱟᱭᱟ᱾ ᱚᱱᱟ ᱦᱚᱛᱮᱡ ᱛᱮ ᱠᱚᱢᱯᱤᱴᱤᱥᱚᱱ ᱦᱚᱸ ᱰᱷᱮᱨᱚᱜ ᱛᱟᱭᱟ, ᱪᱟᱹᱠᱨᱤ ᱦᱚᱭᱛᱳ ᱮᱢᱚᱱ ᱦᱚᱸ ᱯᱚᱨᱤᱥᱛᱷᱤᱛᱤᱭᱟ ᱵᱟᱝ ᱦᱚᱸᱭ ᱧᱟᱢ ᱫᱟᱲᱮᱭᱟᱜᱼᱟᱭ᱾ ᱮᱠᱫᱚᱢ᱾ ᱜᱚᱝᱠᱮ, ᱟᱹᱰᱤ ᱟᱭᱢᱟ ᱥᱟᱨᱦᱟᱣ ᱡᱮ ᱱᱚᱝᱠᱟᱱ ᱫᱤᱥ ᱦᱩᱫᱤᱥ ᱛᱮᱦᱮᱧ ᱟᱵᱚᱨᱮᱱ ᱥᱟᱱᱛᱟᱲ ᱯᱟᱹᱴᱷᱩᱣᱟᱹ ᱠᱚ ᱞᱟᱹᱜᱤᱫ ᱮᱢ ᱥᱚᱫᱚᱨ ᱠᱮᱫᱟ᱾ ᱛᱟᱭᱚᱢ ᱫᱟᱨᱟᱢ ᱟᱨᱦᱚᱸ ᱱᱚᱝᱠᱟ ᱜᱮ ᱫᱤᱥ ᱦᱩᱫᱤᱥ ᱟᱵᱚᱨᱮᱱ ᱯᱟᱹᱴᱷᱩᱣᱟᱹ ᱠᱚ ᱮᱢᱟ ᱠᱚ ᱛᱟᱵᱚᱱ ᱢᱮ᱾ ᱱᱚᱣᱟ ᱟᱸᱥ ᱫᱚᱦᱚ ᱠᱟᱛᱮ ᱜᱮ ᱛᱮᱦᱮᱧᱟᱜ ᱜᱟᱞᱢᱟᱨᱟᱣ ᱫᱚ ᱱᱚᱰᱮ ᱜᱮᱞᱟᱝ ᱢᱩᱪᱟᱹᱫᱟ᱾ ᱢᱟ ᱮᱱᱠᱷᱟᱱ ᱡᱚᱦᱟᱨ᱾ ᱦᱮᱸ, ᱡᱚᱦᱟᱨ, ᱥᱟᱱᱟᱢ ᱠᱚᱜᱮ ᱥᱟᱨᱦᱟᱣ᱾